ᱦᱤᱡᱩᱜ ᱠᱟᱱᱟ ᱠᱚ᱾ ᱦᱮᱞᱳ᱾ ᱱᱚᱣᱟ ᱟᱵᱚ ᱱᱚᱣᱟ ᱢᱤᱫᱩᱱ ᱨᱮ ᱥᱮᱞᱮᱫ ᱠᱟᱱ ᱟᱵᱚᱨᱮᱱ ᱯᱮᱲᱟ ᱞᱮᱠᱟᱛᱮ ᱢᱟᱱ ᱰᱟᱠᱛᱟᱨ ᱞᱚᱪᱷᱢᱚᱱ ᱥᱚᱨᱮᱱ ᱜᱚᱢᱠᱮ ᱴᱷᱮᱱ ᱟᱨᱫᱟᱥ, ᱟᱵᱮᱱ ᱢᱚᱧᱪᱚ ᱪᱮᱛᱟᱱ ᱵᱮᱱ ᱦᱤᱡᱩᱜ ᱠᱟᱱ ᱛᱟᱵᱚᱱᱟ᱾ ᱰᱟᱠᱛᱟᱨ ᱞᱚᱪᱷᱢᱚᱱ ᱥᱚᱨᱮᱱ᱾ ᱞᱚᱪᱷᱢᱚᱱ ᱥᱚᱨᱮᱱ ᱜᱚᱢᱠᱮ ᱛᱟᱹᱠᱤᱱ, ᱱᱩᱠᱤᱱ ᱦᱚᱸ ᱵᱟᱦᱟ ᱫᱷᱩᱯᱲᱟᱹ ᱟᱨ ᱵᱮᱥ ᱞᱟᱜᱟᱣ ᱠᱟᱛᱮ ᱵᱚᱱ ᱟᱛᱟᱝ ᱫᱟᱨᱟᱢ ᱠᱤᱱᱟ᱾ ᱟᱹᱰᱤ ᱢᱟᱱᱚᱛᱟᱱ ᱞᱚᱪᱷᱢᱚᱱ ᱥᱚᱨᱮᱱ ᱜᱚᱢᱠᱮ ᱛᱟᱹᱠᱤᱱ ᱵᱟᱦᱟ ᱫᱷᱩᱯᱲᱟᱹ ᱟᱨ ᱵᱮᱥ ᱞᱟᱜᱟᱣ ᱠᱟᱛᱮ ᱵᱚᱱ ᱟᱛᱟᱝ ᱫᱟᱨᱟᱢ ᱠᱤᱱᱟ᱾ ᱦᱮᱸ, ᱴᱷᱤᱠ᱾ ᱟᱨ ᱟᱵᱚ ᱛᱟᱞᱟᱨᱮ ᱢᱮᱱᱟᱜ ᱠᱤᱱ ᱛᱮᱦᱮᱧ ᱪᱤᱠᱤᱛᱥᱟ ᱯᱨᱚᱵᱷᱟᱨᱤ ᱞᱮᱠᱟᱛᱮ ᱫᱷᱟᱱᱵᱟᱫᱽ ᱥᱣᱟᱥᱛᱷ ᱵᱤᱵᱷᱟᱜᱽ ᱠᱷᱚᱱ ᱰᱤᱯᱩᱴ ᱢᱮᱱᱟᱜ ᱠᱤᱱ ᱟᱵᱚ ᱛᱟᱞᱟᱨᱮᱱ ᱜᱮ ᱵᱤᱴᱤ ᱰᱟᱠᱛᱟᱨ ᱩᱥᱟ ᱥᱚᱨᱮᱱ, ᱟᱵᱮᱱ ᱦᱚᱸ ᱟᱵᱮᱱ ᱢᱚᱧᱪᱚ ᱥᱮᱱ ᱵᱮᱱ ᱥᱮᱴᱮᱨ ᱠᱟᱱ ᱛᱟᱵᱚᱱᱟ᱾ ᱩᱥᱟ ᱥᱚᱨᱮᱱ ᱛᱟᱹᱠᱤᱱ ᱵᱟᱦᱟ ᱫᱷᱩᱯᱲᱟᱹ ᱟᱨ ᱵᱮᱥ ᱞᱟᱜᱟᱣ ᱠᱟᱛᱮ ᱵᱚᱱ ᱟᱛᱟᱝ ᱫᱟᱨᱟᱢ ᱠᱤᱱᱟ᱾ ᱩᱥᱟ ᱥᱚᱨᱮᱱ ᱛᱟᱹᱠᱤᱱ ᱵᱟᱦᱟ ᱫᱷᱩᱯᱲᱟᱹ ᱟᱨ ᱵᱮᱥ ᱞᱟᱜᱟᱣ ᱠᱟᱛᱮ ᱵᱚᱱ ᱟᱛᱟᱝ ᱫᱟᱨᱟᱢ ᱠᱤᱱᱟ᱾ ᱞᱟᱭᱤᱴ ᱜᱟᱭᱮᱵ ᱠᱟᱱᱟ᱾ ᱯᱨᱚᱯᱷᱮᱥᱚᱨ ᱵᱤᱨᱮᱱ ᱢᱟᱱᱰᱤ, ᱯᱨᱚᱯᱷᱮᱥᱚᱨ ᱵᱤᱨᱮᱱ ᱢᱟᱱᱰᱤ, ᱥᱟᱱᱛᱟᱞᱤ ᱰᱤᱯᱟᱨᱴᱢᱮᱱᱴ, ᱟᱨᱟᱢᱵᱟ ᱠᱚᱞᱮᱡᱽ, ᱟᱨᱟᱢᱵᱟ, ᱳᱭᱮᱥᱴ ᱵᱮᱝᱜᱚᱞ, ᱱᱩᱠᱤᱱ ᱦᱚᱸ ᱵᱟᱦᱟ ᱛᱷᱩᱯᱱᱟᱹ ᱟᱨ ᱵᱮᱡᱽ ᱞᱟᱜᱟᱣ ᱠᱟᱛᱮ ᱵᱚᱱ ᱟᱛᱟᱝ ᱫᱟᱨᱟᱢ ᱠᱤᱱᱟ᱾ ᱯᱨᱚᱯᱷᱮᱥᱚᱨ ᱵᱤᱨᱮᱱ ᱢᱟᱱᱰᱤ᱾ ᱯᱨᱚᱯᱷᱮᱥᱚᱨ ᱢᱚᱱᱳᱦᱚᱨ ᱥᱚᱨᱮᱱ, ᱟᱵᱮᱱ ᱴᱷᱮᱱ ᱟᱨᱫᱟᱥ, ᱟᱵᱮᱱ ᱢᱚᱧᱪᱚ ᱪᱮᱛᱟᱱ ᱥᱮᱱ ᱵᱮᱱ ᱥᱮᱴᱮᱨᱚᱜ ᱠᱟᱱ ᱛᱟᱵᱚᱱᱟ᱾ ᱯᱨᱚᱯᱷᱮᱥᱚᱨ ᱢᱚᱱᱳᱦᱚᱨ ᱥᱚᱨᱮᱱ, ᱜᱳᱢᱤᱭᱟ᱾ देखते हैं महाराज, ये है, पता लगता है कि नहीं है, देखिएगा आप वहाँ। ᱯᱨᱚᱯᱷᱮᱥᱚᱨ ᱢᱚᱱᱳᱦᱚᱨ ᱜᱚᱢᱠᱮ ᱛᱟᱹᱠᱤᱱ ᱦᱚᱸ ᱵᱟᱦᱟ ᱛᱷᱩᱯᱱᱟᱹ ᱟᱨ ᱵᱮᱡᱽ ᱞᱟᱜᱟᱣ ᱠᱟᱛᱮ ᱵᱚᱱ ᱟᱛᱟᱝ ᱫᱟᱨᱟᱢ ᱠᱤᱱᱟ᱾ ᱢᱟᱱᱚᱛᱟᱱ ᱯᱨᱚᱯᱷᱮᱥᱚᱨ ᱜᱚᱢᱠᱮ ᱛᱟᱹᱠᱤᱱ ᱵᱟᱦᱟ ᱛᱷᱩᱯᱱᱟᱹ ᱟᱨ ᱵᱮᱡᱽ ᱞᱟᱜᱟᱣ ᱠᱟᱛᱮ ᱵᱚᱱ ᱟᱛᱟᱝ ᱫᱟᱨᱟᱢ ᱠᱤᱱᱟ᱾ ᱟᱨ ᱢᱤᱫᱴᱟᱝ ᱞᱟᱹᱠᱛᱤ ᱠᱷᱚᱵᱚᱨ ᱦᱮᱱᱟᱜᱼᱟ᱾ ᱨᱚᱵᱤ ᱨᱚᱧᱡᱚᱱ ᱦᱮᱢᱵᱨᱚᱢ ᱡᱟᱢᱩᱭ ᱵᱤᱦᱟᱨ ᱠᱷᱚᱱᱮ ᱥᱮᱴᱮᱨ ᱠᱟᱱ ᱛᱟᱵᱚᱱᱟ᱾ ᱟᱹᱰᱤ ᱟᱹᱰᱤ ᱨᱟᱹᱥᱠᱟᱹ ᱨᱮᱱᱟᱜ ᱠᱟᱛᱷᱟ᱾ ᱠᱤᱱᱛᱩ ᱫᱩᱠ ᱨᱮᱱᱟᱜ ᱠᱟᱛᱷᱟ ᱢᱤᱫᱴᱟᱝ ᱦᱮᱱᱟᱜᱼᱟ ᱡᱮ ᱩᱱᱤᱭᱟᱜ ᱯᱳᱠᱳ ᱥᱮᱴ ᱢᱳᱵᱟᱭᱤᱞ ᱱᱚᱛᱮ ᱨᱮᱜᱮ ᱚᱠᱟ ᱥᱮᱱ ᱦᱟᱴᱟᱞᱚ ᱵᱤᱴᱟᱞᱚ ᱵᱤᱞᱦᱟᱹᱣ ᱟᱠᱟᱱ ᱛᱟᱭᱟ᱾ ᱡᱟᱦᱟᱸᱭ ᱡᱩᱫᱤ ᱯᱮ ᱧᱟᱢ ᱠᱟᱜ ᱛᱟᱭᱟ ᱠᱷᱟᱱ ᱫᱚ ᱱᱚᱰᱮ ᱢᱚᱧᱪᱚ ᱪᱮᱛᱟᱱ ᱨᱮᱯᱮ ᱟᱹᱜᱩ ᱠᱟᱛᱟᱭ ᱠᱟᱱᱟ᱾ ᱨᱚᱵᱤ ᱨᱚᱧᱡᱚᱱ ᱦᱮᱢᱵᱨᱚᱢ ᱡᱟᱢᱩᱭ ᱵᱤᱦᱟᱨ ᱠᱷᱚᱱ ᱥᱮᱴᱮᱨ ᱠᱟᱱ ᱛᱟᱵᱚᱱᱟ᱾ ᱟᱹᱰᱤ ᱨᱟᱹᱥᱠᱟᱹ ᱛᱮ ᱥᱮᱴᱮᱨ ᱠᱟᱱᱟᱭ᱾ ᱟᱫᱚ ᱚᱱᱟᱛᱮ ᱡᱟᱦᱟᱸᱭ ᱜᱮ ᱱᱩᱭᱟᱜ ᱢᱳᱵᱟᱭᱤᱞ ᱵᱚᱱ ᱧᱟᱢ ᱠᱟᱜ ᱛᱟᱭ, ᱯᱳᱠᱳ ᱥᱮᱴ ᱢᱳᱵᱟᱭᱤᱞ ᱠᱟᱱᱟ, ᱱᱚᱰᱮ ᱵᱚᱱ ᱥᱚᱦᱚᱨ ᱥᱮᱴᱮᱨ ᱠᱟᱜ ᱠᱟᱱᱟ ᱢᱚᱧᱪᱚ ᱪᱮᱛᱟᱱ ᱨᱮ᱾ ᱥᱟᱨᱦᱟᱣ᱾ ᱫᱷᱟᱨᱢᱟ ᱢᱩᱨᱢᱩ, ᱱᱩᱠᱤᱱ ᱵᱟᱦᱟ ᱛᱷᱩᱯᱱᱟᱹ ᱟᱨ ᱵᱮᱡᱽ ᱞᱟᱜᱟᱣ ᱠᱟᱛᱮ ᱵᱚᱱ ᱟᱛᱟᱝ ᱫᱟᱨᱟᱢ ᱠᱤᱱᱟ᱾ ᱦᱟᱨᱟᱫᱷᱚᱱ ᱢᱟᱱᱰᱤ, ᱱᱩᱠᱤᱱ ᱦᱚᱸ ᱵᱟᱦᱟ ᱛᱷᱩᱯᱱᱟᱹ ᱟᱨ ᱵᱮᱡᱽ ᱞᱟᱜᱟᱣ ᱠᱟᱛᱮ ᱵᱚᱱ ᱟᱛᱟᱝ ᱫᱟᱨᱟᱢ ᱠᱤᱱᱟ᱾ ᱢᱟᱱᱤᱡ ᱢᱟᱭᱱᱚ ᱦᱮᱢᱵᱨᱚᱢ, ᱡᱤᱞᱟ ᱯᱚᱨᱤᱥᱚᱫ ᱜᱤᱨᱤᱰᱤ, ᱟᱵᱮᱱ ᱟᱹᱞᱤᱧᱟᱜ ᱟᱲᱟᱝ ᱡᱩᱫᱤ ᱵᱮᱱ ᱟᱸᱡᱚᱢ ᱧᱟᱢᱮᱫ ᱠᱟᱱᱟ ᱠᱷᱟᱱ, ᱢᱚᱧᱪᱚ ᱥᱮᱫ ᱵᱮᱱ ᱥᱮᱴᱮᱨ ᱠᱟᱱᱟ ᱛᱟᱵᱚᱱᱟ᱾ ᱜᱤᱨᱤᱰᱤ ᱠᱷᱚᱱ ᱡᱮ ᱥᱮᱴᱮᱨ ᱠᱟᱱ ᱛᱟᱵᱚᱱ ᱢᱟᱭᱱᱚ ᱦᱮᱢᱵᱨᱚᱢ, ᱡᱤᱞᱟ ᱯᱚᱨᱤᱥᱚᱫ ᱥᱚᱫᱚᱥᱥᱚ᱾ ᱚᱱᱤᱢᱟ ᱴᱩᱰᱩ, ᱱᱩᱠᱤᱱ ᱵᱟᱦᱟ ᱛᱷᱩᱯᱱᱟᱹ ᱟᱨ ᱵᱮᱡᱽ ᱞᱟᱜᱟᱣ ᱠᱟᱛᱮ ᱵᱚᱱ ᱟᱛᱟᱝ ᱫᱟᱨᱟᱢ ᱠᱤᱱᱟ᱾ ᱦᱟᱨᱟᱫᱷᱚᱱ ᱢᱟᱱᱰᱤ, ᱵᱟᱦᱟ ᱛᱷᱩᱯᱱᱟᱹ ᱟᱨ ᱵᱮᱡᱽ ᱞᱟᱜᱟᱣ ᱠᱟᱛᱮ ᱟᱛᱟᱝ ᱫᱟᱨᱟᱢ ᱠᱤᱱᱟ᱾ ᱟᱵᱚᱨᱮᱱ ᱡᱤᱞᱟ ᱯᱚᱨᱤᱥᱚᱫ ᱴᱩᱱᱰᱤ ᱯᱟᱦᱴᱟ ᱥᱮᱱ ᱠᱷᱚᱱ ᱥᱮᱴᱮᱨ ᱠᱟᱱ ᱴᱩᱱᱰᱤ ᱯᱨᱚᱛᱤᱱᱤᱫᱷᱤ, ᱡᱤᱞᱟ ᱯᱚᱨᱤᱥᱚᱫ ᱯᱨᱚᱛᱤᱱᱤᱫᱷᱤ ᱜᱩᱨᱩᱪᱚᱨᱚᱱ ᱵᱟᱥᱠᱮ, ᱟᱵᱮᱱ ᱢᱚᱧᱪᱚ ᱥᱮᱱ ᱵᱮᱱ ᱥᱮᱴᱮᱨᱚᱜ ᱠᱟᱱ ᱛᱟᱵᱚᱱᱟ᱾ ᱜᱩᱨᱩᱪᱚᱨᱚᱱ ᱵᱟᱥᱠᱮ᱾ ᱢᱟᱱ ᱜᱩᱨᱩᱪᱚᱨᱚᱱ ᱵᱟᱥᱠᱮ ᱵᱟᱦᱟ ᱪᱟᱞ ᱠᱟᱛᱮ ᱟᱨ ᱵᱮᱡᱽ ᱞᱟᱜᱟᱣ ᱦᱩᱭᱩᱜᱚᱜ ᱠᱟᱱᱟ᱾ ᱢᱟᱱ ᱜᱩᱨᱩᱪᱚᱨᱚᱱ ᱵᱟᱥᱠᱮ᱾ ᱚᱱᱤᱢᱟ ᱴᱩᱰᱩ, ᱵᱟᱦᱟ ᱛᱷᱩᱯᱱᱟᱹ ᱟᱨ ᱵᱮᱡᱽ ᱞᱟᱜᱟᱣ ᱠᱟᱛᱮ ᱵᱚᱱ ᱟᱛᱟᱝ ᱫᱟᱨᱟᱢᱮᱫ ᱠᱤᱱᱟ᱾ Hello, hello. ᱢᱟᱭᱱᱚ ᱦᱮᱢᱵᱨᱚᱢ ᱜᱚᱢᱠᱮ, ᱢᱟᱭᱱᱚ ᱦᱮᱢᱵᱨᱚᱢ ᱜᱚᱢᱠᱮ, ᱢᱟᱭᱱᱚ ᱦᱮᱢᱵᱨᱚᱢ ᱡᱤᱞᱟ ᱯᱚᱨᱤᱥᱚᱫ ᱜᱤᱨᱤᱰᱤ ᱯᱤᱨᱴᱟᱲ ᱨᱮᱱ ᱠᱟᱱ ᱛᱟᱵᱚᱱᱟᱭ᱾ ᱩᱱᱤ ᱟᱨᱫᱟᱥ ᱢᱮᱱᱟᱜᱼᱟ ᱠᱤ ᱢᱚᱧᱪᱚ ᱨᱮᱵᱚᱱ ᱫᱩᱲᱩᱵ ᱠᱟᱱ ᱛᱟᱵᱚᱱᱟ᱾ ᱢᱟᱭᱱᱚ ᱦᱮᱢᱵᱨᱚᱢ᱾ ᱢᱟᱭᱱᱚ ᱦᱮᱢᱵᱨᱚᱢ ᱛᱟᱹᱠᱤᱱ ᱵᱟᱦᱟ ᱛᱷᱩᱯᱱᱟᱹ ᱟᱨ ᱵᱮᱡᱽ ᱞᱟᱜᱟᱣ ᱠᱟᱛᱮ ᱵᱚᱱ ᱟᱛᱟᱝ ᱫᱟᱨᱟᱢᱮᱫ ᱠᱤᱱᱟ᱾ ᱱᱚᱣᱟ ᱞᱟᱦᱟ ᱥᱮᱫ ᱜᱮᱵᱤᱱ ᱦᱤᱡᱩᱜᱼᱟ᱾ ᱢᱟᱭᱱᱚ ᱦᱮᱢᱵᱨᱚᱢ, ᱡᱮᱞᱟ ᱯᱚᱨᱤᱥᱚᱫ ᱥᱟᱦᱮᱵ, ᱜᱤᱨᱤᱰᱤ ᱠᱷᱚᱱ ᱵᱟᱦᱟ ᱛᱷᱩᱯᱱᱟᱹ ᱟᱨ ᱵᱮᱡᱽ ᱞᱟᱜᱟᱣ ᱠᱟᱛᱮ ᱵᱚᱱ ᱟᱛᱟᱝ ᱫᱟᱨᱟᱢᱮᱫ ᱠᱤᱱᱟ᱾ ᱡᱚᱦᱟᱨ ᱜᱟᱛᱮ ᱠᱚ᱾ ᱡᱚᱦᱟᱨ ᱜᱟᱛᱮ ᱠᱚ᱾ ᱛᱚᱵᱮ ᱫᱷᱟᱱᱵᱟᱫᱽ ᱨᱮ ᱦᱩᱭᱩᱜ ᱠᱟᱱ ᱛᱟᱵᱚᱱᱟ ᱚᱞ ᱤᱱᱰᱤᱭᱟ ᱨᱟᱭᱴᱟᱨ ᱮᱥᱳᱥᱤᱭᱮᱥᱚᱱ ᱨᱮᱱᱟᱜ ᱠᱚᱱᱯᱷᱟᱨᱮᱱᱥ᱾ ᱛᱚ ᱚᱸᱰᱮ ᱜᱮ ᱛᱮᱦᱮᱧ ᱥᱮᱴᱮᱨ ᱦᱩᱭ ᱠᱟᱱᱟ ᱟᱨ ᱟᱹᱰᱤ ᱜᱟᱱ ᱦᱚᱲ, ᱢᱮᱱ ᱫᱟᱲᱮᱭᱟᱜ ᱵᱚᱱ, ᱯᱩᱨᱟᱹ ᱵᱷᱟᱨᱚᱛ ᱫᱤᱥᱚᱢ ᱠᱷᱚᱱᱟᱜ ᱠᱚ ᱦᱮᱡ ᱟᱠᱟᱱᱟ, ᱦᱟᱸᱰᱮ ᱱᱟᱰᱮ ᱠᱷᱚᱱᱟᱜ, ᱟᱨ ᱦᱮᱡ ᱠᱟᱛᱮ ᱱᱚᱸᱰᱮ ᱠᱚ ᱯᱟᱨᱴᱤᱥᱤᱯᱮᱴ ᱟᱠᱟᱫ ᱛᱟᱵᱚᱱᱟ, ᱦᱤस्ᱥᱟ ᱠᱚ ᱦᱟᱛᱟᱣ ᱟᱠᱟᱫᱟ᱾ ᱟᱨ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱤᱭᱟᱹ ᱦᱚᱞ ᱨᱮᱜᱮ, ᱫᱷᱟᱱᱵᱟᱫᱽ ᱨᱮ ᱢᱮᱱᱟᱜᱼᱟ ᱴᱟᱣᱩᱱ ᱦᱚᱞ, ᱟᱨ ᱱᱚᱣᱟ ᱦᱚᱞ ᱨᱮᱜᱮ ᱦᱩᱭᱩᱜ ᱠᱟᱱᱟ All India Santali Writer Association ᱨᱮᱱᱟᱜ ᱠᱚᱱᱯᱷᱟᱨᱮᱱᱥ ᱦᱩᱭᱩᱜ ᱠᱟᱱᱟ ᱫᱷᱟᱱᱵᱟᱫᱽ ᱵᱨᱟᱧᱪ ᱦᱚᱛᱮᱡ ᱛᱮ᱾ ᱛᱚ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱛᱮ ᱦᱚᱸ ᱥᱴᱚᱞ ᱞᱟᱜᱟᱣ ᱠᱟᱱᱟ᱾ ᱱᱚᱰᱮ᱾ ᱞᱳᱣᱟᱨ ᱦᱟᱭᱟᱨ ᱫᱚ ᱱᱚᱰᱮ ᱥᱟᱹᱲᱤ ᱠᱚᱠᱚ ᱟᱹᱠᱷᱨᱤᱧ ᱠᱟᱫᱟ᱾ ᱟᱨ ᱯᱨᱳᱜᱨᱟᱢ ᱫᱚ ᱵᱟᱵᱚᱱ ᱧᱮᱞ ᱫᱟᱲᱮᱭᱟᱜᱼᱟ᱾ ᱠᱤᱛᱟᱹᱵ ᱛᱮᱵᱚᱱ ᱧᱮᱞᱟ᱾ ᱟᱨ ᱱᱚᱜᱼᱚᱭ ᱱᱚᱰᱮ ᱯᱮ ᱧᱮᱞ ᱫᱟᱲᱮᱭᱟᱜᱼᱟ᱾ ᱛᱚᱵᱮ ᱯᱮ ᱧᱮᱞ ᱫᱟᱲᱮᱭᱟᱜ ᱠᱟᱱᱟ, ᱟᱹᱰᱤ ᱜᱟᱱ ᱥᱴᱚᱞ ᱠᱚᱦᱚᱸ ᱞᱟᱜᱟᱣ ᱠᱟᱱᱟ, ᱡᱟᱦᱟᱸ ᱫᱚ ᱥᱟᱱᱛᱷᱟᱞᱤ ᱥᱟᱹᱲᱤ ᱥᱮ ᱥᱟᱱᱛᱷᱟᱞᱤ ᱥᱮ ᱟᱵᱚᱣᱟᱜ ᱟᱹᱨᱤᱪᱟᱹᱞᱤ ᱨᱮᱱᱟᱜ ᱟᱹᱰᱤ ᱨᱚᱠᱚᱢ ᱡᱟᱦᱟᱸ ᱦᱚᱨᱚᱜ ᱵᱟᱸᱫᱮ ᱠᱟᱱᱟ, ᱥᱟᱶᱛᱮ ᱡᱟᱦᱟᱸ ᱴᱤ-ᱥᱟᱨᱴ ᱠᱚᱠᱚ ᱟᱹᱜᱩ ᱠᱟᱫᱟ, ᱚᱞ ᱪᱤᱠᱤ ᱯᱩᱛᱷᱤ ᱠᱚᱠᱚ ᱟᱹᱜᱩ ᱠᱟᱫᱟ, ᱟᱹᱰᱤ ᱨᱚᱠᱚᱢ ᱱᱚᱰᱮ ᱠᱚ ᱟᱹᱜᱩ ᱠᱟᱫᱟ᱾ ᱛᱚ ᱫᱮᱞᱟ ᱟᱨᱦᱚᱸ ᱵᱮᱠ ᱠᱮᱢᱮᱨᱟ ᱛᱮᱧ ᱩᱫᱩᱜ ᱟᱯᱮ ᱠᱟᱱ ᱛᱟᱵᱚᱱᱟ᱾ ᱱᱚᱜᱼᱚᱭ ᱱᱚᱰᱮ ᱯᱮ ᱧᱮᱞ ᱫᱟᱲᱮᱭᱟ ᱛᱟᱵᱚᱱ ᱠᱟᱱᱟ, ᱵᱟᱱᱟᱢ ᱠᱟᱱᱟ ᱱᱚᱣᱟ ᱫᱚ᱾ ᱟᱨ ᱱᱩᱠᱩ ᱫᱚᱠᱚ ᱦᱩᱭᱩᱜ ᱠᱟᱱᱟ 1600, ᱱᱩᱭ 1800᱾ ᱜᱚᱢᱠᱮ, ᱚᱠᱟ ᱠᱷᱚᱱ ᱵᱮᱱ ᱥᱮᱴᱮᱨ ᱠᱟᱱᱟ ᱵᱮᱱ? ᱦᱮᱸ, ᱚᱱᱠᱟ ᱫᱚ ᱯᱩᱨᱵᱤ ᱥᱤᱝᱵᱷᱩᱢ, ᱪᱟᱠᱩᱞᱤᱭᱟᱹ ᱯᱨᱚᱠᱷᱚᱸᱰ᱾ ᱧᱩᱛᱩᱢ ᱛᱟᱹᱞᱤᱧ ᱫᱟᱠᱷᱤᱱ ᱪᱚᱱᱫᱨᱚ ᱢᱩᱨᱢᱩ᱾ ᱟᱹᱛᱩ ᱵᱚᱨᱛᱩᱞᱤᱭᱟᱹ, ᱯᱳᱥᱴ ᱚᱯᱷᱤᱥ ᱯᱤᱛᱟᱹᱡᱩᱲᱤ, ᱯᱨᱚᱠᱷᱚᱸᱰ ᱪᱟᱠᱩᱞᱤᱭᱟᱹ, ᱵᱚᱨᱟᱵᱟᱲᱤ ᱵᱤᱫᱷᱟᱱ ᱥᱚᱵᱷᱟ᱾ ᱛᱚ ᱱᱩᱭ ᱵᱟᱱᱟᱢᱮ ᱟᱹᱜᱩ ᱟᱠᱟᱫ ᱛᱟᱵᱚᱱᱟ᱾ ᱱᱚᱣᱟ ᱫᱚ ᱵᱟᱱᱟᱢ ᱜᱮᱠᱚ ᱢᱮᱛᱟᱜᱼᱟ? ᱦᱮᱸ, ᱵᱟᱱᱟᱢ ᱜᱮᱠᱚ ᱢᱮᱛᱟᱜᱼᱟ᱾ ᱱᱚᱣᱟ ᱫᱚ ᱛᱟᱨ ᱵᱟᱱᱟᱢ ᱠᱟᱱᱟ, ᱚᱱᱟ ᱫᱚ ᱛᱟᱨ ᱞᱟᱜᱟᱣ ᱟᱠᱟᱱᱟ᱾ ᱟᱪᱪᱷᱟ, ᱱᱚᱣᱟ ᱫᱚ ᱛᱟᱨ ᱵᱟᱱᱟᱢ᱾ ᱛᱟᱨ ᱵᱟᱱᱟᱢ ᱠᱚ ᱢᱮᱛᱟᱜᱼᱟ᱾ ᱱᱚᱣᱟ ᱠᱚᱫᱚ ᱪᱟᱢᱟᱨ ᱵᱟᱱᱟᱢ᱾ ᱱᱚᱣᱟᱴᱟᱜ ᱫᱚ? ᱪᱟᱢᱟᱨ ᱵᱟᱱᱟᱢ ᱠᱚ ᱢᱮᱛᱟᱜᱼᱟ᱾ ᱛᱚ, ᱧᱮᱞ ᱫᱟᱲᱮᱭᱟᱜ ᱠᱟᱱᱟ ᱯᱮ, ᱱᱤᱭᱟᱹ ᱟᱹᱰᱤ ᱠᱩᱨᱩᱢᱩᱴᱩ ᱛᱮ ᱟᱹᱜᱩ ᱟᱠᱟᱫ ᱛᱟᱵᱚᱱᱟ᱾ ᱟᱨᱦᱚᱸ ᱛᱚᱵᱮ ᱮᱴᱟᱜ ᱥᱴᱚᱞ ᱤᱧ ᱩᱫᱩᱜ ᱟᱯᱮ ᱠᱟᱱ ᱛᱟᱵᱚᱱᱟ᱾ ᱱᱚᱰᱮ ᱫᱚ ᱤᱭᱟᱹ ᱦᱩᱭᱩᱜ ᱠᱟᱱ ᱛᱟᱦᱮᱱᱟ᱾ ᱱᱚᱰᱮ ᱫᱚ ᱯᱩᱛᱷᱤ ᱠᱚ ᱟᱹᱠᱷᱨᱤᱧᱮᱫ ᱠᱟᱱᱟ᱾ ᱜᱚᱢᱠᱮ, ᱟᱵᱮᱱ ᱫᱚ ᱚᱠᱟ ᱠᱷᱚᱱ ᱵᱮᱱ ᱥᱮᱴᱮᱨ ᱮᱱᱟ? ᱳᱭᱮᱥᱴ ᱵᱮᱝᱜᱚᱞ᱾ ᱛᱚ ᱵᱚᱭᱦᱟ ᱳᱭᱮᱥᱴ ᱵᱮᱝᱜᱚᱞ ᱠᱷᱚᱱ ᱯᱩᱛᱷᱤ ᱟᱹᱜᱩ ᱟᱠᱟᱫ ᱛᱟᱵᱚᱱᱟ ᱱᱚᱰᱮ᱾ ᱟᱹᱰᱤ ᱨᱚᱠᱚᱢ ᱥᱟᱱᱛᱟᱞᱤ ᱯᱩᱛᱷᱤ ᱠᱚ ᱢᱮᱱᱟᱜ ᱟᱠᱟᱫᱟ᱾ तुमको उधर जा करके। ᱱᱚᱰᱮ ᱯᱩᱛᱷᱤ ᱫᱚᱠᱟᱱ᱾ ᱱᱩᱭ ᱫᱟᱫᱟ ᱵᱚᱱ ᱧᱮᱞᱮᱭᱟ᱾ ᱚᱠᱟ ᱠᱷᱚᱱ ᱵᱮᱱ ᱥᱮᱴᱮᱨ ᱠᱟᱱᱟ ᱟᱵᱮᱱ ᱫᱚ? ᱟᱹᱞᱤᱧ ᱫᱚ ᱴᱟᱴᱟ ᱡᱟᱢᱥᱮᱫᱽᱯᱩᱨ ᱠᱷᱚᱱᱟᱜ᱾ ᱛᱚ ᱞᱟᱭᱤᱵᱷ ᱨᱮᱯᱮ ᱧᱮᱞ ᱫᱟᱲᱮᱭᱟᱜᱼᱟ, ᱱᱩᱭ ᱦᱚᱸ ᱤᱭᱩᱴᱩᱵᱟᱨ ᱠᱟᱱ ᱛᱟᱵᱚᱱ ᱜᱮᱭᱟᱭ᱾ ᱪᱮᱫ ᱪᱮᱱᱮᱞ ᱧᱩᱛᱩᱢ? ᱪᱮᱱᱮᱞ ᱧᱩᱛᱩᱢ ᱫᱚ ᱦᱩᱭᱩᱜ ᱠᱟᱱᱟ ᱟᱵᱚ ᱠᱚᱣᱟᱜ ᱩᱯᱨᱩᱢ᱾ ᱴᱷᱤᱠ ᱜᱮᱭᱟ, ᱫᱮᱞᱟ ᱦᱟᱸᱜ ᱢᱟᱲᱟᱝ ᱥᱮᱫ ᱟᱨᱦᱚᱸᱧ ᱩᱫᱩᱜ ᱟᱯᱮ ᱠᱟᱱ ᱛᱟᱵᱚᱱᱟ, ᱞᱟᱭᱤᱵᱷ ᱤᱧ ᱪᱟᱹᱞᱩ ᱟᱠᱟᱫ ᱛᱟᱵᱚᱱᱟ᱾ ᱦᱮᱞᱳ, ᱱᱤᱛᱚᱜᱟᱜ ᱥᱮᱥᱚᱱ ᱨᱮ ᱯᱷᱟᱥᱴ ᱟᱨ ᱥᱮᱠᱮᱱᱰ ᱥᱮᱥᱚᱱ, ᱱᱚᱣᱟ ᱨᱮ ᱡᱟᱦᱟᱸᱭ ᱜᱚᱢᱠᱮ ᱠᱚ ᱱᱚᱣᱟ ᱩᱥᱩᱞ ᱯᱤᱸᱰᱟᱹ ᱨᱮᱠᱚ ᱫᱩᱲᱩᱵ ᱟᱠᱟᱱᱟ, ᱩᱱᱠᱩ ᱥᱟᱱᱟᱢᱟᱜ ᱠᱚᱣᱟᱜ ᱧᱩᱛᱩᱢ ᱫᱚ ᱵᱟᱹᱧ ᱞᱟᱹᱭᱫᱟ᱾ ᱩᱱᱠᱩ ᱱᱚᱣᱟ ᱟᱠᱷᱲᱟ ᱨᱮ ᱢᱟᱹᱱ ᱢᱟᱱᱚᱛ ᱟᱛᱟᱝ ᱫᱟᱨᱟᱢ, ᱚᱱᱟ ᱥᱟᱶᱛᱮ ᱥᱟᱢᱟᱝ ᱥᱮᱱ ᱨᱮ ᱦᱚᱲ ᱢᱟ ᱵᱟᱵᱚᱱ ᱧᱮᱞ ᱧᱟᱢᱚᱜ ᱠᱟᱱᱟ, ᱛᱚᱵᱮ ᱵᱚᱦᱚᱜ ᱫᱚ ᱧᱮᱞ ᱧᱟᱢᱚᱜ ᱠᱟᱱᱟ᱾ ᱛᱟᱨ ᱢᱟᱱᱮ ᱦᱚᱲ ᱦᱮᱱᱟᱜ ᱵᱚᱱᱟ᱾ ᱩᱱᱠᱩ ᱠᱚ ᱥᱟᱶᱛᱮ ᱡᱟᱦᱟᱸᱭ ᱠᱚ ᱱᱚᱣᱟ ᱯᱟᱹᱨᱥᱤ ᱟᱨ ᱥᱟᱶᱦᱮᱫ ᱨᱮᱱᱟᱜ ᱜᱤᱨᱟᱹ ᱥᱟᱠᱟᱢ ᱵᱟᱰᱟᱭ ᱠᱟᱛᱮ ᱱᱚᱰᱮ ᱵᱚᱱ ᱥᱮᱴᱮᱨ ᱟᱠᱟᱱᱟ, ᱧᱮᱞ ᱫᱟᱲᱮᱭᱟᱠᱚᱣᱟ ᱯᱮ ᱯᱮᱲᱟ ᱩᱱᱠᱩ ᱠᱚ ᱞᱟᱭᱤᱵᱷ ᱯᱮ ᱦᱤᱡᱩᱜ ᱠᱟᱱᱟ᱾ ᱥᱟᱱᱟᱢ ᱠᱚᱜᱮ ᱱᱤᱛᱚᱜᱟᱜ ᱯᱩᱭᱞᱩ ᱟᱨ ᱫᱚᱥᱟᱨ ᱟᱠᱷᱲᱟ ᱨᱮᱱᱟᱜ ᱤᱧ ᱯᱟᱦᱴᱟ ᱠᱷᱚᱱ ᱡᱤᱣᱤ ᱜᱟᱹᱦᱤᱨ ᱢᱟᱱᱚᱛ ᱟᱨ ᱞᱟᱥᱟᱲᱦᱮᱫ ᱡᱚᱦᱟᱨ ᱪᱟᱞ ᱠᱟᱛᱮ ᱱᱚᱣᱟ ᱵᱟᱨᱭᱟ ᱯᱩᱭᱞᱩ ᱟᱨ ᱫᱚᱥᱟᱨᱟᱜ ᱥᱮᱥᱚᱱ ᱱᱚᱰᱮ ᱪᱟᱞᱟᱜ ᱠᱟᱱᱟ᱾ ᱤᱧ ᱱᱚᱣᱟ ᱨᱮᱱᱟᱜ ᱟᱺᱜᱤᱵᱷᱟᱨ ᱠᱚ ᱜᱚᱜ ᱠᱟᱣᱫᱤᱧᱟ᱾ ᱩᱢᱮᱨ ᱦᱚᱧ ᱩᱢᱮᱨ ᱟᱠᱟᱱᱟ᱾ ᱱᱚᱣᱟ ᱵᱟᱨᱭᱟ ᱥᱮᱥᱚᱱ ᱨᱮᱱᱟᱜ ᱚᱠᱛᱚ ᱱᱟᱹᱯᱤᱛ ᱢᱩᱪᱟᱹᱫ ᱨᱮᱱᱟᱜ ᱦᱚᱸᱠᱚ ᱢᱮᱱ ᱟᱠᱟᱫᱟ᱾ ᱮᱱᱠᱷᱟᱱ ᱱᱚᱰᱮ ᱜᱟᱞᱚᱪᱤᱭᱟᱹ ᱠᱚᱴᱷᱮᱱ ᱡᱟᱦᱟᱸᱭ ᱠᱚ ᱢᱮᱱᱟᱜ ᱟᱠᱟᱫ ᱯᱮ ᱛᱟᱵᱚᱱᱟ, ᱩᱱᱠᱩ ᱠᱚᱴᱷᱮᱱ ᱱᱮᱦᱚᱨ ᱫᱚᱦᱚ ᱦᱩᱭᱩᱜ ᱠᱟᱱᱟ, ᱵᱟᱹᱲᱛᱤ ᱚᱱᱤᱞ ᱵᱟᱝ ᱟᱹᱲᱛᱤ ᱠᱟᱛᱮ ᱚᱠᱛᱚ ᱡᱟᱹᱱᱤᱡ ᱢᱩᱪᱟᱹᱫ ᱨᱮᱱᱟᱜ ᱥᱟᱱᱟᱢ ᱠᱚᱵᱚᱱ ᱨᱤᱠᱟᱹᱭᱟ, ᱚᱱᱟ ᱱᱮᱦᱚᱨ ᱛᱟᱦᱮᱱ ᱠᱟᱱᱟ᱾ ᱱᱚᱣᱟ ᱥᱮᱥᱚᱱ ᱫᱚ ᱛᱟᱦᱮᱸ ᱠᱟᱱᱟ ᱯᱩᱭᱞᱩ ᱥᱮᱥᱚᱱ ᱛᱟᱦᱮᱸ ᱠᱟᱱᱟ ᱢᱟᱹᱡᱷᱤ ᱨᱟᱢᱫᱟᱥ ᱴᱩᱰᱩᱣᱟᱜ ᱡᱤᱭᱚᱱ, ᱩᱱᱤᱭᱟᱜ ᱥᱟᱶᱛᱟ ᱨᱮ ᱮᱱᱮᱢ, ᱚᱱᱟ ᱥᱮᱥᱚᱱ ᱛᱟᱦᱮᱸ ᱠᱟᱱᱟ᱾ ᱫᱚᱥᱟᱨ ᱥᱮᱥᱚᱱ ᱫᱚ ᱛᱟᱦᱮᱸ ᱠᱟᱱᱟ ᱡᱷᱟᱲᱠᱷᱚᱸᱰ ᱯᱚᱱᱚᱛ ᱨᱮ ᱚᱞᱪᱤᱠᱤ ᱨᱮᱱᱟᱜ, ᱥᱟᱱᱛᱟᱲᱤ ᱯᱟᱹᱨᱥᱤ ᱞᱟᱲᱟᱣᱱᱟ ᱨᱮ ᱚᱞᱪᱤᱠᱤ ᱨᱮᱱᱟᱜ ᱞᱟᱹᱠᱛᱤ᱾ ᱱᱚᱣᱟ ᱵᱟᱨᱭᱟ ᱥᱮᱥᱚᱱ ᱨᱮᱱᱟᱜ ᱢᱩᱲ ᱠᱟᱛᱷᱟ ᱠᱚ ᱱᱚᱰᱮ ᱢᱤᱢᱤᱫᱴᱟᱝ ᱛᱮ ᱜᱚᱢᱠᱮ ᱠᱚ ᱯᱨᱳᱜᱨᱟᱢ ᱦᱩᱭᱩᱜ ᱠᱟᱱᱟ᱾ ᱦᱚᱦᱚ ᱟᱠᱚᱣᱟ ᱱᱟᱦᱟᱜ᱾ ᱚᱞᱪᱤᱠᱤ ᱟᱨ ᱚᱞ ᱤᱱᱰᱤᱭᱟ ᱥᱟᱱᱛᱟᱞᱤ ᱱᱚᱣᱟ ᱠᱟᱛᱷᱟ, ᱱᱚᱣᱟ ᱟᱵᱚ ᱠᱟᱛᱷᱟ ᱠᱚᱠᱚ ᱞᱟᱹᱭ ᱟᱸᱡᱚᱢ ᱟᱵᱚᱱᱟ᱾ ᱯᱩᱭᱞᱩ ᱛᱮᱫᱚ ᱦᱚᱦᱚᱣᱟᱭ ᱠᱟᱹᱱᱟᱹᱧ ᱱᱚᱰᱮ ᱯᱨᱚᱯᱷᱮᱥᱚᱨ ᱜᱚᱢᱠᱮ ᱢᱟᱹᱱ ᱥᱟᱢᱥᱤ ᱴᱩᱰᱩ, ᱚᱱᱟ ᱥᱟᱞᱟᱜ ᱛᱮ ᱩᱱᱤ ᱫᱚ ᱯᱟᱸᱡᱟ ᱯᱟᱛᱷᱟᱢ ᱨᱤᱱᱤᱡ ᱥᱟᱯᱲᱟᱣᱤᱡ ᱦᱚᱸ ᱠᱟᱱᱟᱭ᱾ ᱟᱹᱰᱤ ᱫᱤᱱ ᱠᱷᱚᱱᱟᱜ ᱚᱞᱪᱤᱠᱤ ᱨᱮᱱᱟᱜ ᱮ ᱪᱟᱨᱪᱟᱭᱮᱫᱟ᱾ ᱠᱚᱨᱚᱱᱰᱤ ᱨᱮ ᱱᱚᱰᱮ ᱯᱩᱛᱷᱤ ᱫᱚᱠᱟᱱ ᱢᱮᱱᱟᱜ ᱟᱠᱟᱫ ᱛᱟᱭᱟ᱾ ᱚᱱᱟ ᱛᱟᱞᱟᱛᱮ ᱢᱮᱫᱽᱱᱟᱯᱩᱨ ᱨᱮ ᱯᱩᱛᱷᱤ ᱫᱚᱠᱟᱱ ᱦᱮᱱᱟᱜ ᱟᱠᱟᱫ ᱛᱟᱭᱟ ᱥᱟᱱᱛᱟᱲᱤ ᱯᱟᱹᱨᱥᱤ ᱨᱮᱱᱟᱜ ᱥᱟᱶᱛᱮ ᱟᱭᱢᱟ ᱯᱩᱛᱷᱤ ᱨᱮᱱᱟᱜ᱾ ᱟᱨ ᱩᱱᱤ ᱢᱟᱱᱚᱛᱟᱱ ᱥᱟᱢᱥᱤ ᱴᱩᱰᱩ ᱫᱚ ᱜᱚᱨᱢᱮᱱᱴ ᱰᱤᱜᱽᱨᱤ ᱠᱚᱞᱮᱡᱽ ᱥᱟᱞᱵᱚᱱᱤ ᱨᱤᱱᱤᱡ ᱥᱟᱱᱛᱟᱲᱤ ᱯᱨᱚᱯᱷᱮᱥᱚᱨ ᱠᱟᱱ ᱛᱟᱵᱚᱱᱟᱭ᱾ ᱩᱱᱤᱜᱮ ᱫᱮᱞᱟᱣᱟᱭ ᱠᱟᱹᱱᱟᱹᱧ ᱢᱤᱫ ᱵᱟᱨ ᱠᱟᱛᱷᱟ ᱨᱚᱲ ᱞᱟᱹᱜᱤᱫ ᱢᱟᱱᱚᱛᱟᱱ ᱥᱟᱢᱥᱤ ᱴᱩᱰᱩ ᱜᱚᱢᱠᱮ᱾ ᱡᱚᱦᱟᱨ ᱜᱮ ᱵᱟᱥᱠᱮ ᱫᱟ᱾ ᱥᱟᱱᱟᱢ ᱠᱚᱜᱮ ᱡᱚᱦᱟᱨ ᱜᱮ᱾ ᱛᱚ ᱧᱮᱞ ᱫᱟᱲᱮᱭᱟᱠᱚ ᱠᱟᱱᱟ ᱯᱮ ᱱᱚᱰᱮ ᱫᱤᱥᱚᱢ ᱠᱷᱚᱱᱟᱜ ᱟᱹᱰᱤ ᱟᱹᱰᱤ ᱥᱟᱺᱜᱤᱧ ᱥᱟᱺᱜᱤᱧ ᱠᱷᱚᱱᱟᱜ ᱯᱨᱚᱯᱷᱮᱥᱚᱨ ᱠᱚᱠᱚ ᱦᱮᱡ ᱟᱠᱟᱱ ᱛᱟᱵᱚᱱᱟ ᱥᱟᱱᱛᱷᱟᱞᱤ ᱨᱮ᱾ ᱮᱛᱚᱦᱚᱵ ᱨᱮᱫᱚ ᱱᱚᱣᱟ ᱜᱚᱨᱟᱢ ᱨᱤᱱᱤᱡ ᱢᱟᱹᱡᱷᱤ ᱵᱟᱵᱟ ᱴᱷᱮᱱ ᱤᱧᱟᱹᱜ ᱡᱚᱦᱟᱨ᱾ ᱤᱱᱟᱹ ᱛᱟᱭᱚᱢ ᱱᱚᱣᱟ ᱜᱚᱨᱟᱢ ᱨᱤᱱ ᱵᱚᱸᱜᱟ ᱵᱩᱨᱩ ᱠᱚ ᱥᱟᱶᱛᱮ ᱟᱵᱚᱨᱮᱱ ᱦᱟᱯᱲᱟᱢ ᱠᱚ ᱨᱚᱜᱷᱩᱱᱟᱛᱷ ᱢᱩᱨᱢᱩ ᱟᱨ ᱛᱮᱦᱮᱧ ᱡᱟᱦᱟᱸᱭ ᱨᱟᱢᱫᱟᱥ ᱴᱩᱰᱩᱣᱟᱜ ᱡᱟᱱᱟᱢ ᱢᱟᱦᱟ ᱵᱚᱱ ᱢᱟᱱᱟᱣᱮᱫᱼᱟ, ᱩᱱᱠᱩ ᱠᱚ ᱡᱚᱛᱚ ᱦᱚᱲ ᱡᱚᱦᱟᱨ ᱠᱟᱛᱮ, ᱯᱮᱲᱟ ᱠᱚ ᱟᱨ ᱥᱟᱱᱟᱢ ᱨᱮ ᱡᱟᱦᱟᱸ ᱛᱤᱱᱟᱹᱜ ᱜᱮ ᱟᱸᱡᱚᱢ ᱞᱟᱹᱜᱤᱫ ᱵᱚᱱ ᱫᱩᱲᱩᱵ ᱟᱠᱟᱱᱟ ᱯᱮ, ᱥᱟᱱᱟᱢ ᱠᱚᱜᱮ ᱤᱧᱟᱹᱜ ᱡᱚᱦᱟᱨ᱾ ᱫᱚᱦᱲᱟ ᱛᱮ ᱤᱧᱟᱹᱜ ᱩᱯᱨᱩᱢᱤᱧ ᱞᱟᱹᱭᱟ᱾ ᱮᱛᱚᱦᱚᱵ ᱫᱚ ᱤᱧ ᱫᱚ ᱚᱱᱚᱞᱤᱭᱟᱹ ᱠᱟᱹᱱᱟᱹᱧ, ᱤᱱᱟᱹ ᱛᱟᱭᱚᱢ ᱢᱟᱪᱮᱫ, ᱜᱤᱫᱽᱨᱟᱹ ᱠᱚᱧ ᱯᱟᱲᱦᱟᱣ ᱠᱚᱣᱟ᱾ ᱟᱫᱚ ᱟᱹᱰᱤ ᱟᱭᱢᱟ ᱦᱚᱲ ᱢᱮᱱᱟᱜ ᱠᱚᱣᱟ᱾ ᱚᱞᱪᱤᱠᱤ ᱨᱮᱭᱟᱜ ᱡᱟᱦᱟᱸ ᱛᱤᱨᱮ ᱵᱚᱱ ᱜᱟᱞᱢᱟᱨᱟᱣᱟ ᱟᱵᱚ, ᱱᱤᱛᱚᱜ ᱟᱹᱰᱤᱜᱟᱱ ᱠᱟᱛᱷᱟ ᱠᱚ ᱢᱮᱱᱟᱜᱼᱟ, ᱡᱟᱦᱟᱸ ᱞᱮᱠᱟ ᱠᱚ ᱢᱮᱱᱮᱜᱼᱟ ᱢᱤᱥᱚᱱ ᱚᱞᱪᱤᱠᱤ, ᱢᱤᱥᱚᱱ ᱚᱞᱪᱤᱠᱤ 2025, ᱚᱱᱠᱟ᱾ ᱟᱫᱚ ᱤᱧ ᱫᱚ ᱚᱱᱟ ᱠᱷᱚᱱ ᱠᱟᱹᱡ ᱟᱞᱟᱫᱟᱧ ᱩᱭᱦᱟᱹᱨᱟ, ᱟᱨ ᱤᱧ ᱫᱩᱧ ᱢᱮᱱᱟ ᱢᱤᱥᱚᱱ ᱚᱞᱪᱤᱠᱤ ᱱᱤᱛᱚᱜ᱾ ᱱᱤᱛᱚᱜ ᱡᱩᱫᱤ ᱟᱵᱚ ᱵᱚᱱ ᱢᱚᱱᱮᱭᱟ 2025 ᱟᱹᱣᱨᱤ ᱦᱤᱡᱩᱜ ᱨᱮᱜᱮ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱨᱚᱲ ᱵᱚᱱ ᱪᱮᱫ ᱟᱠᱟᱫ, ᱩᱱᱠᱩ ᱫᱚ ᱚᱞᱪᱤᱠᱤ ᱢᱚᱱᱮ ᱠᱷᱟᱱ ᱵᱚᱱ ᱱᱤᱛᱚᱜ ᱜᱮᱵᱚᱱ ᱪᱮᱫᱟ᱾ ᱟᱫᱚ ᱚᱱᱟ ᱵᱟᱵᱚᱱ ᱢᱚᱱᱮᱭᱮᱫᱼᱟ, ᱚᱱᱟᱛᱮ ᱟᱵᱚ 2025 ᱵᱚᱱ ᱛᱟᱺᱜᱤ ᱟᱠᱟᱫᱼᱟ᱾ ᱡᱟᱦᱟᱸᱭ ᱠᱚ ᱚᱞᱪᱤᱠᱤ ᱵᱚᱱ ᱵᱟᱲᱟᱭᱟ, ᱩᱱᱠᱩ ᱚᱲᱟᱜ ᱦᱚᱲ ᱡᱩᱫᱤ ᱠᱚ ᱢᱚᱱᱮᱭᱟ ᱡᱮ ᱤᱧ ᱨᱮᱱ ᱜᱤᱫᱽᱨᱟᱹ, ᱤᱧ ᱨᱮᱱ ᱵᱟᱹᱦᱩ, ᱤᱧ ᱨᱮᱱ ᱵᱚᱭᱦᱟ ᱠᱚ ᱚᱞᱪᱤᱠᱤᱧ ᱪᱮᱫ ᱠᱚᱣᱟ, ᱮᱱᱠᱷᱟᱱ ᱫᱚ ᱟᱨ ᱞᱟᱹᱞᱟᱹᱭ ᱫᱚ ᱵᱟᱝ ᱦᱩᱭ ᱠᱚᱜ ᱛᱟᱵᱚᱱᱟ ᱦᱩᱱᱟᱹᱝ ᱡᱮ ᱟᱵᱚ ᱫᱚ 2025 ᱛᱮ ᱚᱞᱪᱤᱠᱤ ᱵᱚᱱ ᱪᱮᱫᱟ᱾ ᱚᱱᱟᱛᱮ ᱤᱧ ᱢᱮᱱᱟ ᱚᱞᱪᱤᱠᱤ ᱱᱤᱛᱚᱜ, ᱢᱤᱥᱚᱱ ᱚᱞᱪᱤᱠᱤ ᱱᱤᱛᱚᱜ᱾ ᱚᱞᱪᱤᱠᱤ ᱡᱩᱫᱤ ᱟᱵᱚ ᱵᱟᱧᱪᱟᱣ ᱥᱟᱱᱟ ᱵᱚᱱᱟ ᱥᱟᱹᱨᱤ ᱥᱟᱹᱨᱤ ᱛᱮᱜᱮ, ᱮᱱᱠᱷᱟᱱ ᱟᱵᱚ ᱧᱮᱞ ᱦᱩᱭᱩᱜᱼᱟ, ᱚᱠᱚᱭ ᱠᱚ ᱚᱞᱪᱤᱠᱤ ᱠᱚ ᱵᱟᱧᱪᱟᱣᱟ, ᱩᱱᱠᱩ ᱚᱨ ᱨᱟᱠᱟᱵ ᱦᱩᱭᱩᱜᱼᱟ, ᱥᱟᱵ ᱨᱟᱠᱟᱵ ᱦᱩᱭᱩᱜᱼᱟ᱾ ᱩᱱᱠᱩ ᱫᱚᱠᱚ ᱦᱩᱭᱩᱜ ᱠᱟᱱᱟ ᱚᱱᱚᱞᱤᱭᱟᱹ ᱠᱚ᱾ ᱮᱱᱠᱷᱟᱱ ᱫᱚ ᱚᱱᱚᱞᱤᱭᱟᱹ ᱵᱮᱱᱟᱣ ᱦᱩᱭᱩᱜᱼᱟ᱾ ᱠᱟᱨᱚᱱ ᱫᱚ ᱟᱵᱚ ᱡᱟᱦᱟᱸᱭ ᱠᱚᱵᱚᱱ ᱢᱮᱱᱮᱜᱼᱟ ᱡᱮ ᱚᱞᱪᱤᱠᱤᱧ ᱪᱮᱫᱮᱭᱟ, ᱩᱱᱤ ᱦᱚᱲ ᱡᱟᱦᱟᱸ ᱛᱤᱥ ᱚᱞᱪᱤᱠᱤᱢ ᱪᱮᱫ ᱯᱩᱨᱟᱹᱣᱮᱭᱟ, ᱤᱱᱟᱹ ᱛᱟᱭᱚᱢ ᱪᱮᱫ ᱮ ᱪᱤᱠᱟᱹᱭᱟ ᱩᱱᱤ ᱦᱚᱲ? ᱪᱮᱫ ᱦᱚᱸ ᱵᱟᱭ ᱪᱤᱠᱟᱹᱭᱟ᱾ ᱟᱫᱷᱮᱠ ᱦᱚᱲ ᱫᱚ ᱪᱟᱹᱠᱨᱤ ᱠᱚ ᱧᱟᱢᱟ ᱚᱞᱪᱤᱠᱤ ᱛᱮ, ᱟᱫᱷᱮᱠ ᱦᱚᱲ ᱫᱚ ᱪᱮᱫ ᱟᱠᱚ ᱟᱨ ᱪᱟᱵᱟᱭᱮᱱᱟ᱾ ᱚᱞᱪᱤᱠᱤ ᱡᱩᱫᱤ ᱢᱤᱫᱴᱟᱝ ᱚᱱᱚᱞᱤᱭᱟᱹ ᱡᱩᱫᱤ ᱢᱤᱫᱴᱟᱝ ᱵᱚᱱ ᱵᱮᱱᱟᱣᱮᱭᱟ, ᱩᱱᱤ ᱚᱱᱚᱞᱤᱭᱟᱹ ᱫᱚ ᱟᱡᱟᱜ ᱦᱚᱲᱢᱚ ᱨᱮ ᱡᱟᱦᱟᱸ ᱛᱤᱱᱟᱹᱜ ᱫᱤᱱ ᱥᱟᱦᱮᱫ ᱛᱟᱦᱮᱱᱟ, ᱩᱱᱟᱹᱜ ᱫᱤᱱ ᱚᱞᱪᱤᱠᱤᱭ ᱥᱮᱵᱟᱭᱟ᱾ ᱚᱱᱟ ᱫᱚ ᱩᱱᱤ ᱚᱞᱪᱤᱠᱤ ᱛᱮᱭ ᱚᱞᱟ ᱟᱨ ᱚᱞᱪᱤᱠᱤ ᱨᱮᱭᱟᱜ ᱯᱩᱛᱷᱤᱭ ᱯᱟᱲᱦᱟᱣᱟ᱾ ᱱᱚᱣᱟ ᱡᱩᱫᱤ ᱵᱟᱵᱚᱱ ᱮᱯᱞᱟᱭᱟ, ᱮᱱᱠᱷᱟᱱ 2025 ᱫᱚ ᱟᱨᱚ 100ᱴᱤ ᱦᱤᱡᱩᱜ ᱨᱮᱦᱚᱸ ᱚᱱᱟ ᱠᱩᱠᱢᱩ ᱫᱚ ᱵᱟᱝ ᱯᱩᱨᱟᱹᱜ ᱛᱟᱵᱚᱱᱟ, ᱤᱧᱟᱹᱜ ᱩᱭᱦᱟᱹᱨ ᱛᱮ᱾ ᱚᱱᱟᱛᱮ ᱤᱧᱟᱹᱜ ᱠᱩᱨᱩᱢᱩᱴᱩ ᱫᱚ ᱤᱧ ᱚᱞᱪᱤᱠᱤᱧ ᱵᱮᱱᱟᱣ ᱠᱚᱣᱟ᱾ ᱚᱱᱟᱛᱮ ᱱᱤᱛᱚᱜ ᱛᱮ ᱤᱧ ᱫᱚ ᱢᱚᱬᱮ ᱜᱚᱴᱟᱝ ᱯᱟᱛᱷᱟᱢᱤᱧ ᱮᱰᱤᱴᱟ, ᱢᱚᱬᱮ ᱜᱚᱴᱟᱝ ᱯᱟᱛᱷᱟᱢ ᱚᱰᱚᱠᱚᱜᱼᱟ ᱫᱤᱱᱟᱹᱢ ᱜᱮ᱾ ᱛᱮᱦᱮᱧ ᱦᱚᱸ ᱯᱟᱛᱷᱟᱢᱤᱧ ᱟᱹᱠᱷᱨᱤᱧᱮᱫ ᱛᱟᱦᱮᱸᱫ, ᱟᱨᱤᱧ ᱞᱟᱹᱭ ᱟᱠᱚ ᱠᱟᱱ ᱛᱟᱦᱮᱸᱫ, ᱟᱯᱮ ᱦᱚᱸ ᱚᱞ ᱛᱟᱵᱚᱱ ᱯᱮ᱾ ᱜᱤᱫᱽᱨᱟᱹ ᱠᱚᱣᱟᱜ, ᱡᱟᱦᱟᱸᱭ ᱠᱚ ᱥᱴᱩᱰᱮᱱᱴ ᱠᱟᱱᱟ ᱠᱚ, ᱩᱱᱠᱩ ᱵᱟᱠᱷᱨᱟ ᱦᱚᱸ ᱯᱟᱛᱷᱟᱢ ᱢᱮᱱᱟᱜᱼᱟ᱾ ᱡᱟᱦᱟᱸᱭ ᱠᱚᱠᱚ ᱛᱚᱨᱡᱚᱢᱟᱭᱟ, ᱩᱱᱠᱩ ᱵᱟᱠᱷᱨᱟ ᱦᱚᱸ ᱯᱟᱛᱷᱟᱢ ᱢᱮᱱᱟᱜᱼᱟ᱾ ᱡᱟᱦᱟᱸᱭ ᱠᱚ ᱚᱱᱚᱬᱦᱮ ᱠᱚ ᱚᱞᱟ, ᱩᱱᱠᱩ ᱵᱟᱠᱷᱨᱟ ᱦᱚᱸ ᱯᱟᱛᱷᱟᱢ ᱢᱮᱱᱟᱜᱼᱟ᱾ ᱡᱟᱦᱟᱸᱭ ᱠᱚᱠᱚ ᱡᱩᱣᱟᱹᱱ ᱜᱮᱭᱟ, ᱩᱱᱠᱩ ᱵᱟᱠᱷᱨᱟ ᱦᱚᱸ ᱯᱟᱛᱷᱟᱢ ᱢᱮᱱᱟᱜᱼᱟ᱾ ᱚᱱᱟ ᱯᱟᱛᱷᱟᱢ ᱠᱚᱨᱮᱱᱟᱜ ᱟᱞᱟᱫᱟ ᱟᱞᱟᱫᱟ ᱧᱩᱛᱩᱢ ᱢᱮᱱᱟᱜᱼᱟ᱾ ᱢᱤᱫᱴᱟᱝ ᱨᱮᱭᱟᱜ ᱫᱚ ᱯᱟᱸᱡᱟ᱾ ᱯᱟᱸᱡᱟ ᱫᱚ ᱟᱹᱰᱤ ᱫᱤᱱ ᱠᱷᱚᱱ ᱪᱷᱟᱯᱟᱜ ᱠᱟᱱᱟ, 2005 ᱥᱟᱞ ᱠᱷᱚᱱ ᱪᱷᱟᱯᱟᱜ ᱠᱟᱱᱟ᱾ ᱤᱱᱟᱹ ᱛᱟᱭᱚᱢ ᱚᱱᱚᱬᱦᱮ ᱢᱮᱱᱟᱜᱼᱟ, ᱚᱱᱚᱬᱦᱮ ᱯᱟᱛᱷᱟᱢ ᱨᱮᱫᱚ ᱮᱠᱮᱱ ᱚᱱᱚᱬᱦᱮ ᱪᱷᱟᱯᱟᱜ, ᱛᱚᱨᱡᱚᱢᱟ ᱯᱟᱛᱷᱟᱢ ᱨᱮᱫᱚ ᱮᱠᱮᱱ ᱛᱚᱨᱡᱚᱢᱟ ᱯᱟᱛᱷᱟᱢ, ᱡᱩᱣᱟᱹᱱ ᱚᱱᱚᱞᱤᱭᱟᱹ ᱯᱟᱛᱷᱟᱢ ᱨᱮᱫᱚ ᱡᱩᱣᱟᱹᱱ ᱠᱚᱣᱟᱜ ᱚᱞ ᱪᱷᱟᱯᱟᱜᱼᱟ, ᱟᱨ ᱥᱟᱨᱡᱚᱢ ᱥᱟᱶᱦᱮᱫ ᱯᱟᱛᱷᱟᱢ ᱨᱮᱫᱚ ᱡᱟᱦᱟᱸᱭ ᱠᱚᱠᱚ ᱥᱴᱩᱰᱮᱱᱴ ᱠᱟᱱᱟ ᱩᱱᱠᱩᱣᱟᱜ ᱚᱞ ᱜᱮ ᱪᱷᱟᱯᱟᱜᱼᱟ᱾ ᱚᱱᱟ ᱫᱚ ᱚᱱᱟᱛᱮ ᱡᱮ ᱱᱚᱣᱟ ᱞᱟᱦᱟ ᱧᱮᱞ ᱟᱠᱟᱱᱟ ᱡᱮ ᱜᱤᱫᱽᱨᱟᱹ ᱠᱚ ᱡᱟᱦᱟᱸ ᱠᱚ ᱚᱞᱟ, ᱥᱴᱩᱰᱮᱱᱴ ᱠᱚ ᱡᱟᱦᱟᱸ ᱠᱚ ᱚᱞᱟ, ᱩᱱᱠᱩᱣᱟᱜ ᱚᱞ ᱫᱚ ᱱᱟᱣᱟ ᱜᱮᱭᱟ᱾ ᱚᱱᱟᱛᱮ ᱢᱟᱨᱟᱝ ᱢᱟᱨᱟᱝ ᱧᱩᱛᱩᱢᱟᱱ ᱯᱟᱛᱷᱟᱢ ᱠᱚᱫᱚ ᱜᱤᱫᱽᱨᱟᱹ ᱠᱚᱣᱟᱜ ᱚᱞ ᱫᱚᱠᱚ ᱚᱱᱦᱮᱲᱟᱭᱟ, ᱟᱨ ᱡᱟᱦᱟᱸᱭ ᱠᱚ ᱞᱟᱹᱴᱩ ᱚᱱᱚᱞᱤᱭᱟᱹ ᱠᱟᱱᱟ ᱠᱚ ᱩᱱᱠᱩᱣᱟᱜ ᱚᱱᱚᱞ ᱜᱮᱠᱚ ᱪᱷᱟᱯᱟᱭᱟ᱾ ᱚᱱᱠᱟᱛᱮ ᱟᱵᱚᱨᱮᱱ ᱚᱱᱚᱞᱤᱭᱟᱹ ᱵᱟᱠᱚ ᱵᱮᱱᱟᱣ ᱫᱟᱲᱮᱭᱟᱜ ᱠᱟᱱᱟ᱾ ᱚᱱᱟ ᱠᱩᱨᱩᱢᱩᱴᱩ ᱠᱷᱟᱹᱛᱤᱨ ᱜᱮ ᱱᱩᱱᱟᱹᱜ ᱜᱟᱱ ᱯᱟᱛᱷᱟᱢ ᱪᱷᱟᱯᱟ ᱦᱩᱭᱩᱜ ᱠᱟᱱᱟ᱾ ᱟᱯᱮ ᱴᱷᱮᱱ ᱦᱚᱸ ᱟᱨᱫᱟᱥ, ᱚᱱᱟ ᱯᱟᱛᱷᱟᱢ ᱠᱚ ᱡᱟᱦᱟᱸᱭ ᱠᱚᱯᱮ ᱠᱤᱨᱤᱧ ᱟᱠᱟᱫ, ᱚᱱᱟᱨᱮ ᱤᱧᱟᱹᱜ ᱱᱚᱢᱵᱚᱨ ᱚᱞ ᱟᱠᱟᱱᱟ, ᱤᱧ ᱥᱟᱶᱛᱮ ᱟᱨ ᱢᱤᱫ ᱦᱚᱲᱟᱜ ᱱᱚᱢᱵᱚᱨ ᱚᱞ ᱟᱠᱟᱱᱟ, ᱚᱱᱟᱨᱮ ᱛᱟᱵᱚᱱ ᱵᱷᱮᱡᱟᱭ ᱯᱮ ᱟᱨ ᱪᱷᱟᱯᱟᱜ ᱜᱮᱭᱟ ᱱᱤᱦᱟᱹᱛ᱾ ᱟᱨ ᱢᱤᱫᱴᱟᱝ ᱦᱩᱭᱩᱜ ᱠᱟᱱᱟ, ᱡᱟᱦᱟᱸᱭ ᱠᱚᱵᱚᱱ ᱜᱟᱞᱢᱟᱨᱟᱣᱟ, ᱡᱟᱦᱟᱸᱭ ᱠᱚ ᱥᱴᱮᱡᱽ ᱵᱚᱱ ᱧᱟᱢᱟ, ᱵᱟᱝᱠᱷᱟᱱ ᱡᱟᱦᱟᱸᱭ ᱠᱚ ᱵᱟᱡᱟᱨ ᱨᱮᱵᱚᱱ ᱛᱟᱦᱮᱱᱟ, ᱟᱨ ᱵᱟᱝᱠᱷᱟᱱ ᱡᱟᱦᱟᱸᱭ ᱵᱚᱱ ᱚᱞᱚᱜ ᱯᱟᱲᱦᱟᱣ ᱠᱟᱱᱟ, ᱩᱱᱠᱩ ᱫᱤᱱᱟᱹᱢ ᱜᱮᱵᱚᱱ ᱢᱮᱱᱟ ᱡᱮ ᱟᱵᱚ ᱫᱚ ᱦᱟᱺᱰᱤ ᱵᱚᱱ ᱵᱟᱹᱜᱤᱭᱟ᱾ ᱤᱧ ᱫᱚ ᱚᱱᱟ ᱠᱷᱚᱱ ᱵᱤᱨᱳᱫᱷ᱾ ᱤᱧᱤᱧ ᱢᱮᱱᱟ ᱦᱟᱺᱰᱤ ᱵᱚᱱ ᱵᱟᱧᱪᱟᱣᱟ ᱪᱤᱠᱟᱹᱛᱮ? ᱯᱟᱸᱡᱟ ᱯᱟᱛᱷᱟᱢ ᱨᱮᱦᱚᱸ ᱯᱮ ᱧᱮᱞᱟ, ᱱᱤᱭᱟᱹ ᱫᱷᱟᱣ ᱮᱰᱤᱴᱳᱨᱤᱭᱟᱞ ᱨᱤᱧ ᱚᱞ ᱟᱠᱟᱫᱼᱟ ᱡᱮ ᱦᱟᱺᱰᱤ ᱵᱚᱱ ᱵᱟᱧᱪᱟᱣᱟ ᱪᱤᱠᱟᱹᱛᱮ? ᱚᱱᱟ ᱫᱚ ᱦᱟᱺᱰᱤ ᱵᱟᱧᱪᱟᱣ ᱫᱚ ᱚᱱᱟ ᱞᱟᱹᱜᱤᱫ ᱤᱧ ᱢᱮᱱᱟ ᱡᱮ ᱢᱤᱫᱴᱟᱝ ᱜᱟᱱ ᱵᱟᱯᱞᱟ ᱚᱲᱟᱜ ᱠᱷᱟᱱ ᱵᱷᱟᱸᱰᱟᱱ ᱚᱲᱟᱜ ᱡᱩᱫᱤ ᱦᱟᱺᱰᱤ ᱵᱤᱱᱟᱹ ᱛᱮ ᱯᱟᱨᱚᱢ ᱫᱟᱲᱮᱭᱟᱜᱼᱟ ᱵᱚᱱ, ᱮᱱᱠᱷᱟᱱ ᱡᱟᱦᱟᱸᱭ ᱠᱚ ᱦᱟᱹᱛᱤ ᱛᱩᱞ ᱠᱟᱛᱮ ᱵᱚᱱ ᱩᱫᱩᱜ ᱟᱠᱚᱣᱟ ᱥᱮ᱾ ᱡᱟᱦᱟᱸ ᱛᱤᱥ ᱜᱮ ᱦᱟᱺᱰᱤ ᱵᱚᱱ ᱵᱤᱨᱳᱫᱷ ᱟᱠᱟᱫᱼᱟ, ᱧᱮᱞ ᱯᱮ, ᱩᱱ ᱫᱚ ᱚᱱᱟ ᱫᱚ ᱵᱟᱭ ᱜᱟᱱ ᱟᱠᱟᱱᱟ᱾ ᱵᱟᱯᱞᱟ ᱚᱲᱟᱜ ᱨᱮ ᱡᱩᱫᱤ ᱦᱟᱺᱰᱤ ᱵᱤᱱᱟᱹ ᱧᱩ ᱠᱟᱛᱮ ᱢᱤᱫᱴᱟᱝ ᱦᱚᱲᱟᱜ ᱧᱩᱛᱩᱢ ᱵᱟᱵᱚᱱ ᱞᱟᱹᱭ ᱫᱟᱲᱮᱭᱟᱜᱼᱟ, ᱡᱟᱦᱟᱸᱭ ᱦᱟᱺᱰᱤ ᱵᱤᱱᱟᱹ ᱧᱩ ᱛᱮᱭ ᱨᱩ ᱫᱟᱲᱮᱭᱟᱜᱼᱟ ᱟᱨ ᱵᱟᱠᱷᱟᱱ ᱦᱟᱺᱰᱤ ᱵᱤᱱᱟᱹ ᱧᱩ ᱛᱮᱭ ᱥᱮᱨᱮᱧ ᱫᱟᱲᱮᱭᱟᱜᱼᱟ᱾ ᱥᱮᱨᱮᱧ ᱟᱨ ᱵᱤᱱᱟᱹ ᱧᱩ, ᱵᱤᱱᱟᱹ ᱨᱩ ᱛᱮ ᱵᱟᱯᱞᱟ ᱚᱲᱟᱜ, ᱵᱷᱟᱸᱰᱟᱱ ᱚᱲᱟᱜ ᱫᱚ ᱵᱟᱝ ᱯᱟᱨᱚᱢᱚᱜᱼᱟ᱾ ᱚᱱᱟᱛᱮ ᱦᱟᱺᱰᱤ ᱵᱟᱧᱪᱟᱣ ᱨᱮᱭᱟᱜ ᱫᱚᱨᱠᱟᱨ ᱢᱮᱱᱟᱜᱼᱟ᱾ ᱡᱟᱦᱟᱸ ᱛᱤᱥ ᱟᱯᱮ ᱯᱮ ᱧᱟᱢ ᱠᱟᱱᱟ ᱡᱮ ᱦᱟᱺᱰᱤ ᱵᱚᱱ ᱵᱟᱹᱜᱤᱭᱟ, ᱚᱱᱟ ᱦᱟᱺᱰᱤ ᱵᱟᱹᱜᱤ ᱫᱚ ᱱᱟᱦᱟᱜ ᱵᱟᱭ ᱥᱮᱴᱮᱨᱚᱜ ᱛᱟᱵᱚᱱᱟ ᱯᱟᱞᱮ ᱫᱚ᱾ ᱦᱟᱺᱰᱤ ᱵᱚᱱ ᱵᱟᱹᱜᱤ ᱞᱮᱠᱷᱟᱱ ᱟᱵᱚ ᱜᱮᱵᱚᱱ ᱵᱟᱹᱜᱤᱭᱟ ᱱᱚᱣᱟ ᱯᱨᱤᱛᱷᱤᱵᱤ ᱨᱮ, ᱟᱵᱚᱣᱟᱜ ᱩᱯᱨᱩᱢ ᱫᱚ ᱟᱫᱚᱜ ᱛᱟᱵᱚᱱᱟ ᱯᱟᱞᱮ, ᱤᱧᱟᱹᱜ ᱩᱭᱦᱟᱹᱨ ᱛᱮ᱾ ᱚᱱᱟᱛᱮ ᱟᱵᱚ ᱫᱚ ᱦᱟᱺᱰᱤ ᱵᱚᱱ ᱵᱟᱧᱪᱟᱣᱟ, ᱵᱚᱨᱚᱝ ᱦᱟᱺᱰᱤ ᱵᱟᱧᱪᱟᱣ ᱞᱟᱹᱜᱤᱫ ᱟᱯᱮ ᱚᱠᱟ ᱞᱮᱠᱟ ᱯᱮ ᱢᱚᱱᱮᱭᱮᱫᱼᱟ ᱡᱮ ᱦᱟᱺᱰᱤ ᱫᱚ ᱠᱚᱢ ᱵᱚᱱ ᱧᱩᱭᱟ ᱥᱮ ᱪᱮᱫ, ᱚᱱᱟ ᱞᱟᱹᱜᱤᱫ ᱫᱚ ᱜᱤᱫᱽᱨᱟᱹ ᱠᱚ ᱛᱟᱵᱚᱱ ᱡᱟᱦᱟᱸ ᱛᱤᱱᱟᱹᱜ ᱢᱮᱱᱟᱜ ᱠᱚᱣᱟ ᱩᱱᱠᱩ ᱥᱚᱡᱷᱮ ᱥᱠᱩᱞ ᱵᱚᱱ ᱵᱷᱮᱡᱟ ᱠᱚᱢᱟ᱾ ᱚᱱᱟᱜᱮ ᱢᱤᱫᱴᱟᱝ ᱩᱯᱟᱹᱭ ᱠᱟᱱᱟ᱾ ᱤᱱᱟᱹ ᱛᱟᱭᱚᱢᱟᱜ ᱠᱟᱛᱷᱟ ᱦᱩᱭᱩᱜ ᱠᱟᱱᱟ ᱫᱷᱚᱨᱚᱢ ᱟᱨ ᱟᱹᱨᱤᱪᱟᱹᱞᱤ ᱵᱟᱧᱪᱟᱣ᱾ ᱫᱤᱱᱟᱹᱢ ᱜᱮᱵᱚᱱ ᱢᱮᱱᱟ ᱟᱵᱚ ᱫᱚ ᱥᱚᱨᱠᱟᱨ ᱪᱷᱩᱴᱤ ᱵᱟᱭ ᱮᱢᱟ ᱵᱚᱱᱟ, ᱟᱵᱚ ᱫᱚᱠᱚ ᱚᱱᱦᱮᱲᱟ ᱟᱠᱟᱫ ᱵᱚᱱᱟ᱾ ᱚᱱᱠᱟ ᱫᱚ ᱵᱟᱝ ᱠᱟᱱᱟ, ᱟᱵᱚ ᱜᱮᱵᱚᱱ ᱚᱱᱦᱮᱲᱟᱭᱮᱫᱼᱟ, ᱟᱠᱚ ᱫᱚ ᱵᱟᱠᱚ ᱚᱱᱦᱮᱲᱟᱭᱮᱫ ᱵᱚᱱᱟ᱾ ᱡᱟᱦᱟᱸ ᱛᱤᱥ ᱦᱚᱲ ᱠᱚ ᱨᱟᱹᱥᱠᱟᱹᱜᱼᱟ, ᱩᱱ ᱡᱚᱠᱷᱚᱡ ᱫᱚ ᱟᱵᱚ ᱫᱚᱵᱚᱱ ᱠᱷᱟᱹᱯᱟᱹᱨᱤᱜᱼᱟ ᱟᱨ ᱵᱚᱱ ᱫᱩᱠᱩᱜᱼᱟ᱾ ᱡᱟᱦᱟᱸ ᱛᱤᱥ ᱦᱟᱺᱰᱤ ᱧᱩ ᱫᱚᱨᱠᱟᱨ, ᱩᱱ ᱡᱚᱠᱷᱚᱱ ᱫᱚ ᱵᱟᱵᱚᱱ ᱧᱩᱭᱟ, ᱤᱱᱟᱹ ᱛᱟᱭᱚᱢ ᱵᱚᱱ ᱧᱩᱭᱟ᱾ ᱚᱱᱟ ᱨᱮᱭᱟᱜ ᱯᱨᱚᱥᱮᱥ ᱢᱮᱱᱟᱜᱼᱟ, ᱡᱚᱛᱚ ᱨᱮᱭᱟᱜ ᱜᱮ ᱚᱱᱟ ᱯᱨᱚᱥᱮᱥ᱾ ᱚᱱᱟ ᱯᱨᱚᱥᱮᱥ ᱡᱩᱫᱤ ᱡᱚᱛᱚ ᱦᱚᱲ ᱵᱚᱱ ᱢᱟᱱᱟᱣᱟ, ᱮᱱᱠᱷᱟᱱ ᱟᱵᱚ ᱫᱚ ᱴᱷᱤᱠ ᱡᱟᱭᱜᱟ ᱨᱮᱵᱚᱱ ᱛᱟᱦᱮᱱᱟ, ᱵᱟᱵᱚᱱ ᱟᱫᱚᱜᱼᱟ, ᱟᱨ ᱟᱹᱰᱤ ᱞᱟᱦᱟ ᱵᱚᱱ ᱪᱟᱞᱟᱜᱼᱟ᱾ ᱫᱤᱠᱩ ᱠᱚ ᱡᱟᱦᱟᱸ ᱛᱤᱱᱟᱹᱜ ᱠᱚ ᱞᱟᱦᱟ ᱟᱠᱟᱱᱟ, ᱩᱱᱠᱩ ᱠᱷᱚᱱ ᱦᱚᱸᱵᱚᱱ ᱞᱟᱦᱟᱜᱼᱟ᱾ ᱟᱫᱚ ᱚᱱᱟ ᱯᱨᱚᱥᱮᱥ ᱤᱧ ᱩᱭᱦᱟᱹᱨ ᱛᱮ ᱡᱟᱦᱟᱸ ᱠᱚᱧ ᱩᱭᱦᱟᱹᱨ ᱧᱟᱢ ᱟᱠᱟᱫᱼᱟ, ᱚᱱᱟ ᱠᱚ ᱟᱯᱮ ᱥᱟᱢᱟᱝ ᱨᱤᱧ ᱞᱟᱹᱭᱮᱫ ᱛᱟᱵᱚᱱᱟ᱾ ᱟᱯᱮ ᱯᱮ ᱧᱮᱞ ᱟᱠᱟᱫᱼᱟ, ᱟᱵᱚ ᱦᱟᱺᱰᱤ ᱛᱤᱥ ᱠᱚ ᱧᱩᱭᱟ? ᱟᱵᱚ ᱟᱹᱛᱩ ᱠᱚᱨᱮ ᱦᱚᱲ ᱫᱚᱥᱟᱨ ᱦᱤᱞᱳᱜ ᱠᱚ ᱧᱩᱭᱟ᱾ ᱡᱟᱦᱟᱸ ᱛᱤᱥ ᱮᱴᱟᱜ ᱠᱟᱹᱢᱤ ᱨᱮᱭᱟᱜ ᱫᱚᱨᱠᱟᱨ ᱢᱮᱱᱟᱜᱼᱟ, ᱡᱟᱦᱟᱸ ᱛᱤᱥ ᱦᱩᱲᱩ ᱤᱨ ᱨᱮᱭᱟᱜ ᱫᱚᱨᱠᱟᱨ ᱢᱮᱱᱟᱜᱼᱟ, ᱡᱟᱦᱟᱸ ᱛᱤᱥ ᱟᱨᱚ ᱦᱟᱥᱟ ᱞᱟ ᱨᱮᱭᱟᱜ ᱫᱚᱨᱠᱟᱨ ᱢᱮᱱᱟᱜᱼᱟ, ᱡᱟᱦᱟᱸ ᱛᱤᱥ ᱚᱲᱟᱜ ᱫᱟᱞᱚᱵ ᱨᱮᱭᱟᱜ ᱫᱚᱨᱠᱟᱨ ᱢᱮᱱᱟᱜᱼᱟ, ᱢᱟᱱᱮ ᱡᱟᱦᱟᱸ ᱛᱤᱥ ᱠᱟᱹᱢᱤ ᱨᱮᱭᱟᱜ ᱫᱚᱨᱠᱟᱨ ᱢᱮᱱᱟᱜᱼᱟ, ᱤᱱᱟᱹ ᱦᱤᱞᱳᱜ ᱟᱵᱚ ᱫᱚ ᱦᱟᱺᱰᱤ ᱵᱚᱱ ᱧᱩᱭᱟ᱾ ᱟᱨ ᱡᱟᱦᱟᱸ ᱦᱤᱞᱳᱜ ᱯᱟᱨᱟᱵᱚᱜᱼᱟ ᱵᱚᱱ, ᱤᱱᱟᱹ ᱦᱤᱞᱳᱜ ᱦᱟᱺᱰᱤ ᱫᱚ ᱵᱟᱵᱚᱱ ᱧᱩᱭᱟ᱾ ᱩᱱ ᱦᱤᱞᱳᱜ ᱫᱚ ᱟᱹᱭᱩᱵ ᱦᱟᱹᱵᱤᱡ ᱵᱚᱱ ᱠᱟᱹᱢᱤᱭᱟ ᱟᱨ ᱟᱹᱭᱩᱵ ᱵᱚᱱ ᱠᱷᱟᱹᱯᱟᱹᱨᱤᱜᱼᱟ᱾ ᱯᱟᱞᱮ ᱫᱚ ᱢᱤᱫᱴᱟᱝ ᱟᱹᱛᱩ ᱦᱚᱸ ᱵᱟᱹᱱᱩᱜᱼᱟ ᱡᱟᱦᱟᱸ ᱟᱹᱛᱩ ᱨᱮ ᱦᱚᱲ ᱵᱟᱠᱚ ᱠᱷᱟᱹᱯᱟᱹᱨᱤᱜᱼᱟ ᱯᱟᱨᱟᱵᱽ ᱦᱤᱞᱳᱜ᱾ ᱫᱤᱠᱩ ᱵᱚᱱ ᱧᱮᱞ ᱠᱚᱣᱟ, ᱡᱟᱦᱟᱸ ᱦᱤᱞᱳᱜ ᱠᱚ ᱯᱟᱨᱟᱵᱚᱜᱼᱟ, ᱤᱱᱟᱹ ᱦᱤᱞᱳᱜ ᱫᱚ ᱨᱟᱹᱥᱠᱟᱹ ᱨᱮᱠᱚ ᱛᱟᱦᱮᱱᱟ, ᱱᱟᱣᱟ ᱱᱟᱣᱟ ᱞᱩᱜᱽᱲᱤ ᱠᱚ ᱦᱚᱨᱚᱜᱟ, ᱱᱟᱣᱟ ᱱᱟᱣᱟ ᱵᱮᱥ ᱵᱮᱥ ᱠᱚ ᱡᱚᱢᱟ᱾ ᱟᱵᱚ ᱫᱚ ᱤᱱᱟᱹ ᱦᱤᱞᱳᱜ ᱜᱮ ᱥᱮᱛᱟᱜ ᱠᱷᱚᱱᱮᱢ ᱟᱸᱡᱚᱢ ᱠᱚᱣᱟ ᱠᱷᱟᱹᱯᱟᱹᱨᱤᱜᱼᱟ ᱠᱚ᱾ ᱤᱱᱟᱹ ᱛᱟᱭᱚᱢ ᱟᱵᱚᱣᱟᱜ ᱠᱟᱞᱪᱟᱨ ᱟᱨ ᱫᱷᱚᱨᱚᱢ ᱦᱚᱸ ᱵᱟᱵᱚᱱ ᱠᱩᱥᱤᱭᱟᱜ ᱠᱟᱱᱟ᱾ ᱚᱱᱟ ᱛᱮᱜᱮ ᱡᱚᱛᱚ ᱟᱹᱛᱩ ᱨᱮᱜᱮ ᱧᱮᱞ ᱠᱚᱣᱟ ᱵᱚᱱ, ᱡᱟᱦᱟᱸ ᱛᱤᱨᱮ ᱡᱟᱦᱮᱨ ᱠᱚ ᱪᱟᱞᱟᱜᱼᱟ, ᱡᱟᱦᱮᱨ ᱨᱮᱫᱚᱭ ᱪᱟᱞᱟᱜᱼᱟ ᱡᱚᱜᱽ ᱢᱟᱹᱡᱷᱤ ᱟᱨ ᱡᱚᱜᱽ ᱢᱟᱹᱡᱷᱤ ᱥᱟᱶᱛᱮ ᱱᱟᱭᱠᱮ ᱟᱨ ᱩᱱᱤ ᱥᱟᱶ ᱢᱤᱫ ᱵᱟᱨ ᱦᱚᱲ ᱡᱟᱦᱟᱸᱭ ᱠᱚ ᱜᱚᱜ ᱠᱚ ᱜᱚᱲᱚ ᱟᱠᱚᱣᱟ, ᱚᱱᱟ ᱦᱟᱺᱰᱤ ᱠᱚ ᱟᱨ ᱵᱟᱠᱷᱟᱱ ᱵᱚᱸᱜᱟ ᱵᱩᱨᱩ ᱨᱮᱭᱟᱜ ᱥᱟᱢᱟᱱ ᱠᱚ᱾ ᱵᱟᱹᱠᱤ ᱫᱚ ᱚᱠᱚᱭᱟᱜ ᱦᱚᱸ ᱫᱷᱚᱨᱚᱢ ᱨᱮ ᱟᱨ ᱵᱚᱸᱜᱟ ᱵᱩᱨᱩ ᱨᱮ ᱥᱮᱱᱚᱜ ᱞᱟᱹᱜᱤᱫ ᱥᱚᱢᱚᱭ ᱦᱚᱸ ᱵᱟᱹᱱᱩᱜᱼᱟ᱾ ᱚᱱᱟ ᱛᱮᱜᱮ ᱵᱟᱠᱷᱟᱱ ᱡᱚᱛᱚ ᱡᱟᱦᱮᱨ ᱨᱮᱵᱚᱱ ᱧᱮᱞᱟ, ᱡᱚᱛᱚ ᱟᱹᱛᱩ ᱨᱮᱜᱮ ᱡᱟᱦᱮᱨ ᱨᱮ ᱦᱚᱲ ᱠᱚ ᱠᱚᱢᱚᱜ ᱠᱟᱱᱟ᱾ ᱵᱚᱸᱜᱟ ᱵᱩᱨᱩ ᱦᱚᱸ ᱵᱟᱵᱚ ᱠᱩᱥᱤᱭᱟᱜᱼᱟ ᱚᱲᱟᱜ ᱨᱮᱭᱟᱜ ᱦᱚᱸ᱾ ᱢᱟᱨᱟᱝᱤᱡ ᱵᱚᱭᱦᱟᱢ ᱢᱮᱛᱟᱭ ᱠᱷᱟᱱ ᱢᱮᱱᱟᱭ ᱵᱟᱹᱵᱩ ᱢᱮᱛᱟᱭ ᱢᱮ, ᱟᱨ ᱵᱟᱹᱵᱩᱢ ᱢᱮᱛᱟᱭ ᱠᱷᱟᱱ ᱢᱮᱱᱟᱭ ᱫᱟᱫᱟ ᱢᱮᱛᱟᱭ ᱢᱮ᱾ ᱱᱚᱝᱠᱟ ᱛᱮᱫᱚ ᱵᱟᱵᱚ ᱵᱟᱧᱪᱟᱜᱼᱟ᱾ ᱚᱱᱟᱛᱮ ᱟᱵᱚ ᱫᱚ ᱨᱟᱹᱥᱠᱟᱹᱜ ᱦᱩᱭᱩᱜᱼᱟ᱾ ᱪᱮᱫ ᱨᱟᱹᱥᱠᱟᱹ ᱫᱚᱨᱠᱟᱨ, ᱚᱱᱟ ᱵᱟᱪᱷᱟᱣ ᱦᱩᱭᱩᱜᱼᱟ᱾ ᱚᱱᱟ ᱵᱟᱵᱚᱱ ᱵᱟᱪᱷᱟᱣ ᱫᱟᱲᱮᱭᱟᱜ ᱠᱟᱱᱟ᱾ ᱡᱟᱦᱟᱸ ᱨᱮ ᱨᱟᱹᱥᱠᱟᱹᱜ ᱵᱟᱝ ᱫᱚᱨᱠᱟᱨ, ᱩᱱ ᱡᱚᱠᱷᱚᱱ ᱵᱚᱱ ᱨᱟᱹᱥᱠᱟᱹᱜ ᱠᱟᱱᱟ, ᱟᱨ ᱡᱟᱦᱟᱸ ᱨᱮ ᱫᱩᱠᱩᱜ ᱵᱟᱝ ᱫᱚᱨᱠᱟᱨ, ᱩᱱ ᱡᱚᱠᱷᱚᱱ ᱵᱚᱱ ᱫᱩᱠᱩᱜ ᱠᱟᱱᱟ᱾ ᱯᱟᱨᱟᱵᱽ ᱦᱩᱭᱩᱜ ᱨᱟᱹᱥᱠᱟᱹ ᱫᱚᱨᱠᱟᱨ, ᱩᱱ ᱡᱚᱠᱷᱚᱱ ᱫᱚᱵᱚᱱ ᱠᱷᱟᱹᱯᱟᱹᱨᱤᱜ ᱠᱟᱱᱟ᱾ ᱵᱚᱸᱜᱟ ᱵᱩᱨᱩ ᱨᱮ ᱨᱟᱹᱥᱠᱟᱹᱜ ᱫᱚᱨᱠᱟᱨ, ᱩᱱ ᱡᱚᱠᱷᱚᱱ ᱡᱟᱦᱮᱨ ᱵᱟᱵᱚᱱ ᱪᱟᱞᱟᱜ ᱠᱟᱱᱟ᱾ ᱚᱲᱟᱜ ᱨᱮᱭᱟᱜ ᱵᱚᱸᱜᱟ ᱵᱩᱨᱩ ᱠᱚᱨᱮ ᱦᱚᱸ ᱵᱟᱵᱚᱱ ᱪᱟᱞᱟᱜᱼᱟ᱾ ᱡᱟᱦᱟᱸᱭ ᱠᱚ ᱵᱟᱡᱟᱨ ᱨᱮᱠᱚ ᱛᱟᱦᱮᱱᱟ, ᱩᱱᱠᱩ ᱦᱚᱸ ᱵᱟᱝᱟ, ᱟᱨ ᱱᱤᱛᱚᱜ ᱫᱚ ᱡᱟᱦᱟᱸᱭ ᱠᱚ ᱟᱹᱛᱩ ᱨᱮᱠᱚ ᱛᱟᱦᱮᱱᱟ, ᱩᱱᱠᱩ ᱦᱚᱸ ᱵᱟᱠᱚ ᱪᱟᱞᱟᱜᱼᱟ᱾ ᱵᱟᱠᱷᱟᱱ ᱧᱮᱞ ᱯᱮ, ᱢᱚᱴᱟᱢᱩᱴᱤ ᱡᱚᱛᱚ ᱟᱹᱛᱩ ᱨᱮᱜᱮ ᱡᱟᱦᱮᱨ ᱨᱮ ᱡᱟᱦᱟᱸ ᱛᱤᱱᱟᱹᱜ ᱥᱚᱲᱮᱜᱼᱟ, ᱚᱱᱟ ᱥᱚᱲᱮ ᱫᱚᱠᱚ ᱜᱤᱰᱤ ᱠᱟᱜᱼᱟ᱾ ᱥᱮᱫᱟᱭ ᱠᱚ ᱢᱮᱱ ᱛᱟᱦᱮᱸᱱ ᱡᱮ ᱡᱟᱦᱟᱸ ᱛᱤᱨᱮ ᱡᱟᱦᱮᱨ ᱥᱚᱲᱮ ᱵᱮᱱᱟᱜᱼᱟ, ᱩᱱ ᱡᱚᱠᱷᱚᱱ ᱦᱮᱡ ᱠᱟᱛᱮ ᱠᱚ ᱡᱚᱢᱟ᱾ ᱢᱮᱱᱠᱷᱟᱱ ᱱᱤᱛᱚᱜ ᱫᱚ ᱟᱹᱛᱩ ᱠᱚᱨᱮ ᱵᱚᱱ ᱧᱮᱞᱟ, ᱟᱞᱮ ᱟᱹᱛᱩ ᱨᱮᱭᱟᱜ ᱦᱚᱸ ᱠᱟᱛᱷᱟᱧ ᱞᱟᱹᱭᱮᱜᱼᱟ ᱤᱧ ᱫᱚ, ᱡᱮ ᱚᱸᱰᱮ ᱚᱱᱟ ᱡᱟᱦᱟᱸ ᱥᱚᱲᱮᱭᱟᱠᱚ, ᱚᱱᱟ ᱥᱚᱲᱮ ᱫᱚ ᱜᱤᱰᱤ ᱠᱟᱜᱼᱟ ᱠᱚ ᱚᱱᱟ ᱛᱮᱜᱮ, ᱡᱮ ᱩᱱᱟᱹᱜ ᱦᱚᱲ ᱜᱮ ᱵᱟᱠᱚ ᱦᱮᱡ ᱞᱮᱱᱟ᱾ ᱟᱹᱛᱩ ᱨᱮ ᱦᱚᱲ ᱵᱟᱹᱱᱩᱜ ᱠᱚᱣᱟ ᱚᱱᱠᱟ ᱫᱚ ᱵᱟᱝᱟ, ᱟᱹᱛᱩ ᱨᱮᱫᱚ ᱦᱚᱲ ᱢᱮᱱᱟᱜ ᱠᱚᱜᱮᱭᱟ, ᱢᱮᱱᱠᱷᱟᱱ ᱩᱱᱠᱩ ᱵᱟᱠᱚ ᱦᱤᱡᱩᱜᱼᱟ, ᱩᱱᱠᱩᱣᱟᱜ ᱚᱱᱟ ᱨᱟᱹᱥᱠᱟᱹ ᱵᱟᱹᱱᱩᱜᱼᱟ᱾ ᱡᱟᱦᱟᱸ ᱛᱤᱥ ᱟᱵᱚ ᱟᱵᱚᱣᱟᱜ ᱥᱟᱶᱛᱟ ᱵᱚᱱ ᱠᱩᱥᱤᱭᱟᱜᱼᱟ, ᱟᱵᱚᱣᱟᱜ ᱫᱷᱚᱨᱚᱢ ᱵᱚᱱ ᱠᱩᱥᱤᱭᱟᱜᱼᱟ, ᱟᱵᱚᱨᱮᱱ ᱵᱚᱸᱜᱟ ᱵᱩᱨᱩ ᱵᱚᱱ ᱠᱩᱥᱤᱭᱟᱠᱚᱣᱟ, ᱚᱞᱚᱜ ᱯᱟᱲᱦᱟᱣ ᱵᱚᱱ ᱠᱩᱥᱤᱭᱟᱜᱼᱟ, ᱤᱱᱟᱹ ᱦᱤᱞᱳᱜ ᱡᱚᱛᱚ ᱠᱷᱚᱱ ᱵᱚᱱ ᱞᱟᱦᱟᱜᱼᱟ᱾ ᱟᱵᱚ ᱡᱚᱛᱚ ᱵᱚᱱ ᱛᱟᱭᱚᱢ ᱠᱚᱣᱟ, ᱡᱚᱛᱚ ᱵᱚᱱ ᱯᱟᱸᱰᱚᱞ ᱠᱚᱣᱟ᱾ ᱱᱤᱭᱟᱹ ᱠᱚ ᱞᱟᱹᱭ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫᱮᱜᱼᱟ᱾ ᱥᱟᱨᱦᱟᱣ᱾ ᱟᱹᱰᱤ ᱟᱭᱢᱟ ᱥᱟᱨᱦᱟᱣ ᱢᱟᱱᱚᱛᱟᱱ ᱥᱟᱢᱥᱤ ᱴᱩᱰᱩ ᱜᱚᱢᱠᱮ᱾ ᱦᱟᱺᱰᱤ ᱨᱮᱱᱟᱜ ᱠᱟᱛᱷᱟ, ᱯᱟᱹᱴᱷᱩᱣᱟᱹ ᱨᱮᱱᱟᱜ ᱠᱟᱛᱷᱟ, ᱢᱤᱫᱴᱮᱱ ᱡᱩᱣᱟᱹᱱ ᱠᱚᱣᱟᱜ ᱡᱟᱦᱟᱸᱭ ᱠᱚ ᱛᱚᱨᱡᱚᱢᱟᱭ ᱟᱴᱟᱝ ᱪᱮᱴ ᱟᱠᱚ, ᱩᱱᱠᱩᱣᱟᱜ ᱠᱟᱛᱷᱟ, ᱟᱨ ᱚᱠᱟ ᱚᱠᱛᱚ ᱨᱮ, ᱚᱠᱟ ᱞᱮᱠᱟᱱ ᱩᱢᱮᱨ ᱨᱮ ᱚᱠᱟ ᱞᱮᱠᱟ ᱠᱚ ᱚᱞᱟ, ᱚᱱᱟ ᱨᱮᱱᱟᱜ ᱠᱟᱛᱷᱟ᱾ ᱱᱚᱰᱮ ᱦᱟᱺᱰᱤ, ᱡᱟᱦᱟᱸ ᱫᱚ ᱟᱵᱚ ᱥᱮᱨᱣᱟ ᱠᱷᱚᱱᱟᱜ ᱦᱮᱱᱟᱜᱼᱟ, ᱦᱟᱺᱰᱤ ᱨᱮᱱᱟᱜ ᱠᱟᱛᱷᱟ ᱜᱩᱨᱩ ᱜᱚᱢᱠᱮ ᱦᱚᱸᱭ ᱢᱮᱱ ᱟᱠᱟᱫᱟ, ᱫᱷᱚᱨᱚᱢ ᱨᱮᱱᱟᱜ ᱦᱟᱺᱰᱤ ᱧᱩ ᱫᱚᱵᱚᱱ ᱧᱩᱭᱟ, ᱟᱹᱛᱷᱟᱹᱲᱤ ᱧᱩ ᱫᱚ ᱵᱟᱠᱷᱟᱱ ᱵᱟᱝᱜᱮ ᱵᱩᱜᱤᱭᱟ᱾ ᱦᱚᱲᱢᱚ ᱨᱮ ᱡᱤᱣᱤ ᱨᱮ ᱵᱤᱥ ᱞᱮᱠᱟᱭ ᱠᱟᱹᱢᱤᱭᱟ, ᱨᱟᱱ ᱞᱮᱠᱟ ᱡᱚᱠᱷᱟ ᱡᱟᱹᱱᱤ ᱧᱩ ᱜᱮ ᱵᱩᱜᱤᱭᱟ᱾ ᱥᱟᱹᱨᱤ ᱠᱟᱛᱷᱟ᱾ ᱱᱤᱛᱚᱜ ᱟᱵᱚ ᱫᱚ ᱫᱷᱟᱱᱵᱟᱫᱽ ᱴᱟᱣᱩᱱ ᱦᱚᱞ ᱨᱮ ᱠᱟ ᱛᱚᱦᱮᱞ ᱟᱠᱟᱱ ᱞᱮᱠᱟᱜᱮ, ᱟᱫᱚ ᱚᱱᱟ ᱨᱮᱱᱟᱜ ᱫᱤᱥ ᱦᱩᱫᱤᱥ ᱛᱮ ᱡᱟᱦᱟᱸ ᱢᱟᱱᱚᱛᱟᱱ ᱥᱟᱢᱥᱤ ᱴᱩᱰᱩ ᱜᱚᱢᱠᱮ ᱞᱟᱹᱭ ᱠᱮᱜᱼᱟ, ᱟᱹᱰᱤ ᱥᱟᱨᱦᱟᱣ ᱮᱱᱟ᱾ ᱥᱟᱱᱟᱢ ᱠᱚᱜᱮ ᱯᱟᱞᱮ ᱯᱮ ᱩᱭᱦᱟᱹᱨ ᱛᱤᱭᱳᱜ ᱫᱟᱲᱮᱭᱟᱜ ᱠᱟᱱ ᱛᱟᱵᱚᱱᱟ᱾ ᱱᱤᱛᱚᱜ ᱫᱚ ᱟᱨ ᱢᱤᱫ ᱜᱟᱞᱚᱪᱤᱭᱟᱹ, ᱯᱟᱹᱨᱥᱤ ᱫᱚᱨᱚᱫᱤᱭᱟᱹ, ᱥᱟᱱᱛᱟᱲᱤ ᱚᱞᱪᱤᱠᱤ ᱫᱚᱨᱚᱫᱤᱭᱟᱹ, ᱟᱸᱡᱚᱢ ᱟᱠᱟᱫ ᱛᱟᱵᱚᱭᱟᱠᱚ, ᱱᱩᱭ ᱫᱚ ᱨᱩᱥᱤᱠᱟ ᱦᱚᱸ ᱠᱟᱱᱟᱭ᱾ ᱡᱟᱢᱥᱮᱫᱽᱯᱩᱨ ᱞᱮᱠᱟᱱ ᱱᱟᱜᱽᱨᱟᱦᱟ ᱨᱮ ᱚᱸᱰᱮ ᱴᱟᱢᱟᱠ ᱛᱩᱢᱫᱟᱜ ᱨᱩ, ᱮᱱᱮᱡ ᱥᱮᱨᱮᱧ, ᱟᱵᱚᱣᱟᱜ ᱥᱮᱨᱣᱟ ᱨᱮᱱᱟᱜ ᱚᱱᱟ ᱠᱚᱭ ᱪᱮᱫ ᱟᱠᱚ ᱠᱟᱱᱟ᱾ ᱚᱱᱟ ᱥᱟᱶᱛᱮ ᱠᱚᱞᱮᱡᱽ ᱨᱤᱱ ᱯᱟᱹᱴᱷᱩᱣᱟᱹ ᱠᱚᱢᱟᱭ ᱯᱟᱲᱦᱟᱣᱮᱫ ᱠᱚᱜᱮᱭᱟ᱾ ᱩᱱᱤ ᱢᱟᱱᱚᱛᱟᱱ ᱞᱟᱹᱠᱷᱟᱹᱭ ᱵᱟᱥᱠᱮ ᱱᱚᱰᱮ ᱢᱤᱫ ᱵᱟᱨ ᱠᱟᱛᱷᱟ ᱟᱬᱛᱤ ᱞᱟᱹᱜᱤᱫ ᱤᱧ ᱱᱮᱦᱚᱨᱮ ᱠᱟᱱᱟ᱾ ᱢᱟᱱᱚᱛᱟᱱ ᱞᱟᱹᱠᱷᱟᱹᱭ ᱵᱟᱥᱠᱮ᱾ ᱦᱮᱞᱳ᱾ ᱥᱤᱧᱮ ᱥᱟᱱᱟᱢ ᱪᱟᱸᱫᱚ ᱵᱚᱸᱜᱟ, ᱢᱚᱬᱮ ᱵᱩᱨᱩ ᱢᱚᱬᱮ ᱵᱚᱸᱜᱟ, ᱡᱮᱜᱮ ᱡᱚᱛᱚ ᱡᱚᱦᱟᱨ᱾ ᱱᱚᱣᱟ ᱜᱚᱨᱟᱢ ᱨᱤᱱ ᱟᱨᱦᱚᱸ ᱡᱟᱦᱟᱸ ᱵᱚᱸᱜᱟ ᱵᱩᱨᱩ ᱠᱚ ᱢᱮᱱᱟᱜ ᱠᱚᱣᱟ, ᱟᱯᱮ ᱦᱚᱸ ᱤᱧᱟᱹᱜ ᱜᱚᱰ ᱡᱚᱦᱟᱨ᱾ ᱥᱟᱶᱛᱮ ᱛᱮᱦᱮᱧ ᱱᱚᱰᱮ ᱡᱟᱦᱟᱸ ᱩᱱ ᱢᱟᱨᱟᱝ ᱵᱮᱱᱟᱨ ᱨᱮ ᱚᱞ ᱟᱠᱟᱱᱟ, ᱢᱚᱬᱮ ᱜᱚᱴᱮᱡ ᱥᱚᱝᱜᱚᱴᱷᱚᱱ ᱨᱤᱱ ᱡᱟᱦᱟᱸ ᱛᱤᱱᱟᱹᱜ ᱜᱮ ᱠᱟᱹᱢᱤᱭᱟᱹ ᱠᱚ ᱢᱮᱱᱟᱜ ᱵᱚᱱᱟ, ᱟᱨ ᱱᱚᱣᱟ ᱥᱩᱨ ᱥᱟᱰᱜᱮ ᱠᱷᱚᱱ ᱡᱟᱦᱟᱸ ᱢᱟᱹᱡᱷᱤ ᱠᱚ, ᱱᱟᱭᱠᱮ ᱠᱚ, ᱟᱨ ᱟᱭᱳ ᱠᱚ, ᱵᱟᱵᱟ ᱠᱚ, ᱵᱚᱭᱦᱟ ᱠᱚ, ᱢᱤᱥᱤ ᱠᱚ ᱵᱚ ᱦᱮᱡ ᱟᱠᱟᱱᱟ, ᱵᱟᱹᱲᱛᱤ ᱠᱟᱛᱮ ᱫᱚ ᱩᱱᱠᱩᱧ ᱡᱚᱦᱟᱨ ᱟᱠᱚ ᱠᱟᱱᱟ᱾ ᱪᱮᱫᱟᱜ ᱡᱮ ᱡᱟᱢᱥᱮᱫᱽᱯᱩᱨ ᱠᱷᱚᱱ ᱱᱚᱰᱮ ᱦᱤᱡᱩᱜ ᱫᱚ ᱟᱯᱮ ᱞᱟᱹᱜᱤᱫ ᱠᱟᱱᱟ᱾ ᱱᱚᱰᱮ ᱡᱟᱦᱟᱸ ᱜᱮᱵᱚ ᱦᱮᱡ ᱟᱠᱟᱱ, ᱡᱮ ᱡᱟᱦᱟᱨ ᱨᱟᱹᱥᱠᱟᱹ ᱞᱟᱹᱜᱤᱫ ᱵᱚ ᱦᱮᱡ ᱟᱠᱟᱱᱟ᱾ ᱚᱠᱚᱭ ᱫᱚ ᱡᱮᱢᱚᱱ ᱱᱚᱰᱮ ᱚᱨᱜᱟᱱᱟᱭᱡᱟᱨ ᱠᱟᱱᱟ ᱠᱚ, ᱩᱱᱠᱩᱣᱟᱜ ᱨᱟᱹᱥᱠᱟᱹ ᱫᱚ ᱠᱟᱱᱟ ᱡᱮ ᱩᱱᱟᱹᱜ ᱥᱩᱨ ᱥᱟᱺᱜᱤᱧ ᱠᱷᱚᱱ ᱯᱮᱲᱟᱧ ᱱᱮᱣᱛᱟ ᱟᱠᱟᱫ ᱠᱚᱣᱟ, ᱱᱩᱠᱩ ᱡᱚᱢ ᱨᱮ, ᱧᱩ ᱨᱮ, ᱛᱟᱦᱮᱱ ᱨᱮ ᱱᱟᱥᱮ ᱠᱚ ᱟᱞᱚ ᱠᱚ ᱦᱟᱨᱠᱮᱛᱚᱜ ᱢᱟ, ᱚᱱᱟ ᱩᱱᱠᱩᱣᱟᱜ ᱨᱟᱹᱥᱠᱟᱹ ᱠᱟᱱᱟ᱾ ᱟᱞᱮ ᱡᱟᱦᱟᱸ ᱵᱟᱨᱦᱮ ᱠᱷᱚᱱ ᱞᱮ ᱦᱮᱡ ᱟᱠᱟᱱᱟ, ᱚᱠᱚᱭ ᱫᱚ ᱮᱠᱟᱰᱮᱢᱤᱠ ᱦᱚᱲ ᱠᱟᱱᱟᱞᱮ, ᱚᱠᱚᱭ ᱫᱚ ᱰᱚᱠᱴᱚᱨ ᱠᱟᱱᱟᱭ, ᱟᱨ ᱚᱠᱚᱭ ᱫᱚ ᱯᱚᱞᱤᱴᱤᱠᱥ ᱪᱮ ᱨᱟᱡᱽᱱᱤᱛᱤ ᱨᱮ ᱟᱹᱭᱩᱨ ᱦᱚᱲ ᱠᱚ ᱢᱮᱱᱟᱜ ᱵᱚᱱᱟ, ᱥᱟᱱᱟᱢ ᱞᱮᱠᱟᱱ ᱦᱚᱲ ᱦᱮᱡ ᱟᱠᱟᱱᱟ᱾ ᱛᱚ ᱡᱮ ᱡᱟᱦᱟᱨ ᱢᱤᱫᱴᱤᱡ ᱫᱤᱥᱟᱹ ᱟᱹᱜᱩ ᱠᱟᱛᱮ ᱵᱚ ᱦᱮᱡ ᱟᱠᱟᱱᱟ᱾ ᱚᱠᱚᱭ ᱫᱚ ᱱᱚᱰᱮ ᱱᱟᱦᱟᱜ ᱡᱟᱦᱟᱸ ᱮᱱᱮᱡ ᱥᱮᱨᱮᱧ ᱦᱩᱭᱩᱜᱼᱟ, ᱚᱱᱟ ᱟᱸᱡᱚᱢ ᱜᱮᱵᱚ ᱦᱮᱡ ᱟᱠᱟᱱᱟ᱾ ᱢᱮᱱᱠᱷᱟᱱ ᱥᱟᱱᱟᱢ ᱦᱚᱲ ᱠᱚ ᱴᱷᱮᱱ ᱱᱮᱦᱚᱨ, ᱤᱧ ᱫᱚ ᱢᱟᱪᱮᱫ ᱠᱟᱹᱱᱟᱹᱧ, ᱢᱟᱪᱮᱫᱟᱜ ᱠᱟᱹᱢᱤ ᱜᱮ ᱱᱚᱣᱟ ᱠᱟᱱᱟ, ᱟᱸᱡᱚᱢ ᱟᱨ ᱵᱟᱠᱚ ᱟᱸᱡᱚᱢ ᱵᱩᱫᱽᱫᱷᱤ ᱮᱢᱚᱜ᱾ ᱡᱟᱦᱟᱸ ᱛᱤᱱᱟᱹᱜ ᱜᱮ ᱡᱟᱦᱟᱸᱭ ᱜᱮ ᱢᱟᱨᱟᱝ ᱠᱚ, ᱚᱱᱟ ᱨᱤᱱ ᱟᱹᱭᱩᱨᱤᱭᱟᱹ ᱫᱚ ᱯᱟᱥᱮᱡ ᱢᱟᱪᱮᱫ ᱠᱚ ᱠᱟᱱᱟ ᱠᱚ᱾ ᱚᱱᱟ ᱠᱷᱚᱱ ᱪᱮᱛᱟᱱ ᱨᱮᱫᱚ ᱟᱭᱳ ᱵᱟᱵᱟ ᱢᱮᱱᱟᱜ ᱠᱚᱜᱮᱭᱟ᱾ ᱟᱫᱚ ᱢᱟᱲᱟᱝ ᱨᱮ ᱟᱵᱚᱣᱟᱜ ᱱᱚᱣᱟ ᱠᱟᱛᱷᱟ ᱫᱚᱦᱚ ᱥᱟᱱᱟᱧᱟ, ᱛᱮᱦᱮᱧ ᱟᱵᱚᱣᱟᱜ ᱡᱟᱦᱟᱸ ᱟᱹᱰᱤ ᱢᱟᱨᱟᱝ ᱦᱩᱫᱤᱥ ᱩᱭᱦᱟᱹᱨ ᱵᱚᱪᱚᱜ ᱢᱮᱱᱟᱜᱼᱟ, ᱚᱱᱟ ᱨᱮᱵᱮᱫ ᱠᱟᱛᱮ ᱡᱚᱛᱚ ᱦᱚᱲ ᱵᱚ ᱨᱩᱣᱟᱹᱲᱟ᱾ ᱚᱱᱟ ᱫᱚ ᱦᱩᱭᱩᱜ ᱠᱟᱱᱟ ᱚᱞ ᱪᱤᱠᱤ᱾ ᱡᱮ ᱚᱞ ᱪᱤᱠᱤ ᱤᱧᱟᱹᱜ ᱥᱟᱛᱟᱢ ᱦᱚᱸ ᱚᱱᱟ ᱠᱟᱱ ᱜᱮᱭᱟ, ᱪᱮᱫᱟᱜ ᱞᱟᱹᱠᱛᱤ ᱢᱮᱱᱟᱜᱼᱟ ᱟᱨ ᱪᱮᱫᱟᱜ ᱵᱟᱹᱱᱩᱜᱼᱟ᱾ ᱚᱞ ᱪᱤᱠᱤ ᱞᱟᱹᱠᱛᱤ ᱨᱮᱭᱟᱜ ᱢᱟᱲᱟᱝ ᱨᱮᱫᱚ ᱡᱟᱦᱟᱸᱭ ᱱᱚᱣᱟᱭ ᱥᱤᱨᱡᱟᱹᱣ ᱟᱠᱟᱫᱼᱟ, ᱩᱱᱤ ᱫᱚ ᱡᱚᱛᱚ ᱦᱚᱲ ᱵᱚ ᱵᱟᱰᱟᱭᱟ, ᱩᱱᱤᱭᱟᱜ ᱥᱮᱨᱮᱧ ᱜᱚᱴᱟ ᱫᱩᱱᱤᱭᱟᱹ, ᱜᱚᱴᱟ ᱡᱮᱜᱮᱛ ᱨᱮ ᱛᱟᱨᱠᱚᱜ ᱠᱟᱱᱟ᱾ ᱡᱮᱢᱚᱱ ᱦᱩᱰᱤᱧ ᱦᱩᱰᱤᱧ ᱯᱚᱛᱚᱵ, ᱞᱟᱠᱪᱟᱨ ᱥᱮᱨᱮᱧ ᱨᱮᱱᱟᱜ ᱮᱦᱚᱵ ᱫᱚᱝ ᱥᱮᱨᱮᱧ, ᱚᱠᱟ ᱥᱮᱢᱤᱱᱟᱨ, ᱥᱟᱱᱛᱟᱲ ᱠᱚᱣᱟᱜ ᱚᱠᱟ ᱥᱮᱢᱤᱱᱟᱨ ᱨᱮ ᱵᱟᱝ ᱥᱮᱨᱮᱧᱚᱜ ᱠᱟᱱᱟ, ᱚᱱᱠᱟᱱ ᱠᱟᱛᱷᱟ ᱜᱮ ᱵᱟᱝ ᱠᱟᱱᱟ᱾ ᱪᱮ ᱚᱠᱚᱭ ᱜᱮ ᱵᱟᱵᱚ ᱵᱟᱰᱟᱭᱟ, ᱚᱱᱠᱟᱱ ᱠᱟᱛᱷᱟ ᱜᱮ ᱵᱟᱝ ᱠᱟᱱᱟ᱾ ᱩᱱᱤᱭᱟᱜ ᱥᱮᱨᱮᱧ ᱛᱮ ᱜᱚᱴᱟ ᱫᱷᱟᱹᱨᱛᱤ ᱨᱟᱣᱟᱜ ᱠᱟᱱᱟ᱾ ᱟᱫᱚ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱮᱫ, ᱟᱢᱜᱮᱢ ᱧᱮᱞᱮᱫ᱾ ᱟᱢᱟᱜ ᱡᱟᱹᱛᱤ ᱞᱟᱹᱜᱤᱫ, ᱟᱢᱟᱜ ᱥᱟᱶᱛᱟ ᱞᱟᱹᱜᱤᱫ ᱡᱟᱦᱟᱸᱭ ᱫᱚ ᱵᱟᱭ ᱧᱮᱧᱮᱞ, ᱟᱢᱜᱮ ᱧᱮᱞ ᱢᱮ᱾ ᱱᱩᱱ ᱢᱟᱨᱟᱝ ᱠᱟᱛᱷᱟ, ᱩᱱᱟᱹᱜ ᱥᱤᱫᱷᱟᱹ ᱠᱟᱛᱷᱟ ᱚᱞ ᱫᱚ ᱩᱱᱟᱹᱜ ᱫᱚ ᱵᱟᱭ ᱟᱥᱟᱱᱟ᱾ ᱢᱮᱱᱠᱷᱟᱱ ᱜᱩᱨᱩ ᱜᱚᱢᱠᱮ ᱚᱞ ᱟᱠᱟᱫ ᱟᱭ᱾ ᱤᱧ ᱫᱚ ᱜᱩᱨᱩ ᱜᱚᱢᱠᱮ ᱥᱟᱶ 1980 ᱠᱷᱚᱱ ᱡᱚᱲᱟᱣ ᱢᱤᱱᱟᱹᱧᱟ, ᱡᱚᱱᱚᱲᱟᱣ ᱢᱮᱱᱟᱭᱟ᱾ ᱚᱱᱟ ᱫᱚ ᱱᱚᱛᱮᱱ ᱥᱤᱵᱩ ᱥᱚᱨᱮᱱ ᱨᱤᱱ ᱡᱟᱶᱟᱭ ᱜᱚᱢᱠᱮ ᱥᱚᱢᱟᱭ ᱴᱩᱰᱩ, ᱡᱟᱦᱟᱸᱭ ᱫᱚ ᱵᱮᱝᱠ ᱨᱮ ᱛᱟᱦᱮᱸ ᱠᱟᱱᱟ, ᱱᱤᱛ ᱫᱚᱭ ᱡᱤᱨᱟᱹᱣ ᱮᱱᱟ, ᱩᱱᱤ ᱤᱧᱤᱡ ᱫᱚ ᱜᱩᱨᱩ ᱠᱟᱱᱟᱭ, ᱥᱚᱢᱟᱭ ᱴᱩᱰᱩ᱾ ᱢᱤᱫᱴᱤᱡ ᱜᱮ ᱠᱞᱟᱥ ᱮ ᱦᱟᱛᱟᱣ ᱞᱮᱜᱼᱟ, 45 ᱢᱤᱱᱤᱴ, 1 ᱜᱷᱚᱱᱴᱟ ᱜᱟᱱ, ᱤᱱᱟᱹ ᱨᱮᱜᱤᱧ ᱪᱮᱫ ᱮᱱᱟ᱾ ᱟᱨ ᱤᱱᱟᱹ ᱪᱮᱫ ᱠᱟᱛᱮ ᱜᱮ ᱱᱤᱛᱚᱜ ᱤᱧᱟᱹᱜ ᱫᱚ ᱢᱤᱫᱴᱤᱡ ᱜᱮ ᱴᱟᱨᱜᱮᱴ ᱛᱟᱦᱮᱸᱭᱮᱱᱟ ᱡᱮ ᱚᱞ ᱪᱤᱠᱤ ᱯᱟᱥᱱᱟᱣ, ᱟᱨ ᱚᱱᱟᱜᱤᱧ ᱠᱟᱹᱢᱤᱭᱟ᱾ 1980 ᱠᱷᱚᱱ ᱱᱤᱛ ᱦᱟᱹᱵᱤᱡ ᱢᱤᱫᱴᱤᱡ ᱜᱮ ᱤᱧᱟᱹᱜ ᱫᱚ ᱩᱭᱦᱟᱹᱨ, ᱜᱚᱴᱟ ᱫᱤᱥᱚᱢ ᱫᱤᱥᱚᱢ ᱚᱞ ᱪᱤᱠᱤ ᱯᱟᱥᱱᱟᱣ, ᱥᱟᱱᱛᱟᱞ ᱯᱟᱨᱜᱟᱱᱟ ᱠᱚᱨᱮ ᱜᱚᱴᱟᱧ ᱥᱮᱴᱮᱨ ᱟᱠᱟᱱᱟ᱾ ᱤᱧ ᱫᱚ ᱥᱮᱴᱮᱨ ᱥᱩᱢᱩᱝ ᱫᱚ ᱵᱟᱝᱟ, ᱟᱹᱰᱤ ᱢᱤᱴᱤᱝ ᱠᱚᱦᱚᱸ ᱵᱟᱹᱧ ᱨᱟᱹᱥᱠᱟᱹᱜᱼᱟ᱾ ᱤᱧ ᱫᱚ ᱢᱤᱫᱴᱤᱡ ᱜᱤᱧ ᱨᱟᱹᱥᱠᱟᱹᱜᱼᱟ, ᱚᱱᱟ ᱫᱚ ᱚᱞ ᱪᱤᱠᱤ ᱯᱟᱲᱦᱟᱣ᱾ ᱟᱨ ᱛᱮᱦᱮᱧ ᱱᱚᱣᱟ ᱢᱮᱥᱮᱡᱽ ᱤᱧ ᱮᱢ ᱦᱚᱴᱚ ᱟᱵᱚᱱ ᱠᱟᱱᱟ, ᱡᱟᱦᱟᱸᱭ ᱜᱮᱵᱚ ᱥᱮᱴᱮᱨ ᱟᱠᱟᱱᱟ, ᱡᱩᱫᱤ ᱱᱚᱣᱟ ᱴᱚᱴᱷᱟ ᱨᱮ ᱚᱞ ᱪᱤᱠᱤ ᱢᱟᱨᱟᱝ ᱧᱚᱜ ᱱᱚᱝᱠᱟ ᱣᱟᱨᱠᱥᱚᱯ ᱵᱚ ᱫᱚᱦᱚᱭᱟ, ᱮᱱᱠᱷᱟᱱ ᱟᱨᱦᱚᱸ ᱟᱹᱰᱤ ᱨᱟᱹᱥᱠᱟᱹ ᱥᱮᱨᱮᱫ ᱤᱧ ᱫᱟᱹᱲ ᱦᱤᱡᱩᱜᱼᱟ᱾ ᱡᱩᱫᱤ ᱢᱮᱱᱠᱷᱟᱱ ᱱᱚᱝᱠᱟ ᱢᱤᱴᱤᱝ ᱜᱮ ᱦᱤᱡᱩᱜᱼᱟ, ᱯᱟᱥᱮᱡ ᱦᱮᱡ ᱫᱚᱧ ᱦᱤᱡᱩᱜ ᱜᱮᱭᱟ, ᱢᱮᱱᱠᱷᱟᱱ ᱩᱱᱟᱹᱜ ᱨᱟᱹᱥᱠᱟᱹ ᱫᱚ ᱯᱟᱥᱮᱡ ᱵᱟᱝ ᱛᱟᱦᱮᱱᱟ᱾ ᱱᱚᱣᱟ ᱢᱟᱲᱟᱝ ᱨᱮ ᱟᱨ ᱢᱤᱫᱴᱤᱡ ᱠᱟᱛᱷᱟ ᱞᱟᱹᱭ ᱥᱟᱱᱟᱧᱟ ᱡᱮ ᱜᱩᱨᱩ ᱜᱚᱢᱠᱮ ᱤᱧ ᱦᱚᱸ ᱵᱮᱥᱛᱮ ᱵᱟᱹᱧ ᱴᱷᱤᱠᱟᱹ ᱞᱮᱫᱮᱭᱟ᱾ ᱢᱟᱲᱟᱝ ᱨᱮ ᱰᱚᱦᱟ ᱵᱚᱦᱟᱜ ᱛᱟᱦᱮᱸᱫ᱾ ᱟᱹᱰᱤ ᱦᱚᱲ ᱫᱚ ᱜᱩᱨᱩ ᱜᱚᱢᱠᱮ ᱱᱤᱛ ᱦᱚᱸᱠᱚ ᱮᱜᱮᱨᱮ ᱠᱟᱱ ᱜᱮᱭᱟ, ᱱᱤᱛ ᱦᱚᱸ ᱩᱱᱤᱭᱟᱜ ᱵᱟᱹᱲᱤᱡ ᱠᱟᱛᱷᱟ ᱠᱚ ᱢᱮᱱᱮᱜᱼᱟ᱾ ᱤᱧ ᱫᱚ ᱡᱟᱦᱟᱸ ᱛᱤᱨᱮ ᱩᱱᱤᱭᱟᱜ ᱠᱟᱛᱷᱟ, ᱩᱱᱤᱭᱟᱜ ᱤᱧ ᱪᱮᱫ ᱠᱮᱜᱼᱟ, ᱤᱧ ᱦᱚᱧ ᱰᱚᱦᱟ ᱵᱚᱦᱟᱜ ᱛᱟᱦᱮᱸᱫ᱾ ᱯᱟᱪᱷᱮᱧ ᱢᱮᱱᱟ, ᱱᱮᱜᱮᱴᱤᱵᱷ ᱠᱟᱛᱷᱟ ᱠᱚ, ᱩᱱᱠᱩᱣᱟᱜ ᱠᱟᱛᱷᱟ ᱠᱚᱛᱮ ᱦᱚᱸ ᱚᱠᱟ ᱡᱚᱦᱚᱜ ᱪᱚᱧ ᱚᱨᱥᱚᱝᱚᱜ ᱜᱮᱭᱟ, ᱯᱟᱪᱷᱮ ᱱᱩᱠᱩ ᱥᱟᱹᱨᱤ ᱜᱮᱠᱚ ᱢᱮᱱᱮᱜᱼᱟ᱾ ᱢᱮᱱᱠᱷᱟᱱ ᱢᱤᱫ ᱫᱷᱟᱣ ᱜᱟᱭᱟ ᱛᱮ ᱤᱧ ᱦᱚᱸ ᱫᱤᱠᱩ ᱠᱚ ᱥᱟᱶ, ᱟᱞᱮᱨᱮᱱ ᱠᱟᱹᱞᱤᱜ ᱠᱚ ᱥᱟᱶ ᱫᱟᱬᱟᱱᱤᱧ ᱪᱟᱞᱟᱣ ᱞᱮᱱᱟ᱾ ᱟᱫᱚ ᱚᱸᱰᱮ ᱢᱤᱫᱴᱤᱡ ᱡᱤᱱᱤᱥᱤᱧ ᱧᱮᱞ ᱠᱮᱜᱼᱟ, ᱚᱸᱰᱮ ᱫᱚ ᱢᱩᱪᱟᱹᱫ ᱜᱟᱭᱟ ᱜᱟᱝᱜᱟ ᱫᱚ ᱟᱵᱚᱣᱟᱜ ᱥᱮᱨᱮᱧ ᱠᱚᱨᱮ ᱦᱚᱸ ᱢᱮᱱᱟᱜᱼᱟ᱾ ᱱᱚᱰᱮ ᱡᱟᱦᱟᱸ ᱞᱮᱠᱟ ᱟᱵᱚᱣᱟᱜ ᱛᱩᱯᱩᱱᱟᱹᱭ ᱜᱷᱟᱴ ᱢᱮᱱᱟᱜᱼᱟ, ᱚᱱᱠᱟ ᱜᱮ ᱫᱤᱠᱩ ᱠᱚᱣᱟᱜ ᱦᱚᱸ ᱟᱨ ᱟᱵᱚ ᱥᱟᱱᱛᱟᱲ ᱠᱚᱣᱟᱜ ᱦᱚᱸ ᱢᱩᱪᱟᱹᱫ ᱫᱚ ᱜᱟᱭᱟ ᱜᱟᱝᱜᱟ ᱨᱮᱭᱟᱜ ᱠᱟᱛᱷᱟ ᱫᱚ ᱢᱮᱱᱟᱜ ᱜᱮᱭᱟ᱾ ᱟᱫᱚ ᱤᱧ ᱦᱚᱧ ᱪᱟᱞᱟᱣ ᱞᱮᱱᱠᱷᱟᱱ ᱚᱸᱰᱮ ᱚᱸᱰᱮᱱᱟᱜ ᱚᱱᱟ ᱢᱩᱪᱟᱹᱫ ᱨᱮᱭᱟᱜ ᱠᱟᱛᱷᱟ ᱟᱹᱰᱤ ᱜᱟᱱᱤᱧ ᱧᱮᱞ ᱠᱮᱜᱼᱟ᱾ ᱚᱱᱟ ᱠᱷᱚᱱ ᱰᱷᱮᱨ ᱫᱩᱧ ᱯᱨᱚᱵᱷᱟᱵᱤᱛ ᱮᱱᱟ ᱡᱮ ᱢᱤᱫᱴᱤᱡ ᱮᱨᱤᱭᱟ ᱢᱮᱱᱟᱜᱼᱟ ᱡᱟᱦᱟᱸ ᱨᱮᱫᱚ ᱵᱩᱫᱽᱫᱷ ᱠᱚ, ᱵᱷᱟᱜᱽᱣᱟᱱ ᱵᱩᱫᱽᱫᱷ ᱟᱜ ᱟᱹᱰᱤ ᱢᱟᱨᱟᱝ ᱢᱟᱨᱟᱝ ᱢᱚᱱᱫᱤᱨ ᱠᱚ, ᱩᱱᱤᱭᱟᱜ ᱡᱤᱱᱤᱥ ᱜᱮ ᱢᱮᱱᱟᱜᱼᱟ᱾ ᱜᱚᱴᱟ ᱫᱤᱥᱚᱢ ᱨᱤᱱ ᱢᱤᱢᱤᱫᱴᱤᱡ ᱢᱟᱨᱟᱝ ᱢᱟᱨᱟᱝ ᱩᱱᱤᱭᱟᱜ ᱢᱚᱱᱫᱤᱨ ᱠᱚ ᱵᱮᱱᱟᱣ ᱟᱠᱟᱫᱼᱟ᱾ ᱟᱨ ᱡᱚᱛᱚ ᱠᱷᱚᱱ ᱰᱷᱮᱨ ᱫᱩᱧ ᱯᱨᱚᱵᱷᱟᱵᱤᱛ ᱮᱱᱟ ᱡᱮ ᱩᱱᱤᱭᱟᱜ 100 ᱯᱷᱤᱴ ᱜᱟᱱ ᱢᱤᱫᱴᱤᱡ ᱢᱩᱨᱛᱤ ᱢᱮᱱᱟᱭᱟ᱾ ᱩᱱᱤ ᱧᱮᱞ ᱠᱟᱛᱮ ᱱᱩᱱᱟᱹᱜ ᱤᱧ ᱯᱨᱚᱵᱷᱟᱵᱤᱛ ᱮᱱᱟ, ᱢᱮᱱᱮᱫ ᱟᱹᱧ ᱜᱩᱨᱩ ᱜᱚᱢᱠᱮ ᱢᱟ ᱵᱷᱟᱜᱽᱣᱟᱱ ᱵᱩᱫᱽᱫᱷ ᱠᱷᱚᱱ ᱠᱟᱹᱡ ᱦᱚᱸ ᱛᱤᱞᱢᱤᱧ ᱞᱮᱠᱟ ᱵᱟᱭ ᱦᱩᱰᱤᱧᱟ᱾ ᱩᱱᱤ ᱵᱟᱨᱟᱵᱟᱨᱤ, ᱵᱚᱨᱚᱝ ᱩᱱᱤ ᱠᱷᱚᱱᱮ ᱢᱟᱨᱟᱝᱟ᱾ ᱪᱤᱠᱟᱹᱛᱮ? ᱱᱩᱭ ᱫᱚ ᱚᱞᱮ ᱚᱰᱚᱠ ᱟᱠᱟᱫᱼᱟ᱾ ᱩᱱᱤᱭᱟᱜ ᱡᱟᱦᱟᱸ ᱞᱮᱠᱟ ᱵᱷᱤᱡᱚᱱ ᱛᱟᱦᱮᱸ ᱠᱟᱱᱟ, ᱡᱟᱦᱟᱸ ᱧᱮᱞᱛᱟᱵ ᱠᱟᱛᱷᱟ ᱛᱟᱦᱮᱸ ᱠᱟᱱᱟ, ᱜᱩᱨᱩ ᱜᱚᱢᱠᱮᱭᱟᱜ ᱚᱱᱠᱟᱱ ᱠᱟᱛᱷᱟ ᱛᱟᱦᱮᱸ ᱠᱟᱱᱟ᱾ ᱢᱤᱫᱴᱤᱡ ᱩᱱᱤᱭᱟᱜ ᱦᱟᱦᱟᱲᱟ ᱠᱟᱛᱷᱟᱧ ᱞᱟᱹᱭ ᱟᱯᱮᱭᱟ, ᱡᱟᱦᱟᱸ ᱫᱚ ᱚᱱᱛᱮ ᱨᱮᱱ ᱦᱚᱲ ᱫᱚ, ᱤᱧ ᱫᱚ ᱵᱷᱚᱸᱡᱽ ᱫᱤᱥᱚᱢ ᱦᱚᱲ ᱠᱟᱹᱱᱟᱹᱧ, ᱡᱮ ᱚᱱᱟ ᱠᱟᱛᱷᱟᱧ ᱟᱸᱡᱚᱢ ᱟᱠᱟᱫᱼᱟ ᱟᱨ ᱟᱹᱰᱤ ᱥᱟᱹᱨᱤ ᱠᱟᱛᱷᱟ ᱠᱟᱱᱟ᱾ ᱢᱤᱫ ᱫᱷᱟᱣ ᱱᱚᱝᱠᱟ ᱜᱮ ᱫᱟᱜ ᱡᱟᱹᱯᱩᱫ ᱡᱟᱹᱯᱩᱫᱮᱫ ᱛᱟᱦᱮᱱᱮ, ᱟᱨ ᱜᱩᱨᱩ ᱜᱚᱢᱠᱮ ᱟᱨ ᱟᱠᱚ ᱚᱲᱟᱜ ᱨᱮ ᱢᱤᱫᱴᱤᱡ ᱜᱩᱛᱤ ᱟᱦᱟᱨ ᱨᱮ, ᱡᱟᱦᱟᱸᱭ ᱵᱚ ᱪᱟᱞᱟᱣ ᱠᱟᱱᱟ ᱠᱟᱹᱯᱤ ᱰᱩᱝᱨᱤ, ᱚᱱᱟ ᱟᱦᱟᱨ ᱨᱮᱠᱤᱱ ᱛᱟᱦᱮᱱ ᱛᱟᱦᱮᱸᱫ᱾ ᱥᱚᱠᱛᱚ ᱡᱷᱚᱢ ᱡᱷᱚᱢᱮ ᱫᱟᱜ ᱠᱮᱜᱼᱟ, ᱚᱸᱰᱮ ᱜᱮ ᱢᱮᱱᱟᱜ ᱠᱤᱱᱟ᱾ ᱩᱱᱟᱹᱜ ᱥᱚᱠᱛᱚᱭ ᱫᱟᱜ ᱠᱮᱜᱼᱟ ᱡᱮ ᱩᱱᱤ ᱜᱩᱛᱤ ᱩᱭᱦᱟᱹᱨ ᱠᱮᱜᱼᱟᱭ, ᱦᱟᱯᱮ ᱦᱟᱹᱠᱩ ᱠᱚᱠᱚ ᱫᱟᱹᱲᱟ ᱱᱟᱜ, ᱴᱚᱨᱚᱰᱟᱝ ᱟᱹᱜᱩᱧ ᱪᱟᱞᱟᱜᱼᱟ᱾ ᱟᱨᱦᱚᱸᱭ ᱩᱭᱦᱟᱹᱨ ᱠᱮᱜᱼᱟ, ᱟᱪᱪᱷᱟ, ᱱᱩᱭ ᱦᱟᱲᱟᱢ ᱦᱚᱲᱤᱧ ᱵᱟᱹᱜᱤᱭᱟᱭᱟ? ᱟᱫᱚᱭ ᱢᱮᱱᱟ, ᱵᱟᱝᱟ, ᱵᱟᱹᱜᱤᱭᱟᱹᱧ, ᱪᱮᱫᱟᱜ ᱤᱧ ᱦᱚᱞᱚ ᱠᱚᱪᱚᱭᱟ? ᱟᱡ ᱮ ᱥᱮᱱ ᱮᱱᱟ, ᱚᱲᱟᱜ ᱮ ᱥᱮᱱ ᱮᱱᱟ, ᱚᱸᱰᱮ ᱦᱚᱸᱭ ᱧᱮᱞ ᱧᱟᱢ ᱠᱮᱫᱮᱭᱟ᱾ ᱟᱨᱦᱚᱸᱭ ᱨᱩᱣᱟᱹᱲ ᱮᱱᱟ᱾ ᱟᱡ ᱨᱩᱣᱟᱹᱲ ᱛᱮᱫᱚ ᱢᱟᱲᱟᱝ ᱨᱮ ᱦᱮᱡ ᱮᱱᱟᱭ᱾ ᱟᱨᱮ ᱧᱮᱞᱮᱭᱟ, ᱫᱟᱜ ᱮᱠᱫᱚᱢ ᱪᱮᱦᱮᱞ ᱪᱮᱯᱮᱞ ᱯᱮᱨᱮᱡ ᱟᱠᱟᱱᱟ᱾ ᱟᱨ ᱱᱚᱝᱠᱟ ᱵᱩᱡᱷᱟᱹᱜ ᱠᱟᱱ ᱛᱟᱦᱮᱸᱫ ᱡᱮ ᱱᱤᱛ ᱜᱮ ᱱᱟᱦᱟᱜ ᱯᱟᱞᱮ ᱚᱱᱟ ᱫᱚᱭ ᱞᱟᱞᱮ ᱯᱟᱨᱚᱢᱟ ᱟᱨ ᱱᱚᱣᱟ ᱨᱟᱹᱯᱩᱫᱚᱜᱼᱟ ᱱᱚᱣᱟ ᱟᱲᱮ ᱠᱚ, ᱟᱨ ᱡᱚᱛᱚ ᱦᱟᱹᱠᱩ ᱠᱚ ᱧᱤᱨᱟ᱾ ᱢᱮᱱᱠᱷᱟᱱ ᱜᱩᱨᱩ ᱜᱚᱢᱠᱮ ᱚᱱᱟ ᱫᱟᱜ ᱪᱮᱛᱟᱱ ᱨᱮ ᱛᱤᱸᱜᱩ ᱟᱠᱟᱱ ᱛᱟᱦᱮᱸᱫ᱾ ᱚᱱᱟ ᱫᱟᱜ ᱪᱮᱛᱟᱱ ᱨᱮ ᱛᱤᱸᱜᱩ ᱟᱠᱟᱱ ᱛᱟᱦᱮᱸᱫ᱾ ᱩᱱᱟᱹᱜ ᱥᱚᱠᱛᱚ ᱫᱟᱜ ᱚᱠᱟ ᱥᱮᱱ ᱜᱟᱭᱚᱵ ᱮᱱᱟ, ᱟᱦᱟᱨ ᱵᱟᱝ ᱥᱟᱨᱮᱡ ᱞᱮᱱᱟ᱾ ᱱᱚᱝᱠᱟᱱ ᱫᱟᱲᱮ ᱠᱚ ᱞᱟᱹᱭᱟ᱾ ᱟᱫᱚ ᱛᱚᱵᱮᱧ ᱵᱩᱡᱷᱟᱹᱣ ᱠᱮᱜᱼᱟ, ᱥᱟᱹᱨᱤᱜᱮ ᱜᱩᱨᱩ ᱜᱚᱢᱠᱮ ᱫᱚᱭ ᱜᱩᱨᱩ ᱜᱚᱢᱠᱮ ᱠᱟᱱᱟ ᱟᱨ ᱵᱚᱸᱜᱟ ᱞᱮᱠᱟᱱ ᱦᱚᱲ ᱠᱟᱱᱟᱭ᱾ ᱟᱨ ᱩᱱᱤᱭᱟᱜ ᱛᱷᱩᱢ ᱛᱮᱜᱮ ᱛᱮᱦᱮᱧ ᱫᱤᱥᱚᱢ ᱫᱤᱥᱚᱢ ᱞᱮ ᱫᱟᱬᱟᱱ ᱠᱟᱱᱟ᱾ ᱤᱧ ᱥᱩᱢᱩᱝ ᱫᱚ ᱵᱟᱝ, ᱡᱟᱦᱟᱸ ᱛᱤᱱᱟᱹᱜ ᱱᱚᱰᱮ ᱵᱚ ᱡᱟᱣᱨᱟ ᱟᱠᱟᱱᱟ, ᱯᱟᱞᱮᱱᱟᱜ ᱩᱱᱤᱭᱟᱜ ᱚᱨᱥᱚᱝ ᱟᱨ ᱩᱱᱤᱭᱟᱜ ᱫᱟᱲᱮ ᱛᱮᱜᱮ ᱛᱮᱦᱮᱧ ᱱᱩᱱᱟᱹᱜ ᱦᱚᱲ ᱵᱚ ᱡᱟᱨᱣᱟ ᱠᱟᱱᱟ᱾ ᱟᱨ ᱱᱩᱱᱟᱹᱜ ᱦᱚᱲ ᱟᱵᱚ ᱛᱟᱞᱟᱨᱮ ᱡᱟᱦᱟᱸ ᱥᱟᱹᱜᱟᱹᱭ ᱧᱮᱞᱚᱜᱚᱜ ᱠᱟᱱᱟ, ᱟᱵᱚ ᱛᱟᱞᱟᱨᱮ ᱡᱟᱦᱟᱸᱭ ᱫᱩᱞᱟᱹᱲ ᱧᱮᱞᱚᱜ ᱠᱟᱱᱟ, ᱚᱱᱟ ᱫᱚ ᱩᱱᱤᱭᱟᱜ ᱛᱷᱩᱢ ᱠᱟᱱᱟ᱾ ᱟᱨ ᱱᱚᱣᱟ ᱨᱮᱫᱚ ᱠᱟᱹᱡ ᱦᱚᱸ ᱮᱲᱮ ᱵᱟᱹᱱᱩᱜᱼᱟ᱾ ᱥᱟᱱᱛᱟᱞ ᱥᱟᱶᱦᱮᱫ ᱨᱮᱭᱟᱜ ᱡᱩᱫᱤ ᱱᱟᱜᱟᱢ ᱵᱚ ᱧᱮᱞᱟ, ᱟᱵᱚ ᱫᱚᱵᱚ ᱡᱟᱱᱟᱢ ᱞᱮᱱᱟ ᱚᱠᱟᱨᱮ? ᱦᱤᱦᱤᱲᱤ ᱯᱤᱯᱤᱲᱤ, ᱚᱠᱟ ᱫᱚ ᱠᱚ ᱢᱮᱱᱟ ᱵᱷᱩᱢᱟᱫᱷᱭᱟ ᱥᱟᱜᱚᱨ ᱨᱮᱭᱟᱜ ᱛᱚᱴ ᱨᱮ, ᱚᱱᱟ ᱨᱮᱭᱟᱜ ᱤᱭᱟᱹ ᱨᱮ, ᱚᱸᱰᱮ ᱦᱟᱸᱥ ᱦᱟᱸᱥᱞᱤ ᱪᱮᱬᱮ ᱵᱤᱞᱤ ᱠᱷᱚᱱ ᱦᱟᱦᱟᱲᱟ ᱜᱮ ᱯᱤᱞᱪᱩ ᱦᱟᱲᱟᱢ ᱯᱤᱞᱪᱩ ᱵᱩᱰᱷᱤ ᱠᱤᱱ ᱡᱟᱱᱟᱢ ᱮᱱᱟ᱾ ᱟᱨ ᱩᱱᱠᱤᱱ ᱨᱮᱱ ᱜᱟᱬᱟ ᱠᱚ ᱠᱟᱱᱟ ᱵᱚ ᱟᱵᱚ ᱫᱚ᱾ ᱩᱱᱠᱤᱱ ᱨᱮᱱ ᱟᱹᱠᱤᱱ ᱡᱚᱠᱷᱚᱱ ᱠᱤᱱ ᱢᱟᱨᱟᱝ ᱮᱱᱟ, ᱩᱱᱠᱤᱱᱟᱜ ᱡᱤᱭᱚᱱ ᱠᱟᱛᱷᱟ ᱢᱟ ᱟᱹᱰᱤ ᱡᱤᱞᱤᱧᱟ, ᱵᱟᱵᱚ ᱜᱟᱞᱢᱟᱨᱟᱣᱟ᱾ ᱢᱮᱱᱠᱷᱟᱱ ᱱᱤᱱᱟᱹᱜ ᱫᱚ ᱞᱟᱹᱭ ᱞᱟᱹᱠᱛᱤᱜ ᱠᱟᱱᱟ ᱡᱮ ᱩᱱᱠᱤᱱ ᱠᱟᱛᱷᱟ ᱡᱟᱦᱟᱸ ᱠᱤᱱ ᱪᱮᱫ ᱠᱮᱜᱼᱟ, ᱚᱠᱚᱭ ᱫᱚᱠᱚ ᱢᱮᱱᱟ ᱢᱟᱨᱟᱝ ᱴᱷᱟᱹᱠᱩᱨ, ᱚᱠᱚᱭ ᱫᱚᱠᱚ ᱢᱮᱱᱟ ᱢᱟᱨᱟᱝ ᱵᱩᱨᱩ, ᱩᱱᱠᱤᱱ ᱥᱟᱢᱟᱝ ᱨᱮ ᱦᱮᱡ ᱠᱟᱛᱮ ᱩᱱᱠᱤᱱ ᱮ ᱞᱟᱹᱭ ᱟᱹᱠᱤᱱ ᱛᱟᱦᱮᱸᱫ᱾ ᱡᱟᱦᱟᱱᱟᱜ ᱜᱮ ᱫᱩᱠ ᱠᱤᱱ ᱵᱩᱡᱷᱟᱹᱣ ᱛᱟᱦᱮᱸᱫ, ᱤᱱᱟᱹ ᱠᱷᱟᱱ ᱠᱤᱱ ᱩᱭᱦᱟᱹᱨᱮ ᱛᱟᱦᱮᱸᱫ ᱢᱟᱨᱟᱝ ᱵᱩᱨᱩ, ᱟᱨ ᱢᱟᱨᱟᱝ ᱵᱩᱨᱩᱭ ᱞᱟᱹᱭ ᱟᱹᱠᱤᱱᱟ, "ᱚᱱᱠᱟᱭ ᱵᱤᱱ ᱪᱮ ᱱᱚᱝᱠᱟᱭ ᱵᱤᱱ᱾" ᱮᱱᱠᱷᱟᱱ ᱩᱱᱠᱤᱱ ᱢᱟᱨᱟᱝ ᱵᱩᱨᱩᱣᱟᱜ ᱠᱟᱛᱷᱟ ᱜᱮᱛᱚ ᱠᱤᱱ ᱪᱮᱫ ᱠᱮᱜᱼᱟ᱾ ᱚᱱᱟ ᱠᱟᱛᱷᱟ ᱜᱮ, ᱪᱮᱫ ᱠᱟᱛᱷᱟ ᱜᱮ ᱮᱭᱟᱭ ᱠᱚᱲᱟ ᱮᱭᱟᱭ ᱠᱩᱲᱤ ᱠᱚ ᱪᱮᱫ ᱠᱮᱜᱼᱟ, ᱟᱨ ᱩᱱᱠᱩ ᱨᱤᱱ ᱦᱚᱱ ᱜᱟᱬᱟ ᱜᱮ ᱛᱮᱦᱮᱧ ᱦᱤᱦᱤᱲᱤ ᱯᱤᱯᱤᱲᱤ ᱠᱷᱚᱱ ᱠᱷᱚᱡᱽ ᱠᱟᱢᱟᱱ, ᱥᱮᱨᱮᱧ ᱨᱮ ᱢᱮᱱᱟᱜ ᱚᱱᱮ, "ᱦᱤᱦᱤᱲᱤ ᱯᱤᱯᱤᱲᱤ ᱨᱮᱵᱚᱱ ᱡᱟᱱᱟᱢ ᱞᱮᱱᱟ ᱦᱳ, ᱠᱷᱚᱡᱽ ᱠᱟᱢᱟᱱ ᱨᱮᱵᱚ ᱠᱷᱚᱡᱽ ᱞᱮᱱ, ᱦᱟᱨᱟᱛᱟ ᱨᱮᱵᱚᱱ ᱦᱟᱨᱟᱭᱮᱱᱟ ᱦᱳ, ᱥᱟᱥᱟᱝ ᱵᱮᱰᱟ ᱨᱮᱵᱚᱱ ᱡᱟᱹᱛ ᱛᱟᱞᱟᱭᱮᱱᱟ᱾" ᱟᱨ ᱚᱱᱠᱟᱛᱮ ᱦᱮᱡ ᱦᱮᱡ ᱛᱮ ᱢᱩᱪᱟᱹᱫ ᱨᱮ ᱱᱚᱣᱟ ᱥᱟᱱᱛ ᱵᱷᱩᱢ ᱵᱟᱝᱜᱟᱞ ᱫᱤᱥᱚᱢ ᱵᱚ ᱦᱮᱡ ᱮᱱᱟ᱾ ᱢᱟᱲᱟᱝ ᱫᱚ ᱦᱚᱲ ᱧᱩᱛᱩᱢ ᱛᱮᱜᱮ ᱵᱚ ᱵᱟᱲᱟᱭᱚᱜ ᱠᱟᱱ ᱛᱟᱦᱮᱸᱫ᱾ ᱥᱟᱱᱛ ᱵᱷᱩᱢ ᱨᱮ ᱦᱮᱡ ᱠᱟᱛᱮ ᱜᱮ ᱥᱟᱱᱛ ᱦᱚᱲ ᱠᱷᱚᱱ ᱜᱮ ᱥᱟᱱᱛᱟᱲ ᱮᱱᱟ ᱵᱚ, ᱟᱨ ᱩᱱ ᱠᱷᱚᱱ ᱜᱮ ᱦᱚᱲ ᱥᱚᱵᱫ ᱛᱮᱫ ᱫᱚ ᱠᱚᱢ ᱤᱫᱤᱭᱮᱱᱟ ᱵᱟᱹᱭ ᱵᱟᱹᱭ ᱛᱮ, ᱢᱮᱱᱠᱷᱟᱱ ᱱᱤᱛ ᱫᱚ ᱥᱟᱱᱛᱷᱟᱞᱤ ᱪᱮ ᱥᱟᱱᱛᱟᱲ ᱦᱚᱲ ᱵᱚ ᱧᱩᱛᱩᱢ ᱮᱱᱟ᱾ ᱟᱨ ᱛᱮᱦᱮᱧ ᱫᱚ ᱱᱚᱣᱟ ᱦᱟᱹᱵᱤᱡ ᱵᱚ ᱥᱮᱴᱮᱨᱮᱱᱟ ᱡᱮ ᱥᱟᱱᱛᱟᱲ ᱠᱚᱣᱟᱜ ᱟᱠᱚᱣᱟᱜ ᱜᱮ ᱯᱟᱹᱨᱥᱤ ᱢᱮᱱᱟᱜᱼᱟ, ᱟᱵᱚᱣᱟᱜ ᱯᱟᱹᱨᱥᱤ, ᱡᱟᱦᱟᱸᱭ ᱫᱚ ᱢᱟᱨᱟᱝ ᱵᱩᱨᱩ ᱟᱡ ᱢᱚᱪᱟᱛᱮ ᱪᱮᱫ ᱟᱠᱟᱣᱟᱫ ᱵᱚᱱᱟᱭ, ᱚᱱᱟ ᱞᱟᱹᱜᱤᱫ ᱱᱚᱣᱟ ᱫᱚ ᱰᱤᱵᱷᱟᱭᱤᱱ ᱛᱷᱤᱭᱳᱨᱤ, ᱮᱢ.ᱮ. ᱨᱮᱫᱚ ᱰᱤᱵᱷᱟᱭᱤᱱ ᱛᱷᱤᱭᱳᱨᱤ ᱞᱮᱠᱟᱛᱮ ᱯᱟᱲᱦᱟᱣ ᱦᱩᱭᱩᱜᱼᱟ᱾ ᱟᱨ ᱱᱚᱣᱟ ᱯᱟᱹᱨᱥᱤ ᱱᱤᱛ ᱱᱩᱱᱟᱹᱜ ᱞᱟᱦᱟᱭᱮᱱᱟ, ᱡᱟᱦᱟᱸᱭ ᱠᱚ ᱢᱮᱱᱮᱜᱼᱟ ᱡᱮ ᱥᱟᱱᱛᱟᱞᱤ ᱯᱟᱹᱨᱥᱤ ᱯᱟᱲᱦᱟᱣ ᱠᱟᱛᱮ ᱪᱮᱫ ᱮᱢ ᱧᱟᱢᱟ? ᱡᱚᱛᱚ ᱦᱚᱲ ᱴᱷᱮᱱ ᱥᱢᱟᱨᱴ ᱯᱷᱳᱱ ᱢᱮᱱᱟᱜᱼᱟ, ᱢᱟ ᱴᱟᱭᱤᱯ ᱯᱮ᱾ ᱱᱚᱣᱟ ᱥᱩᱨ ᱨᱮᱱ ᱜᱮ ᱵᱮᱥᱨᱟ ᱥᱟᱦᱮᱵ, ᱦᱟᱯᱮ, ᱥᱚᱧᱡᱤᱵ ᱵᱮᱥᱨᱟ, ᱡᱟᱦᱟᱸᱭ ᱫᱚᱭ ᱟᱭᱮᱥ ᱮᱱᱟ, ᱩᱱᱤᱭᱟᱜ ᱢᱤᱫᱴᱤᱡ ᱥᱟᱵᱡᱮᱠᱴ ᱫᱚ, ᱢᱤᱫᱴᱤᱡ ᱚᱯᱥᱚᱱᱟᱞ ᱥᱟᱵᱡᱮᱠᱴ ᱫᱚ ᱥᱟᱱᱛᱷᱟᱞᱤ ᱛᱟᱦᱮᱸ ᱠᱟᱱᱟ᱾ ᱱᱚᱣᱟ ᱵᱷᱟᱨᱚᱛ ᱫᱤᱥᱚᱢ ᱨᱮᱱᱟᱜ ᱡᱚᱛᱚ ᱠᱷᱚᱱ ᱢᱟᱨᱟᱝ ᱥᱟᱨᱵᱷᱤᱥ IAS ᱡᱩᱫᱤ ᱥᱟᱱᱛᱟᱞᱤ ᱦᱚᱛᱮᱛᱮ ᱯᱟᱥ ᱠᱮᱜᱼᱟᱭ, ᱟᱨ ᱵᱚ ᱢᱮᱱᱟ ᱡᱮ ᱥᱟᱱᱛᱟᱞᱤ ᱯᱟᱲᱦᱟᱣ ᱠᱟᱛᱮ ᱪᱮᱫ ᱦᱩᱭᱩᱜᱼᱟ, ᱱᱚᱣᱟ ᱠᱷᱚᱱ ᱫᱩᱨᱵᱷᱟᱜᱽᱭᱚ ᱟᱨ ᱱᱚᱣᱟ ᱠᱷᱚᱱ ᱯᱟᱹᱪᱷᱞᱟᱹ ᱦᱚᱲ ᱫᱚ ᱟᱨ ᱟᱵᱚ ᱵᱟᱵᱚ ᱦᱩᱭ ᱫᱟᱲᱮᱭᱟᱜᱼᱟ᱾ IITian Dipak Murmu, background ᱛᱟᱭ IIT ᱠᱟᱱᱟ, ᱡᱟᱦᱟᱸᱭ ᱫᱚ ᱠᱷᱚᱲᱚᱜᱽᱯᱩᱨ ᱨᱮ ᱯᱟᱲᱦᱟᱣ ᱮᱱᱟᱭ, ᱟᱨ ᱚᱱᱟ ᱛᱟᱭᱚᱢ ᱛᱮᱫᱚ ᱥᱟᱱᱛᱟᱞᱤ ᱯᱟᱹᱨᱥᱤ ᱛᱮ ᱩᱱᱤ ᱦᱚᱸᱭ ᱚᱞ ᱠᱮᱜᱼᱟ, ᱟᱨ ᱩᱱᱤ ᱫᱚ ᱨᱮᱞ ᱨᱤᱱᱤᱡ ᱛᱮᱦᱮᱧ ᱫᱚ ᱟᱹᱰᱤ ᱢᱟᱨᱟᱝ ᱥᱟᱨᱵᱷᱤᱥ, ᱟᱹᱰᱤ ᱢᱟᱨᱟᱝ ᱥᱟᱦᱮᱵ ᱠᱟᱱᱟᱭ, ᱡᱟᱦᱟᱸᱭ ᱫᱚ ᱟᱥᱟᱢ ᱨᱮ ᱢᱮᱱᱟᱭᱟ, ᱫᱤᱯᱚᱠ ᱢᱩᱨᱢᱩ᱾ ᱰᱚᱠᱴᱚᱨ ᱯᱤᱝᱠᱤ ᱵᱟᱥᱠᱮ, ᱵᱮᱠᱜᱨᱟᱣᱩᱱᱰ ᱛᱟᱭ ᱢᱮᱰᱤᱠᱮᱞ ᱥᱟᱭᱮᱱᱥ, ᱢᱮᱱᱠᱷᱟᱱ ᱢᱮᱰᱤᱠᱮᱞ ᱥᱟᱭᱮᱱᱥ ᱠᱷᱚᱱ ᱵᱟᱹᱜᱤ ᱠᱟᱛᱮ ᱩᱱᱤ ᱮᱰᱢᱤᱱᱤᱥᱴᱨᱮᱥᱚᱱ ᱪᱮ ᱮᱰᱢᱤᱱᱤᱥᱴᱨᱮᱴᱚᱨ ᱵᱮᱱᱟᱣ ᱨᱮᱭᱟᱜ ᱠᱩᱠᱢᱩᱭ ᱩᱭᱦᱟᱹᱨ ᱠᱮᱜᱼᱟ᱾ ᱟᱨ ᱱᱚᱝᱠᱟ ᱜᱮ ᱢᱤᱫ ᱫᱷᱟᱣ ᱤᱧ ᱵᱷᱟᱥᱚᱱᱮᱫ ᱛᱟᱦᱮᱸᱫ, ᱱᱚᱣᱟ 22 ᱰᱤᱥᱮᱢᱵᱚᱨ ᱨᱮᱭᱟᱜ ᱨᱟᱹᱥᱠᱟᱹ ᱨᱮᱭᱟᱜ ᱠᱟᱛᱷᱟ ᱱᱚᱣᱟ ᱠᱚᱧ ᱞᱟᱹᱭᱮᱫ ᱛᱟᱦᱮᱸᱫ, ᱥᱟᱱᱛᱟᱞ ᱯᱟᱹᱨᱥᱤ ᱨᱮᱭᱟᱜ ᱠᱟᱛᱷᱟᱧ ᱞᱟᱹᱭᱮᱫ ᱛᱟᱦᱮᱸᱫ, ᱱᱚᱣᱟ UPSC ᱨᱮᱭᱟᱜ ᱠᱟᱛᱷᱟᱧ ᱞᱟᱹᱭᱮᱫ ᱛᱟᱦᱮᱸᱫ᱾ ᱟᱬᱜᱚ ᱛᱟᱨᱟ ᱜᱮ ᱟᱡ ᱟᱭᱳ ᱦᱮᱡ ᱮᱱᱟ, ᱟᱨᱮ ᱢᱤᱛᱟᱹᱧ ᱠᱟᱱᱟ, ᱥᱟᱹᱜᱟᱹᱭ ᱛᱮᱫᱚ ᱵᱟᱥᱠᱮ ᱠᱟᱱᱟᱭ ᱛᱚ, ᱠᱟᱠᱟᱧᱟᱭ᱾ ᱠᱟᱠᱟ ᱢᱮᱱᱟᱭ, ᱵᱤᱴᱤ ᱦᱚᱸ ᱢᱮᱱᱟᱭ UPSC ᱨᱮᱭᱟᱜ ᱮ ᱛᱮᱭᱟᱨᱤᱜᱼᱟ, ᱟᱨ ᱩᱱᱤ ᱥᱟᱶ ᱜᱟᱞᱢᱟᱨᱟᱣ ᱢᱮ, ᱩᱱᱤ ᱪᱮᱫ ᱥᱟᱵᱡᱮᱠᱴ ᱠᱚᱭ ᱫᱚᱦᱚᱭ ᱠᱷᱟᱱ ᱩᱥᱟᱹᱨᱟᱭ ᱚᱰᱚᱠᱚᱜᱼᱟ᱾ ᱟᱫᱚᱧ ᱢᱮᱛᱟᱭ ᱠᱟᱱᱟ, ᱵᱤᱴᱤ ᱧᱮᱞ ᱢᱮ, ᱵᱚᱭᱚᱥ ᱛᱮᱫᱚ ᱟᱡ ᱟᱭᱳ ᱫᱚ ᱟᱹᱰᱤ ᱢᱟᱨᱟᱝ ᱜᱮᱭᱟ, ᱢᱮᱱᱠᱷᱟᱱ ᱥᱟᱹᱜᱟᱹᱭ ᱛᱮ ᱵᱤᱴᱤ ᱠᱟᱱ ᱠᱷᱟᱱ ᱵᱤᱴᱤ ᱜᱮ ᱢᱮᱱ ᱦᱩᱭᱩᱜᱼᱟ᱾ ᱢᱮᱛᱟᱭ ᱠᱟᱹᱱᱟᱹᱧ, ᱱᱤᱛ ᱚᱠᱚᱭ ᱦᱚᱸ ᱱᱚᱣᱟ ᱵᱟᱠᱚ ᱫᱩᱞᱟᱹᱲᱮᱜᱼᱟ, ᱚᱠᱚᱭ ᱦᱚᱸ ᱱᱚᱣᱟ ᱠᱟᱛᱷᱟ ᱵᱟᱠᱚ ᱵᱟᱰᱟᱭᱮᱜᱼᱟ᱾ ᱱᱚᱣᱟ ᱥᱟᱵᱡᱮᱠᱴ ᱡᱩᱫᱤ ᱫᱚᱦᱚᱭᱟᱭ, ᱢᱤᱫᱴᱤᱡ ᱜᱮ ᱠᱚᱯᱤ ᱪᱟᱞᱟᱜᱼᱟ, ᱢᱤᱫ ᱦᱚᱲ ᱜᱮ ᱱᱟᱦᱟᱜ ᱟᱵᱚᱨᱮᱱ ᱜᱮᱠᱚ ᱧᱮᱞᱟ, ᱱᱤᱥᱪᱤᱛ ᱮ ᱚᱰᱚᱠᱚᱜᱼᱟ ᱟᱨ ᱮ ᱚᱰᱚᱠ ᱮᱱᱟ᱾ ᱯᱤᱝᱠᱤ ᱵᱟᱥᱠᱮ ᱛᱮᱦᱮᱧ ᱱᱤᱛ ᱫᱚ ᱨᱮᱵᱷᱮᱱᱤᱭᱩ ᱥᱟᱨᱵᱷᱤᱥ ᱨᱤᱱᱤᱡ ᱩᱱ ᱢᱟᱨᱟᱝ ᱢᱮᱢ ᱥᱟᱦᱮᱵ ᱠᱟᱱᱟᱭ᱾ ᱤᱱᱟᱹ ᱥᱟᱶᱛᱮ ᱡᱟᱦᱟᱸᱭ ᱠᱚ ᱜᱩᱨᱩ ᱜᱚᱢᱠᱮᱭᱟᱜ ᱵᱷᱤᱡᱚᱱ ᱞᱮᱠᱟᱛᱮ ᱠᱚ ᱛᱟᱲᱟᱢ ᱠᱮᱜᱼᱟ, ᱡᱩᱫᱤ ᱯᱚᱱᱚᱛ ᱞᱮᱠᱟᱛᱤᱧ ᱢᱮᱱᱟ, ᱵᱟᱝᱜᱟᱞ ᱦᱚᱲ ᱠᱚ, ᱚᱱᱟ ᱛᱮᱦᱮᱧ ᱧᱮᱞ ᱠᱚᱯᱮ, ᱵᱟᱝᱜᱟᱞ ᱨᱮ ᱥᱠᱩᱞ ᱠᱷᱚᱱ ᱮᱦᱚᱵ ᱠᱟᱛᱮ ᱤᱭᱩᱱᱤᱵᱷᱟᱨᱥᱤᱴᱤ ᱡᱚᱛᱚ ᱠᱚ ᱯᱨᱚᱯᱷᱮᱥᱚᱨ ᱮᱱᱟ, ᱜᱚᱵᱷᱢᱮᱱᱴ ᱥᱮᱞᱟᱨᱤ ᱠᱚ ᱧᱟᱢᱮᱜᱼᱟ᱾ ᱮᱴᱟᱜ ᱥᱟᱵᱡᱮᱠᱴ ᱨᱤᱱ ᱡᱟᱦᱟᱸᱭ ᱡᱟᱦᱟᱸ ᱛᱤᱱᱟᱹᱜ ᱥᱮᱞᱟᱨᱤ ᱠᱚ ᱧᱟᱢᱮᱜᱼᱟ, ᱩᱱᱠᱩ ᱦᱚᱸᱛᱚ ᱩᱱᱟᱹᱜ ᱜᱮᱠᱚ ᱧᱟᱢᱮᱜᱼᱟ᱾ ᱟᱵᱚᱨᱮᱱ ᱯᱨᱚᱯᱷᱮᱥᱚᱨ ᱠᱚᱦᱚᱸ, ᱟᱞᱮ ᱞᱮ ᱡᱟᱦᱟᱸ ᱥᱚᱝᱥᱛᱷᱟ ᱨᱮ ᱢᱮᱱᱟᱜ ᱞᱮᱭᱟ, ᱮᱴᱟᱜ ᱥᱟᱵᱡᱮᱠᱴ ᱨᱮ ᱡᱟᱦᱟᱸ ᱛᱤᱱᱟᱹᱜ ᱠᱚ ᱮᱢᱟ ᱠᱚ ᱠᱟᱱᱟ, ᱟᱞᱮ ᱦᱚᱸ ᱩᱱᱟᱹᱜ ᱜᱮᱞᱮ ᱧᱟᱢᱮᱜᱼᱟ᱾ ᱟᱨ ᱱᱤᱛ ᱫᱚ ᱱᱚᱣᱟ ᱠᱟᱛᱷᱟ ᱞᱟᱹᱭ ᱥᱟᱱᱟᱧ ᱠᱟᱱᱟ ᱡᱮ ᱡᱷᱟᱲᱠᱷᱚᱸᱰ ᱨᱮᱫᱚ ᱵᱚᱱᱫᱷᱩ ᱛᱤᱨᱠᱤ ᱢᱚᱱᱛᱨᱤ ᱛᱟᱦᱮᱸ ᱠᱟᱱ ᱵᱮᱲᱟ ᱱᱚᱝᱠᱟ ᱠᱟᱹᱱᱩᱱ ᱮ ᱵᱮᱱᱟᱣ ᱦᱚᱴᱚ ᱟᱠᱟᱫᱼᱟ, ᱡᱩᱫᱤ ᱥᱟᱱᱛᱷᱟᱞᱤ ᱥᱟᱵᱡᱮᱠᱴ ᱵᱟᱭ ᱫᱚᱦᱚᱭᱟ, ᱥᱟᱱᱛᱷᱟᱞᱤ ᱵᱟᱭ ᱫᱩᱞᱟᱹᱲᱟ, ᱢᱤᱫᱴᱤᱡ ᱯᱩᱞᱤᱥ ᱪᱟᱹᱠᱨᱤ ᱦᱚᱸ ᱵᱟᱭ ᱧᱟᱢ ᱫᱟᱲᱮᱭᱟᱜᱼᱟ᱾ ᱡᱮᱴᱮᱴ ᱨᱮᱯᱮ ᱧᱮᱞ ᱠᱮᱫ ᱜᱮᱭᱟ, ᱥᱤᱡᱤᱮᱞ ᱨᱮᱯᱮ ᱧᱮᱞ ᱠᱮᱫ ᱜᱮᱭᱟ, ᱪᱮᱫ ᱞᱮᱠᱟᱱ ᱠᱚᱥᱪᱮᱱ ᱦᱮᱡ ᱟᱠᱟᱱᱟ᱾ ᱟᱨ ᱡᱮ ᱥᱟᱱᱛᱟᱞᱤ ᱯᱟᱲᱦᱟᱜ, ᱥᱟᱱᱛᱟᱞᱤ ᱠᱟᱱ ᱠᱷᱟᱱᱤᱧ, ᱡᱮ ᱥᱟᱱᱛᱟᱲ ᱠᱟᱱ ᱠᱷᱟᱱᱤᱧ, ᱥᱟᱱᱛᱟᱞᱤᱧ ᱵᱟᱰᱟᱭᱟ, ᱚᱱᱠᱟᱱ ᱫᱚ ᱦᱩᱫᱤᱥ ᱟᱞᱚᱯᱮ ᱫᱚᱦᱚᱭᱟ᱾ ᱱᱚᱣᱟ ᱞᱟᱹᱜᱤᱫ ᱫᱚ ᱟᱹᱰᱤ ᱵᱮᱥ ᱟᱥᱲᱟ ᱠᱚ ᱪᱟᱞᱟᱣ ᱦᱩᱭ ᱟᱵᱚᱱᱟ, ᱫᱚᱨᱠᱟᱨ ᱦᱩᱭᱩᱜᱼᱟ, ᱟᱞᱮ ᱦᱚᱸ ᱟᱯᱮ ᱦᱚᱦᱚᱣᱟᱞᱮ ᱯᱮ, ᱟᱞᱮ ᱦᱚᱸ ᱞᱟᱹᱭ ᱟᱯᱮᱭᱟᱞᱮ᱾ ᱟᱨ ᱱᱤᱛ ᱜᱚᱴᱟ ᱜᱮ ᱯᱨᱚᱯᱷᱮᱥᱚᱨ ᱠᱚ ᱢᱮᱱᱟᱜ ᱠᱚᱣᱟ, ᱱᱚᱣᱟ ᱠᱚᱫᱚ ᱯᱟᱲᱦᱟᱣ ᱦᱩᱭᱩᱜᱼᱟ, ᱪᱮᱫ ᱦᱩᱭᱩᱜᱼᱟ᱾ ᱨᱚᱱᱚᱲ ᱠᱚ, ᱜᱩᱨᱩ ᱜᱚᱢᱠᱮᱭᱟᱜ ᱨᱚᱱᱚᱲ ᱡᱩᱫᱤ ᱡᱟᱦᱟᱸᱭ ᱯᱟᱲᱦᱟᱣᱟ, ᱜᱩᱨᱩ ᱜᱚᱢᱠᱮᱭᱟᱜ ᱨᱚᱱᱚᱲ ᱫᱷᱟᱨᱟᱛᱮ ᱡᱟᱦᱟᱸᱭ ᱯᱟᱲᱦᱟᱣᱟ, ᱩᱱᱤ ᱫᱚ ᱤᱝᱞᱤᱥ ᱦᱚᱸ ᱩᱱᱟᱹᱜ ᱟᱞᱜᱟᱭ ᱵᱩᱡᱷᱟᱹᱣᱟ, ᱟᱨ ᱢᱮᱱ ᱠᱟᱛᱷᱟ ᱜᱮ ᱵᱟᱝ ᱠᱟᱱᱟ᱾ ᱟᱨ ᱟᱹᱰᱤ ᱵᱟᱹᱲᱛᱤ ᱵᱟᱝ ᱢᱮᱱ ᱠᱟᱛᱮ ᱱᱚᱰᱮ ᱜᱮ ᱤᱧᱟᱹᱜ ᱠᱟᱛᱷᱟ ᱟᱯᱮ ᱠᱚᱣᱟᱜ, ᱤᱠᱟᱹᱧ ᱠᱷᱚᱡᱚᱜ ᱟᱯᱮ ᱠᱚ ᱥᱟᱶᱛᱮ ᱟᱨᱦᱚᱸ ᱰᱷᱮᱨ ᱥᱟᱹᱜᱟᱹᱭ ᱡᱚᱲᱟᱣ ᱠᱟᱛᱮ ᱤᱧ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱮᱫᱟ᱾ ᱢᱟ ᱡᱚᱦᱟᱨ᱾ ᱟᱹᱰᱤ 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 ᱥᱟᱨᱦᱟᱣ ᱢᱟᱱᱚᱛᱟᱱ ᱞᱟᱹᱠᱷᱟᱹᱭ ᱵᱟᱥᱠᱮ᱾ ᱨᱩᱥᱤᱠᱟ ᱦᱚᱲ ᱫᱚ ᱥᱟᱹᱨᱤ ᱩᱛᱟᱹᱨ ᱟᱠᱷᱲᱟ ᱫᱚ ᱵᱟᱝᱜᱮ ᱟᱲᱟᱜ ᱥᱟᱱᱟ ᱠᱚᱣᱟ᱾ ᱮᱱᱦᱚᱸ ᱚᱠᱟᱨᱮ ᱨᱮᱵᱮᱱ ᱠᱟᱱᱟ, ᱞᱮ ᱱᱚᱝᱠᱟᱱ ᱟᱠᱷᱲᱟ ᱠᱚᱨᱮ ᱫᱚ ᱵᱟᱝᱟ᱾ ᱯᱟᱹᱨᱥᱤ ᱞᱟᱹᱜᱤᱫ, ᱟᱵᱚᱣᱟᱜ ᱥᱟᱱᱛᱟᱲᱤ ᱯᱟᱹᱨᱥᱤ ᱞᱟᱹᱜᱤᱫ ᱡᱟᱦᱟᱸ ᱛᱤᱱ ᱚᱠᱛᱚ ᱜᱮᱯᱮ ᱱᱮᱣᱛᱟᱭᱤᱧᱟ ᱥᱮ ᱣᱟᱨᱠᱥᱚᱯ ᱞᱟᱹᱜᱤᱫ, ᱩᱱ ᱥᱚᱢᱚᱭ ᱨᱮᱜᱮ ᱤᱧ ᱫᱩᱧ ᱥᱮᱴᱮᱨᱚᱜᱼᱟ᱾ ᱟᱨ ᱱᱚᱝᱠᱟ ᱧᱮᱞ ᱟᱹᱜᱩ ᱦᱩᱭ ᱠᱟᱱᱟ, ᱱᱩᱭ ᱞᱟᱹᱠᱷᱟᱹᱭ ᱵᱟᱥᱠᱮ ᱫᱚ ᱚᱱᱠᱟ ᱱᱚᱣᱟ ᱟᱵᱚᱣᱟᱜ ᱯᱟᱹᱨᱥᱤ ᱪᱤᱠᱤ ᱯᱟᱥᱱᱟᱣ ᱞᱟᱹᱜᱤᱫ ᱟᱭᱢᱟ ᱡᱟᱭᱜᱟᱭ ᱫᱟᱬᱟᱭᱮᱫᱼᱟ᱾ ᱱᱤᱛᱚᱜ ᱦᱚᱸ ᱚᱱᱟ ᱴᱚᱴᱷᱟ ᱨᱮ, ᱢᱮᱱᱫᱚ ᱡᱟᱢᱥᱮᱫᱽᱯᱩᱨ ᱴᱚᱴᱷᱟ ᱨᱮ ᱠᱚᱞᱮᱡᱽ ᱠᱚᱨᱮ ᱦᱚᱸ ᱠᱚᱞᱮᱡᱽ ᱨᱮᱱ ᱯᱟᱹᱴᱷᱩᱣᱟᱹ ᱠᱚ ᱩᱱᱤᱭᱟᱜ ᱫᱤᱥ ᱦᱩᱫᱤᱥ ᱛᱮᱠᱚ ᱞᱟᱦᱟ ᱟᱠᱟᱱᱟ᱾ ᱱᱤᱛᱚᱜ ᱫᱚ ᱥᱟᱱᱛᱟᱲᱤ ᱣᱤᱠᱤᱯᱤᱰᱤᱭᱟ ᱨᱮᱱ ᱵᱟᱨᱭᱟ ᱵᱟᱹᱵᱩ ᱜᱤᱫᱽᱨᱟᱹ, ᱢᱤᱫ ᱦᱚᱲ ᱵᱤᱱ ᱦᱤᱡᱩᱜᱼᱟ ᱟᱨ 2 ᱢᱤᱱᱤᱴ ᱵᱤᱱ ᱞᱟᱹᱭᱟ, ᱠᱷᱟᱴᱚ ᱛᱮᱜᱮ 2 ᱢᱤᱱᱤᱴ ᱥᱟᱱᱛᱟᱲᱤ ᱣᱤᱠᱤᱯᱤᱰᱤᱭᱟ ᱤᱫᱤ ᱠᱟᱛᱮ ᱞᱟᱹᱭ ᱟᱠᱚ ᱱᱩᱠᱩ᱾ ᱡᱚᱛᱚ ᱠᱚᱜᱮ ᱡᱚᱦᱟᱨ᱾ ᱡᱚᱛᱚ ᱠᱚᱜᱮ ᱡᱚᱦᱟᱨ᱾ ᱤᱧ ᱵᱤᱡᱮᱱᱫᱨᱚ ᱦᱟᱸᱥᱫᱟ ᱟᱨ ᱤᱧ ᱫᱚ ᱵᱳᱠᱟᱨᱳ ᱠᱷᱚᱱ, ᱟᱨ ᱥᱟᱶᱛᱮ ᱞᱮᱸᱜᱟ ᱟᱲᱮ ᱡᱟᱦᱟᱸ ᱯᱮ ᱧᱮᱞᱮ ᱠᱟᱱᱟ, ᱯᱨᱮᱢᱪᱟᱸᱫᱽ ᱢᱩᱨᱢᱩ ᱵᱳᱠᱟᱨᱳ ᱠᱷᱚᱱ ᱜᱮ, ᱟᱨ ᱥᱟᱶᱛᱮ ᱥᱮᱠᱷᱟᱨ ᱢᱩᱨᱢᱩ ᱡᱟᱢᱥᱮᱫᱽᱯᱩᱨ ᱯᱩᱨᱵᱤ ᱥᱤᱝᱵᱷᱩᱢ ᱠᱷᱚᱱ᱾ ᱟᱞᱮ ᱫᱚ ᱱᱚᱰᱮ ᱞᱟᱹᱭ ᱨᱮᱭᱟᱜ ᱠᱟᱨᱚᱱ ᱫᱚ ᱠᱟᱱ ᱛᱟᱞᱮᱭᱟ, ᱡᱟᱦᱟᱸ ᱱᱚᱰᱮ ᱚᱞ ᱤᱱᱰᱤᱭᱟ ᱥᱟᱱᱛᱟᱞᱤ ᱨᱟᱭᱴᱟᱨ ᱮᱥᱳᱥᱤᱭᱮᱥᱚᱱ ᱡᱟᱦᱟᱸ ᱦᱩᱭᱩᱜ ᱠᱟᱱᱟ, ᱥᱟᱶᱛᱮ ᱡᱟᱦᱟᱸ ᱡᱟᱦᱟᱸ ᱨᱮᱜᱮ ᱥᱟᱱᱛᱟᱞᱤ ᱨᱟᱭᱴᱟᱨ ᱮᱥᱳᱥᱤᱭᱮᱥᱚᱱ ᱨᱮᱭᱟᱜ ᱠᱟᱹᱢᱤ ᱦᱩᱭᱩᱜ ᱠᱟᱱᱟ, ᱚᱱᱟ ᱥᱟᱶ ᱥᱟᱶᱛᱮ ᱦᱟᱢᱮᱥᱟ ᱥᱟᱱᱛᱟᱞᱤ ᱣᱤᱠᱤᱯᱤᱰᱤᱭᱟ ᱦᱚᱸ ᱚᱱᱟ ᱥᱴᱚᱞ ᱨᱮ ᱛᱟᱦᱮᱱᱟ᱾ ᱟᱨ ᱥᱟᱱᱛᱟᱞᱤ ᱣᱤᱠᱤᱯᱤᱰᱤᱭᱟ ᱛᱟᱦᱮᱱ ᱜᱮᱭᱟ, ᱪᱮᱫᱟᱜ ᱥᱮ ᱥᱟᱱᱛᱟᱞᱤ ᱣᱤᱠᱤᱯᱤᱰᱤᱭᱟ ᱦᱚᱸ ᱢᱤᱫᱴᱮᱱ ᱟᱹᱰᱤ ᱢᱟᱨᱟᱝ ᱮᱱᱮᱢ ᱢᱮᱱᱟᱜᱼᱟ ᱚᱱᱟᱨᱮ᱾ ᱢᱟᱱᱮ ᱡᱚᱛᱚ ᱨᱟᱭᱴᱟᱨᱥ ᱠᱚ, ᱥᱴᱩᱰᱮᱱᱴᱥ ᱠᱚ, ᱢᱟᱱᱮ ᱡᱟᱦᱟᱸᱭ ᱜᱮ ᱚᱱᱟᱨᱮ ᱡᱟᱦᱟᱸ ᱛᱤᱱᱟᱹᱜ ᱡᱟᱱᱠᱟᱨᱤ ᱟᱵᱚᱣᱟᱜ ᱢᱮᱱᱟᱜ ᱛᱟᱵᱚᱱᱟ, ᱚᱱᱟ ᱣᱤᱠᱤᱯᱤᱰᱤᱭᱟ ᱪᱮᱛᱟᱱ ᱨᱮ ᱟᱵᱚ ᱥᱮᱭᱟᱨ ᱫᱟᱲᱮᱭᱟᱜᱼᱟ᱾ ᱡᱟᱦᱟᱸ ᱫᱚ ᱥᱟᱱᱛᱟᱞᱤ ᱣᱤᱠᱤᱯᱤᱰᱤᱭᱟ ᱢᱤᱫᱴᱮᱱ ᱡᱚᱛᱚ ᱠᱷᱚᱱ ᱴᱚᱯ ᱣᱮᱵᱥᱟᱭᱤᱴ ᱠᱟᱱᱟ, ᱡᱟᱦᱟᱸ ᱮᱴᱟᱜ ᱣᱮᱵᱥᱟᱭᱤᱴ ᱨᱮ ᱚᱱᱠᱟ ᱵᱟᱵᱚ ᱧᱟᱢ ᱫᱟᱲᱮᱭᱟᱜᱼᱟ, ᱢᱮᱱᱠᱷᱟᱱ ᱥᱟᱱᱛᱟᱲᱤ ᱣᱤᱠᱤᱯᱤᱰᱤᱭᱟ ᱨᱮᱵᱚ ᱧᱟᱢ ᱫᱟᱲᱮᱭᱟᱜᱼᱟ᱾ ᱛᱚ ᱟᱯᱮ ᱴᱷᱮᱱ ᱠᱷᱚᱱ ᱡᱟᱹᱥᱛᱤ ᱫᱚ ᱪᱮᱫ ᱦᱚᱸ ᱢᱮᱱ ᱨᱮᱭᱟᱜ ᱫᱚ ᱵᱟᱹᱱᱩᱜᱼᱟ᱾ ᱟᱯᱮ ᱱᱚᱰᱮ ᱠᱷᱚᱱ ᱡᱟᱦᱟᱸ ᱛᱤᱱᱟᱹᱜ ᱦᱟᱸᱜ ᱵᱟᱦᱨᱮ ᱯᱮ ᱚᱰᱚᱠᱚᱜ ᱛᱟᱵᱚᱱᱟ, ᱛᱚ ᱚᱠᱚᱭ ᱠᱚ ᱥᱟᱱᱛᱟᱲᱤ ᱣᱤᱠᱤᱯᱤᱰᱤᱭᱟ ᱵᱟᱵᱚᱫ ᱛᱮ ᱵᱟᱯᱮ ᱵᱟᱰᱟᱭᱟ, ᱩᱱᱠᱩ ᱠᱚ ᱚᱱᱟ ᱣᱤᱠᱤ ᱥᱴᱚᱞ ᱨᱮ ᱥᱮᱱᱚᱜ ᱛᱟᱵᱚᱱ ᱯᱮ ᱟᱨ ᱟᱞᱮ ᱠᱩᱞᱤ ᱞᱮᱯᱮ, ᱣᱤᱠᱤᱯᱤᱰᱤᱭᱟ ᱪᱮᱫ ᱠᱟᱱᱟ, ᱱᱚᱣᱟ ᱢᱟᱫᱷᱭᱚᱢ ᱛᱮ ᱟᱞᱮ ᱪᱮᱫ ᱞᱮᱠᱟ ᱡᱟᱱᱠᱟᱨᱤ ᱞᱮ ᱥᱮᱭᱟᱨ ᱫᱟᱲᱮᱭᱟᱜᱼᱟ, ᱴᱨᱟᱱᱥᱞᱮᱥᱚᱱ ᱦᱩᱭᱩᱜᱼᱟ ᱥᱮ ᱠᱚᱱᱴᱮᱱᱴ ᱞᱮ ᱮᱢ ᱫᱟᱲᱮᱭᱟᱜᱼᱟ, ᱚᱱᱟ ᱵᱟᱵᱚᱫ ᱛᱮ ᱚᱸᱰᱮ ᱟᱞᱮ ᱥᱟᱶ ᱧᱟᱯᱟᱢ ᱯᱮ᱾ ᱟᱨ ᱚᱱᱟ ᱞᱟᱹᱜᱤᱫ ᱛᱮ ᱟᱞᱮ ᱱᱚᱰᱮ ᱮᱠᱴᱤᱵᱷ ᱠᱚᱱᱴᱨᱤᱵᱤᱭᱩᱴᱟᱨ ᱥᱮ ᱤᱭᱩᱡᱟᱨ ᱠᱚ ᱢᱮᱱᱟᱜ ᱞᱮᱭᱟ, ᱟᱞᱮ ᱥᱟᱶ ᱡᱳᱜᱟᱡᱳᱜᱽ ᱛᱟᱵᱚᱱ ᱯᱮ᱾ ᱟᱨ ᱟᱪᱪᱷᱟ, ᱚᱱᱟ ᱥᱟᱶ ᱥᱟᱶᱛᱮ ᱢᱮᱱ ᱦᱩᱭᱩᱜ ᱠᱟᱱᱟ, ᱢᱟᱱᱮ ᱚᱸᱰᱮ ᱠᱟᱣᱩᱱᱴᱟᱨ ᱜᱮ ᱪᱟᱞᱟᱜ ᱛᱟᱵᱚᱱ ᱯᱮ ᱱᱟᱦᱟᱜ᱾ ᱢᱟ ᱛᱚᱵᱮ ᱠᱷᱟᱱ ᱱᱚᱣᱟ ᱜᱮ ᱞᱟᱹᱭ ᱦᱩᱭᱩᱜ ᱠᱟᱱᱟ᱾ ᱟᱨ ᱱᱟᱥᱮᱱᱟᱜ ᱞᱟᱹᱭ ᱱᱚᱣᱟ ᱦᱩᱭᱩᱜ ᱠᱟᱱᱟ ᱡᱮ ᱟᱞᱮ ᱡᱟᱦᱟᱸ ᱢᱚᱠᱟ ᱞᱮ ᱧᱟᱢ ᱠᱟᱫᱟ ᱱᱚᱰᱮ ᱦᱤᱡᱩᱜ ᱨᱮᱭᱟᱜ, ᱛᱚ ᱠᱟᱨᱚᱱ ᱫᱚ ᱠᱟᱱᱟ ᱟᱞᱮ ᱪᱤᱠᱟᱹᱛᱮ ᱟᱯᱮ ᱠᱚ ᱣᱤᱠᱤᱯᱤᱰᱤᱭᱟ ᱨᱮ ᱟᱨᱴᱤᱠᱟᱞᱥ ᱠᱚ, ᱢᱟᱱᱮ ᱟᱞᱮ ᱢᱟᱫᱷᱭᱚᱢ ᱛᱮ ᱟᱯᱮ ᱣᱤᱠᱤᱯᱤᱰᱤᱭᱟ ᱨᱮ ᱟᱨᱴᱤᱠᱟᱞ ᱪᱮᱫ ᱞᱮᱠᱟ ᱯᱮ ᱚᱞᱟ, ᱚᱱᱟ ᱢᱮᱱ ᱠᱟᱛᱮ ᱟᱯᱮ ᱥᱟᱶ ᱱᱚᱣᱟ ᱡᱳᱜᱟᱡᱳᱜᱽ ᱞᱮ ᱫᱚᱦᱚᱭᱟ᱾ ᱟᱨ ᱡᱟᱹᱥᱛᱤ ᱫᱚ ᱵᱟᱹᱧ ᱢᱮᱱᱟ, ᱢᱟ ᱛᱚᱵᱮ ᱠᱷᱟᱱ ᱡᱚᱦᱟᱨ ᱜᱮ᱾ ᱟᱵᱚ ᱛᱟᱞᱟᱨᱮ ᱥᱮᱴᱮᱨ ᱠᱟᱱ ᱢᱟᱱ ᱰᱚᱠᱴᱚᱨ ᱮᱪ.ᱮᱞ. ᱴᱩᱰᱩ ᱜᱚᱢᱠᱮ, ᱟᱵᱮᱱ ᱴᱷᱮᱱ ᱟᱨᱫᱟᱥ, ᱢᱚᱧᱪᱚ ᱪᱮᱛᱟᱱ ᱵᱮᱱ ᱥᱮᱴᱮᱨᱚᱜ ᱠᱟᱱ ᱛᱟᱵᱚᱱᱟ᱾ ᱰᱚᱠᱴᱚᱨ ᱮᱪ.ᱮᱞ. ᱴᱩᱰᱩ᱾ ᱚᱱᱟ ᱫᱚ ᱤᱭᱟᱹ ᱠᱟᱱᱟ, ᱵᱮᱥᱤ ᱠᱟᱱᱟ᱾ ᱚᱱᱟ ᱢᱤᱫᱴᱮᱡ ᱰᱮᱞᱤ ᱦᱟᱴ ᱵᱚᱞᱮ ᱢᱮᱱᱟᱜᱼᱟ ᱥᱮ ᱥᱚᱨᱴ᱾ ᱛᱚᱵᱮ ᱜᱟᱛᱮ ᱠᱚ, ᱚᱞ ᱤᱱᱰᱤᱭᱟ ᱥᱟᱱᱛᱟᱞᱤ ᱨᱟᱭᱴᱟᱨ ᱮᱥᱳᱥᱤᱭᱮᱥᱚᱱ ᱨᱮᱱᱟᱜ ᱠᱚᱱᱯᱷᱟᱨᱮᱱᱥ ᱠᱟᱱᱟ᱾ ᱛᱚ ᱚᱱᱟᱜᱮ ᱱᱚᱰᱮ ᱦᱩᱭᱩᱜ ᱠᱟᱱᱟ ᱫᱷᱟᱱᱵᱟᱫᱽ ᱨᱮ ᱴᱟᱣᱩᱱ ᱦᱚᱞ ᱨᱮ᱾ ᱛᱚ ᱟᱹᱰᱤᱜᱟᱱ ᱨᱟᱭᱴᱟᱨ ᱠᱚᱠᱚ ᱦᱮᱡ ᱟᱠᱟᱱᱟ᱾ ᱰᱚᱠᱴᱚᱨ ᱮᱪ ᱮᱞ ᱴᱩᱰᱩ, ᱵᱷᱟᱨᱚᱛ ᱫᱤᱥᱚᱢ ᱠᱷᱚᱱ ᱠᱚᱱᱟ ᱠᱚᱱᱟ ᱠᱷᱚᱱᱟᱜ ᱟᱹᱰᱤᱜᱟᱱ ᱡᱟᱭᱜᱟ ᱠᱷᱚᱱ ᱠᱚ ᱦᱮᱡ ᱟᱠᱟᱱᱟ᱾ ᱛᱚ ᱧᱮᱞ ᱫᱟᱲᱮᱭᱟᱠᱚᱣᱟ ᱯᱮ ᱱᱚᱜᱼᱚ ᱱᱩᱠᱩ᱾ ᱮᱢ ᱠᱟᱛᱮ ᱟᱨ ᱵᱮᱡᱽ ᱞᱟᱜᱟᱣ ᱦᱩᱭᱩᱜᱚᱜ ᱠᱟᱱᱟ ᱢᱟᱱ ᱮᱪ ᱮᱞ ᱴᱩᱰᱩ᱾ ᱰᱚᱠᱴᱚᱨ ᱥᱟᱦᱮᱵ ᱵᱚᱱ ᱟᱛᱟᱝ ᱫᱟᱨᱟᱢ ᱠᱮᱫᱮᱭᱟ᱾ ᱱᱤᱛᱚᱜ ᱫᱚ ᱟᱹᱰᱤ ᱥᱟᱺᱜᱤᱧ ᱠᱷᱚᱱᱮ ᱦᱮᱡ ᱟᱠᱟᱱ ᱢᱤᱫ ᱢᱟᱱᱚᱛᱟᱱ ᱥᱟᱱᱛᱟᱲᱤ ᱯᱟᱹᱨᱥᱤ ᱨᱩᱥᱤᱠᱟ, ᱚᱞᱪᱤᱠᱤ ᱫᱩᱞᱟᱹᱲᱤᱭᱟᱹ, ᱜᱳᱰᱰᱟ ᱠᱷᱚᱱᱟᱜ ᱢᱟᱱᱪᱚᱱ ᱦᱟᱸᱥᱫᱟ, ᱢᱟᱢᱯᱟᱡᱤ, ᱱᱩᱭᱟᱜ ᱤᱭᱩᱴᱩᱵᱽ ᱠᱚᱦᱚᱸ ᱵᱚᱱ ᱧᱮᱞ ᱵᱟᱲᱟ ᱟᱠᱟᱫ ᱜᱮᱭᱟ᱾ ᱢᱟᱱᱪᱚᱱ ᱦᱟᱸᱥᱫᱟ, ᱢᱟᱢᱯᱟᱡᱤ, ᱩᱥᱟᱹᱨᱟ ᱫᱮᱞᱟ ᱦᱤᱡᱩᱜ ᱛᱟᱵᱚᱱ ᱢᱮ ᱟᱨ ᱟᱢᱟᱜ ᱠᱟᱛᱷᱟ ᱠᱚᱢ ᱟᱹᱲᱛᱤ ᱜᱚᱫᱟ᱾ ᱫᱮᱞᱟ᱾ ᱢᱟ, ᱟᱛᱟᱝ ᱦᱚᱸᱞᱮ ᱟᱛᱟᱝ ᱫᱟᱨᱟᱢᱮᱫ ᱯᱮᱭᱟ ᱟᱨ ᱞᱚᱞᱚ ᱞᱚᱞᱚ ᱫᱟᱠᱟ ᱦᱚᱸᱞᱮ ᱮᱢᱟᱢᱟ ᱱᱟᱜ᱾ ᱢᱟᱱᱪᱚᱱ ᱦᱟᱸᱥᱫᱟ ᱢᱟᱯᱟᱡᱤ, ᱟᱹᱰᱤᱜᱟᱱ ᱤᱭᱩᱴᱩᱵᱽ ᱠᱚ ᱱᱩᱭ ᱵᱮᱱᱟᱣ ᱟᱠᱟᱫ ᱛᱟᱵᱚᱱᱟ᱾ ᱚᱱᱟ ᱢᱟᱯᱟᱡᱤ ᱤᱭᱟᱹ ᱨᱮᱵᱚᱱ ᱧᱮᱞ ᱞᱮᱠᱷᱟᱱ ᱜᱮ, ᱦᱳᱭ, ᱱᱩᱭ ᱜᱮ ᱯᱨᱳᱜᱨᱟᱢ ᱨᱮᱱᱟᱜ ᱤᱭᱟᱹ᱾ ᱢᱟ, ᱢᱟᱱᱪᱚᱱ ᱵᱟᱹᱵᱩ᱾ ᱡᱚᱦᱟᱨ᱾ ᱤᱧ ᱦᱩᱞ ᱫᱤᱥᱚᱢ ᱜᱳᱰᱰᱟ ᱡᱤᱞᱟᱹ ᱟᱨ ᱵᱞᱚᱠ ᱫᱚ ᱦᱩᱭᱩᱜ ᱠᱟᱱ ᱛᱟᱞᱮᱭᱟ ᱯᱟᱛᱷᱟᱨᱜᱟᱢᱟ᱾ ᱤᱧ ᱢᱟᱱᱪᱟᱱ ᱦᱟᱸᱥᱫᱟ ᱢᱟᱯᱟᱱᱡᱷᱤ ᱟᱨ ᱢᱟᱱᱪᱟᱱ ᱦᱟᱸᱥᱫᱟ ᱢᱟᱯᱟᱱᱡᱷᱤᱭᱟᱜ ᱥᱟᱹᱜᱩᱱ ᱛᱷᱩᱢ ᱪᱟᱞ ᱯᱮ ᱯᱩᱨᱟᱹ ᱥᱟᱱᱛᱟᱲ ᱯᱟᱨᱜᱟᱱᱟ ᱠᱷᱚᱡ, ᱯᱩᱨᱟᱹ ᱦᱩᱞ ᱫᱤᱥᱚᱢ ᱠᱷᱚᱡ᱾ ᱛᱮᱦᱮᱧ ᱱᱚᱣᱟ 15 ᱟᱱᱟᱜ ᱟᱭᱥᱣᱟ ᱦᱮᱞᱢᱮᱞ ᱨᱮ ᱟᱨ ᱢᱟᱱ ᱜᱚᱲᱦᱚᱱ ᱤᱧ ᱪᱟᱞᱮᱫ ᱠᱟᱱᱟ᱾ ᱢᱟᱱ ᱜᱚᱲᱦᱚᱱ ᱡᱟᱦᱟᱸ ᱦᱤᱱᱫᱤ ᱛᱮ ᱟᱵᱷᱟᱨ ᱯᱨᱚᱠᱚᱴ ᱠᱟᱛᱮ᱾ ᱛᱮᱦᱮᱧ ᱮᱱᱟᱱ ᱨᱮ ᱠᱚ ᱞᱟᱹᱭ ᱠᱮᱫ ᱛᱟᱵᱚᱱᱟ ᱨᱟᱢᱫᱟᱥ ᱴᱩᱰᱩ ᱜᱚᱢᱠᱮ, ᱢᱟᱹᱡᱷᱤ ᱨᱟᱢᱫᱟᱥ ᱴᱩᱰᱩ ᱜᱚᱢᱠᱮᱭᱟᱜ ᱡᱟᱱᱟᱢ ᱢᱟᱦᱟ ᱦᱚᱸ᱾ ᱛᱮᱦᱮᱧ ᱠᱚ ᱞᱟᱹᱭ ᱠᱮᱫ ᱛᱟᱵᱚᱱᱟ ᱛᱮᱦᱮᱧ ᱫᱚ 15ᱣᱟ ᱨᱟᱥᱴᱨᱚᱯᱤᱛᱟ ᱢᱚᱦᱟᱛᱢᱟ ᱜᱟᱱᱫᱷᱤᱭᱟᱜ ᱨᱟᱭᱴᱟᱨ ᱮᱥᱳᱥᱤᱭᱮᱥᱚᱱ ᱡᱟᱱᱟᱢ ᱢᱟᱦᱟ ᱫᱷᱟᱱᱵᱟᱫᱽ ᱨᱮ ᱢᱮᱱᱟᱜᱼᱟ᱾ ᱟᱨ ᱱᱚᱣᱟ ᱡᱟᱦᱟᱸ ᱛᱤᱱᱟᱹᱜ ᱜᱮ ᱦᱮᱡ ᱟᱠᱟᱱ ᱠᱚ ᱛᱮᱦᱮᱧᱟᱜ ᱫᱤᱱ ᱫᱚ ᱩᱱ ᱢᱟᱨᱟᱝ ᱫᱤᱱ ᱠᱟᱱᱟ, ᱡᱟᱦᱟᱸ ᱵᱟᱵᱟ ᱛᱤᱞᱠᱟ ᱢᱟᱹᱡᱷᱤᱭᱟᱜ ᱵᱷᱟᱜᱚᱞᱯᱩᱨ ᱨᱮ ᱟᱨ ᱱᱤᱭᱟᱹ ᱵᱟᱹᱲᱤ ᱫᱷᱩᱢᱫᱷᱟᱢ ᱛᱮ ᱦᱩᱭᱩᱜ ᱠᱟᱱᱟ᱾ ᱥᱴᱮᱪᱩ ᱥᱮ ᱥᱤᱸᱫᱩ ᱢᱩᱴᱷᱟᱹᱱ ᱛᱤᱸᱜᱩ ᱞᱮᱱ, ᱛᱮᱦᱮᱧᱟᱜ ᱫᱤᱱ ᱠᱟᱱ ᱜᱮᱭᱟ᱾ ᱱᱚᱣᱟ ᱞᱟᱹᱜᱤᱫ ᱢᱤᱫ ᱫᱚᱵᱚᱱ ᱵᱩᱡᱷᱟᱹᱜ ᱠᱟᱱᱟ ᱡᱮ ᱵᱟᱝ ᱟᱞᱮ ᱱᱤᱭᱟᱹ ᱞᱟᱭᱤᱵᱷ ᱢᱚᱠᱟ ᱞᱮ ᱧᱟᱢ ᱮᱫᱟ ᱱᱚᱣᱟ ᱯᱨᱳᱜᱨᱟᱢ ᱨᱮ᱾ ᱟᱨ ᱮᱱᱟᱝ ᱠᱷᱚᱱ ᱱᱚᱰᱮ ᱞᱟᱦᱟᱨᱮ ᱛᱟᱭᱚᱢ ᱨᱮ ᱫᱩᱲᱩᱵ ᱠᱟᱹᱱᱟᱹᱧ, ᱛᱤᱸᱜᱩ ᱠᱟᱹᱱᱟᱹᱧ, ᱢᱮᱱᱫᱟᱹᱧ ᱛᱤᱨᱮ ᱱᱚᱣᱟ ᱡᱤᱱᱤᱥ ᱠᱚ ᱨᱚᱲᱟ, ᱛᱮᱦᱮᱧ ᱫᱚ ᱵᱟᱵᱟ ᱛᱤᱞᱠᱟ ᱢᱟᱹᱡᱷᱤᱭᱟᱜ ᱥᱤᱸᱫᱩ ᱢᱩᱴᱷᱟᱹᱱ ᱦᱚᱸ ᱠᱟᱱᱟ, ᱡᱟᱦᱟᱸ ᱵᱷᱟᱜᱚᱞᱯᱩᱨ ᱨᱮ ᱛᱤᱸᱜᱩ ᱞᱮᱱᱟ᱾ ᱟᱨ ᱟᱹᱰᱤ ᱫᱩᱞᱟᱹᱲ ᱛᱮ, ᱟᱹᱰᱤ ᱢᱟᱱᱚᱛ ᱛᱮ ᱢᱚᱦᱟᱛᱢᱟ ᱜᱟᱱᱫᱷᱤ ᱫᱚ ᱵᱟᱯᱩ ᱵᱚᱱ ᱢᱮᱛᱟᱭ ᱠᱟᱱᱟ, ᱨᱟᱥᱴᱨᱚᱯᱤᱛᱟ ᱵᱚᱱ ᱢᱮᱛᱟᱭ ᱠᱟᱱᱟ᱾ ᱢᱮᱱᱠᱷᱟᱱ ᱵᱟᱵᱟ ᱛᱤᱞᱠᱟ ᱢᱟᱹᱡᱷᱤ ᱦᱚᱛᱚᱨ ᱚᱸᱰᱮᱱ ᱠᱚ ᱦᱚᱲᱟᱜ ᱨᱟᱛ ᱵᱷᱟᱨ ᱦᱟᱱᱰᱟᱨ ᱛᱮᱠᱚ ᱫᱟᱞ ᱠᱚ ᱨᱮᱭᱟᱜ ᱟᱲᱟᱝ ᱟᱸᱡᱚᱢ ᱠᱮᱫᱟ, ᱨᱟᱜ ᱦᱚᱢᱚᱨ ᱟᱸᱡᱚᱢ ᱠᱮᱫᱟ᱾ ᱟᱨ ᱚᱱᱟ ᱨᱮᱭᱟᱜ ᱵᱟᱫᱞᱟ ᱟᱜᱚᱥᱴ ᱠᱞᱤভᱞᱮᱱᱰ ᱥᱟᱦᱟᱵ ᱟᱜ ᱥᱟᱨ ᱛᱮ ᱛᱩᱧ ᱦᱩᱭ ᱠᱟᱛᱮ ᱵᱟᱫᱞᱟᱭ ᱦᱟᱛᱟᱣ ᱠᱮᱫᱟ᱾ ᱯᱩᱨᱟᱹ ᱵᱷᱟᱜᱚᱞᱯᱩᱨ ᱠᱚ ᱦᱚᱰᱜᱚᱨ ᱠᱮᱫᱮᱭᱟ᱾ ᱟᱨ ᱤᱱᱟᱹ ᱵᱟᱝ, ᱟᱨᱦᱚᱸ ᱠᱟᱹᱴᱷᱤ ᱠᱮᱫᱮᱭᱟ ᱠᱚ ᱟᱨ ᱵᱟᱲᱮ ᱫᱟᱨᱮ ᱠᱚ ᱯᱟᱹᱥᱤ ᱠᱮᱫᱮᱭᱟ᱾ ᱚᱱᱟᱛᱮ ᱟᱹᱰᱤ ᱜᱚᱨᱚᱵ ᱥᱟᱞᱟᱜ ᱵᱚᱱ ᱢᱮᱱᱫᱟ ᱟᱵᱚ ᱵᱟᱵᱟ ᱛᱤᱞᱠᱟᱹ ᱢᱟᱹᱡᱷᱤ ᱡᱚᱵ ᱠᱟᱞᱪᱚᱠᱨᱚ ᱟᱨ ᱤᱛᱤᱦᱟᱥ ᱨᱮᱭᱟᱜ ᱚᱵᱚᱥᱛᱷᱟ ᱛᱮ ᱩᱱᱤ ᱨᱟᱥᱴᱨᱚᱯᱤᱛᱟ ᱵᱚᱱ ᱢᱮᱛᱟᱭ ᱠᱷᱟᱱ ᱱᱩᱭ ᱫᱚ ᱨᱟᱥ ᱵᱟᱵᱟ ᱵᱚᱱ ᱢᱮᱛᱟᱭᱟ, ᱱᱚᱣᱟ ᱞᱟᱹᱜᱤᱫ ᱵᱚᱱ ᱛᱷᱟᱭᱚᱭ ᱢᱟ᱾ ᱚᱱᱟᱛᱮ ᱛᱮᱦᱮᱧ ᱵᱚᱱ ᱜᱷᱳᱥᱱᱟᱭᱮᱫ ᱠᱟᱱᱟ ᱵᱟᱵᱟ ᱛᱤᱞᱠᱟᱹ ᱢᱟᱹᱡᱷᱤ ᱫᱚ ᱨᱟᱥ ᱵᱟᱵᱟ ᱠᱟᱱ ᱛᱟᱵᱚᱱᱟᱭ᱾ ᱵᱤᱥᱚᱭ ᱥᱮᱫ ᱦᱤᱡᱩᱜ ᱠᱟᱱᱟ᱾ ᱟᱨ ᱵᱤᱥᱚᱭ ᱥᱮᱫ ᱦᱤᱡᱩᱜ ᱞᱟᱹᱜᱤᱫ ᱫᱚ ᱢᱤᱫᱴᱮᱱ ᱱᱟᱥᱮ ᱫᱤᱥᱟᱹ ᱦᱚᱪᱚᱭᱮᱫ ᱵᱚᱱᱟ᱾ ᱜᱚᱰᱰᱟ ᱫᱚ ᱚᱱᱠᱟᱱ ᱴᱷᱟᱶ ᱠᱟᱱᱟ, ᱚᱠᱚᱭ ᱫᱚ ᱰᱚᱢᱚᱱ ᱥᱟᱦᱩ ᱥᱚᱢᱤᱨ, ᱚᱠᱚᱭ ᱫᱚ ᱦᱨᱤᱫᱚᱭ ᱱᱟᱨᱟᱭᱚᱱ ᱢᱚᱱᱰᱚᱞ ᱟᱫᱷᱤᱨ, ᱚᱠᱚᱭ ᱫᱚ ᱵᱟᱵᱩᱞᱟᱞ ᱢᱩᱨᱢᱩ ᱟᱹᱫᱤᱵᱟᱹᱥᱤ, ᱱᱚᱛᱮ ᱜᱮ ᱥᱚᱜᱚᱭ ᱦᱤᱡᱩᱜ ᱠᱟᱱᱟ, ᱧᱩᱛᱩᱢ ᱵᱤᱦᱟᱨ ᱨᱮ ᱛᱟᱦᱮᱸ ᱠᱟᱱᱟ᱾ ᱛᱮᱡᱽ ᱱᱟᱨᱟᱭᱚᱱ ᱢᱩᱨᱢᱩ, ᱪᱩᱰᱟᱹ ᱥᱚᱨᱮᱱ ᱥᱤᱯᱟᱹᱦᱤ, ᱱᱩᱭ ᱨᱮᱱ ᱫᱚᱧ ᱵᱚᱰᱤᱜᱟᱨᱰ ᱠᱟᱱᱟ ᱱᱤᱛ ᱫᱚ᱾ ᱥᱭᱟᱢ ᱵᱮᱥᱨᱟ ᱨᱮᱱ ᱦᱚᱸᱧ ᱵᱚᱰᱤᱜᱟᱨᱰ ᱠᱟᱱ ᱜᱮᱭᱟ᱾ ᱵᱟᱝ, ᱩᱱᱤ ᱨᱮᱱ ᱫᱚᱧ, ᱩᱱᱠᱩ ᱨᱮᱞ ᱨᱮᱠᱚ ᱛᱟᱦᱮᱱ ᱫᱚ ᱥᱮᱠᱮᱱᱰ ᱠᱞᱟᱥ ᱨᱮ, ᱪᱤᱞᱤ ᱠᱚ ᱢᱮᱛᱟᱜᱼᱟ? ᱮᱴᱮᱱᱰᱟᱨ ᱠᱟᱹᱱᱟᱹᱧ᱾ ᱡᱤᱵᱚᱱ ᱵᱷᱚᱨ ᱜᱚᱴᱟᱭ ᱟᱥᱮᱱ ᱠᱤᱫᱤᱧᱟ᱾ ᱚᱱᱟ ᱡᱤᱞᱟᱹ ᱜᱮ 29 ᱡᱩᱱ ᱰᱚᱠᱴᱚᱨ ᱰᱚᱢᱚᱱ ᱥᱟᱦᱩ ᱥᱟᱢᱤᱨᱟᱜ 100 ᱥᱮᱨᱢᱟ ᱡᱟᱱᱟᱢ ᱢᱟᱦᱟ ᱢᱟᱱᱟᱣ ᱮᱱᱟ, ᱚᱱᱟ ᱨᱮᱱ ᱠᱚᱱᱵᱷᱮᱱᱟᱨ ᱦᱚᱸ ᱠᱟᱹᱱᱟᱹᱧ᱾ 2022 ᱨᱮ ᱵᱷᱚᱜᱽᱱᱟᱰᱤ ᱨᱮ ᱡᱟᱦᱟᱸ ᱦᱮᱞᱢᱮᱞ ᱦᱩᱭ ᱞᱮᱱ ᱛᱟᱵᱚᱱᱟ, ᱚᱱᱟ ᱨᱮᱱ ᱦᱚᱸ ᱨᱟᱛ ᱫᱤᱱ ᱢᱮᱦᱱᱚᱛ ᱠᱟᱛᱮ, ᱠᱩᱨᱩᱢᱩᱴᱩ ᱠᱟᱛᱮ ᱚᱸᱰᱮᱱᱟᱜ ᱠᱟᱨᱡᱚᱠᱨᱚᱢ ᱵᱚᱱ ᱥᱚᱯᱷᱚᱞ ᱟᱠᱟᱫᱼᱟ᱾ 2021 ᱫᱩᱢᱠᱟᱹ ᱨᱮ ᱱᱚᱣᱟ ᱨᱮᱱᱟᱜ ᱦᱮᱞᱢᱮᱞ ᱨᱮᱱ ᱦᱚᱸ ᱠᱳᱚᱨᱰᱤᱱᱮᱴᱚᱨ ᱤᱧ ᱛᱟᱦᱮᱸ ᱠᱟᱱᱟ᱾ ᱤᱱᱟᱹᱜ ᱜᱮ ᱩᱯᱨᱩᱢ ᱫᱚᱧ ᱞᱟᱹᱭᱟ᱾ ᱟᱫᱚ ᱚᱱᱟ ᱨᱮ ᱱᱟᱥᱮᱧ ᱩᱯᱨᱩᱢᱟ, ᱡᱟᱫᱟ ᱤᱧ ᱫᱚ ᱮᱠᱴᱤᱵᱷᱤᱴᱤ ᱪᱮᱫ ᱞᱮᱠᱟᱛᱮ ᱥᱚᱝᱜᱚᱴᱷᱚᱱ ᱪᱟᱞᱟᱜ ᱠᱟᱱᱟ᱾ ᱢᱤᱫ ᱧᱤᱫᱟᱹ ᱵᱟᱝ ᱡᱟᱹᱯᱤᱫ ᱠᱟᱛᱮ ᱱᱩᱠᱩ ᱢᱟᱱᱚᱛ ᱯᱮᱲᱟᱧ ᱱᱮᱣᱛᱟ ᱠᱮᱫ ᱠᱚᱣᱟ, ᱱᱚᱰᱮᱱ ᱠᱚ ᱛᱤᱱᱟᱹᱜ ᱚᱫᱷᱭᱚᱠᱥ ᱠᱚ ᱛᱟᱦᱮᱸ ᱠᱟᱱᱟ, ᱵᱟᱹᱧ ᱡᱟᱹᱯᱤᱫ ᱠᱟᱜᱼᱟ, ᱚᱠᱟ ᱨᱮᱯᱮ ᱦᱮᱡ ᱮᱱᱟ, ᱚᱠᱟ ᱨᱮᱯᱮ ᱦᱮᱡ ᱮᱱᱟ᱾ ᱢᱮᱱᱠᱷᱟᱱ ᱪᱮᱫ ᱪᱤᱠᱟᱹᱭᱮᱱᱟ, ᱡᱚᱢ ᱠᱮᱫᱟ ᱠᱚ, ᱯᱚᱭᱥᱟ ᱫᱚ ᱢᱤᱫᱴᱮᱱ ᱦᱚᱸ ᱰᱮᱞᱤᱜᱮᱴ ᱵᱟᱠᱚ ᱮᱢ ᱞᱮᱱᱟ᱾ ᱟᱨ ᱯᱟᱹᱭᱠᱟᱹᱨᱤ ᱨᱮᱴ ᱛᱟᱦᱮᱸ ᱠᱟᱱᱟ 100 ᱴᱟᱠᱟ ᱰᱮᱞᱤᱜᱮᱴ᱾ ᱚᱱᱟ ᱫᱚ ᱧᱮᱧᱮᱞ ᱥᱟᱱᱟᱭᱮᱫᱤᱧ ᱠᱟᱱ ᱛᱟᱦᱮᱱᱟ, ᱵᱚᱞᱮ ᱱᱚᱣᱟ ᱨᱮ ᱦᱚᱲ ᱛᱤᱱᱟᱹᱜ ᱠᱚ ᱜᱚᱲᱚᱜ ᱠᱟᱱᱟ᱾ ᱞᱟᱥᱴ ᱨᱮ 15,000 ᱴᱟᱠᱟ ᱨᱮᱱᱟᱜ ᱞᱚᱥ ᱯᱟᱲᱟᱣ ᱟᱹᱫᱤᱧᱟ᱾ ᱛᱤᱦᱤᱧ ᱫᱷᱟᱹᱨᱤᱡ, ᱱᱤᱛ ᱫᱷᱟᱹᱨᱤᱡ ᱱᱟᱡᱤᱨ ᱵᱟᱹᱵᱩ 4,500 ᱴᱟᱠᱟ ᱟᱹᱣᱨᱤᱧ ᱮᱢᱟᱣᱟᱭᱟ, ᱩᱫᱷᱟᱹᱨ ᱜᱮ ᱢᱮᱱᱟᱜ ᱛᱤᱧᱟᱹ᱾ ᱟᱫᱚ ᱱᱚᱜᱼᱚ ᱱᱚᱝᱠᱟ ᱟᱵᱚᱣᱟᱜ ᱥᱚᱢᱟᱡᱽ ᱨᱮ ᱪᱮᱫ ᱞᱮᱠᱟ ᱪᱟᱞᱟᱜ, ᱚᱱᱟᱛᱮ ᱰᱮᱞᱤᱜᱮᱴ ᱡᱟᱦᱟᱸ ᱨᱮᱜᱤᱧ ᱪᱟᱞᱟᱜ, ᱚᱸᱰᱮ ᱫᱚ ᱠᱚᱢ ᱥᱮ ᱠᱚᱢ ᱰᱮᱞᱤᱜᱮᱴ ᱫᱚᱧ ᱮᱢ ᱜᱮᱭᱟ᱾ ᱟᱫᱚ ᱥᱟᱛᱟᱢ ᱢᱟ ᱠᱟᱱᱟ ᱥᱟᱱᱛᱟᱞᱤ ᱯᱟᱹᱨᱥᱤ ᱦᱟᱨᱟ ᱵᱩᱨᱩᱭ ᱨᱮ ᱚᱞᱪᱤᱠᱤ ᱨᱮᱭᱟᱜ ᱞᱟᱹᱠᱛᱤ᱾ ᱟᱫᱚ ᱢᱤᱫᱴᱮᱡ ᱟᱞᱮ ᱟᱹᱛᱩ ᱨᱮᱭᱟᱜ ᱠᱟᱹᱦᱱᱤ ᱞᱟᱹᱭᱫᱟ, ᱚᱱᱟ ᱫᱚ ᱠᱟᱹᱦᱱᱤ ᱫᱚ ᱵᱟᱝ ᱠᱟᱱᱟ ᱜᱚᱢᱠᱮ, ᱠᱟᱛᱷᱟ ᱠᱟᱱᱟ᱾ ᱢᱤᱫᱴᱮᱡ ᱠᱚ ᱢᱮᱛᱟᱭ ᱠᱟᱱ ᱛᱟᱦᱮᱱᱟ ᱢᱤᱥᱛᱨᱤ ᱦᱟᱸᱥᱫᱟ, ᱯᱷᱮᱰ ᱯᱷᱮᱰ ᱜᱮ ᱛᱟᱦᱮᱸ ᱠᱟᱱᱟ᱾ ᱟᱫᱚ ᱩᱱᱤ ᱫᱚ ᱦᱟᱹᱠᱩ ᱟᱹᱰᱤ ᱡᱳᱨᱮ ᱜᱚᱡᱮᱫ ᱠᱚ ᱛᱟᱦᱮᱱᱟ᱾ ᱩᱱᱤᱭᱟᱜ ᱠᱟᱹᱢᱤ ᱧᱮᱞ ᱢᱮ᱾ ᱱᱚᱛᱮ ᱩᱱ ᱡᱚᱠᱷᱟᱡ ᱫᱚ ᱢᱤᱞ ᱠᱚ ᱚᱠᱟᱨᱮ ᱛᱟᱦᱮᱸ ᱠᱟᱱᱟ? ᱟᱫᱚ ᱰᱷᱤᱝᱠᱤ ᱠᱚ ᱞᱮᱵᱮᱫᱟ, ᱰᱷᱤᱝᱠᱤ ᱦᱚᱸᱭ ᱞᱮᱵᱮᱫᱟ ᱱᱚᱛᱮ, ᱜᱤᱫᱽᱨᱟᱹ ᱦᱚᱸ ᱢᱤᱫᱴᱮᱱᱮ ᱜᱩᱜᱩ ᱠᱚᱭᱟ, ᱢᱤᱫᱴᱮᱱ ᱱᱚᱛᱮ ᱨᱮ ᱜᱤᱫᱽᱨᱟᱹᱭ ᱜᱩᱜᱩ ᱠᱚᱭᱟ ᱟᱨ ᱡᱷᱟᱹᱞᱤ ᱦᱚᱸᱭ ᱛᱤᱧᱟ᱾ ᱟᱨ ᱡᱟᱦᱟᱸᱭ ᱡᱟᱦᱟᱸᱭ ᱜᱟᱞᱢᱟᱨᱟᱜᱼᱟ, "ᱫᱩᱨ ᱭᱟ, ᱦᱟᱹᱠᱩ ᱜᱚᱡ ᱤᱧ ᱪᱟᱞᱟᱣ ᱱᱟ ᱦᱟᱱᱟ ᱯᱷᱟᱞᱱᱟ ᱡᱚᱞᱟ ᱨᱮ, ᱟᱹᱰᱤ ᱠᱚᱢ ᱦᱟᱹᱠᱩᱧ ᱧᱟᱢ ᱠᱮᱫ ᱠᱚᱣᱟ᱾" ᱧᱮᱞᱮ ᱢᱮ, ᱩᱱᱤ ᱰᱷᱤᱝᱠᱤ ᱦᱚᱸᱭ ᱞᱮᱵᱮᱫ ᱫᱟ, ᱜᱤᱫᱽᱨᱟᱹ ᱦᱚᱸ ᱛᱟᱨᱮ ᱫᱚᱦᱚ ᱟᱠᱟᱫᱮᱭᱟ, ᱡᱷᱟᱹᱞᱤ ᱦᱚᱸᱭ ᱛᱤᱧ ᱫᱟ, ᱟᱨ ᱱᱚᱛᱮ ᱡᱟᱦᱟᱸᱭ ᱴᱷᱮᱱ ᱵᱩᱜᱤ ᱡᱩᱫᱟᱹ ᱦᱚᱸᱭ ᱜᱟᱞᱢᱟᱨᱟᱜ ᱠᱟᱱᱟ, ᱜᱷᱟᱴᱟ ᱟᱨ ᱱᱟᱯᱷᱟ ᱨᱮᱭᱟᱜ ᱦᱚᱸᱭ ᱜᱟᱞᱢᱟᱨᱟᱜ ᱠᱟᱱᱟ᱾ ᱟᱨ ᱛᱮᱦᱮᱧ ᱟᱵᱚ ᱠᱷᱟᱥ ᱠᱟᱨᱛᱮ ᱟᱞᱮ ᱥᱟᱱᱛᱟᱲ ᱯᱟᱨᱜᱟᱱᱟ ᱨᱮ ᱢᱤᱫᱴᱮᱱ ᱱᱚᱠᱨᱤ ᱠᱟᱛᱮ, ᱟᱨᱮ ᱱᱚᱠᱨᱤ ᱥᱮ ᱦᱟᱢᱠᱳ ᱯᱷᱩᱨᱥᱚᱛ ᱱᱟᱦᱤ ᱢᱤᱞ ᱨᱟᱦᱟ ᱦᱟᱭ᱾ ᱩᱱᱤ ᱢᱤᱥᱛᱨᱤ ᱦᱟᱛᱟᱣ ᱥᱮ ᱩᱱᱤᱭᱟᱜ ᱥᱤᱠ ᱤᱧ ᱦᱟᱛᱟᱣ ᱠᱚᱣᱟ, ᱟᱞᱮ ᱟᱛᱳ ᱨᱮᱱ ᱦᱚᱲᱮ ᱛᱟᱦᱮᱸ ᱠᱟᱱᱟ᱾ ᱟᱨ ᱢᱩᱪᱟᱹᱫ ᱨᱮ ᱪᱮᱫ ᱤᱧ ᱢᱮᱱᱟ? ᱢᱩᱪᱟᱹᱫ ᱨᱮ ᱱᱤᱱᱟᱹᱜ ᱜᱤᱧ ᱢᱮᱱᱟ, ᱤᱧ ᱫᱚ ᱠᱚᱝᱠᱟ ᱵᱟᱨᱟᱠ ᱵᱟᱨᱤᱠ ᱦᱚᱲ, ᱜᱚᱰᱰᱟ ᱨᱮ ᱡᱮᱞᱮᱠᱟᱧ ᱢᱮᱦᱱᱚᱛ ᱟᱠᱟᱫᱼᱟ, ᱛᱮᱦᱮᱧ ᱜᱚᱰᱰᱟ ᱨᱮ 1000 ᱫᱚ ᱪᱮᱫ, 15,000 ᱜᱟᱱ ᱠᱚᱲᱟ ᱠᱚ ᱪᱮᱫ ᱟᱠᱟᱫᱼᱟ᱾ ᱨᱟᱛ ᱫᱤᱱ ᱢᱮᱦᱱᱚᱛ ᱠᱟᱛᱮ, ᱢᱮᱱᱠᱷᱟᱱ ᱪᱮᱫ ᱦᱩᱭᱩᱜᱼᱟ? ᱟᱫᱚ ᱱᱤᱛ ᱫᱚ ᱡᱟᱦᱟᱸᱭ ᱜᱮ ᱠᱩᱢᱟᱹᱭᱟ ᱥᱮ ᱛᱮᱧᱟᱭ, ᱚᱠᱚᱭ ᱠᱟᱱᱟᱭ? ᱮ ᱚᱞᱪᱤᱠᱤ᱾ ᱤᱨᱤᱞᱤᱧ ᱠᱩᱲᱤ ᱦᱚᱸ ᱮ ᱚᱞᱪᱤᱠᱤ᱾ ᱟᱨ ᱱᱤᱛ ᱫᱚ ᱩᱱᱠᱩ ᱵᱤᱴᱤ ᱛᱟᱠᱚ ᱦᱚᱸ ᱚᱠᱚᱭ ᱠᱟᱱᱟᱭ? ᱚᱞᱪᱤᱠᱤ ᱛᱮ ᱦᱮᱡ ᱠᱟᱱᱟ᱾ ᱚᱠᱟᱨᱮ? ᱚᱸᱰᱮ ᱫᱩᱲᱩᱵ ᱟᱠᱟᱱᱟ᱾ ᱟᱫᱚ ᱤᱧ ᱫᱚ ᱚᱞᱪᱤᱠᱤ ᱧᱩᱛᱩᱢ ᱦᱩᱭᱮᱱ ᱛᱤᱧᱟᱹ᱾ ᱟᱫᱚ ᱟᱯᱮ ᱜᱮ ᱵᱤᱪᱟᱹᱨ ᱛᱟᱵᱚᱱ ᱯᱮ, ᱱᱚᱣᱟ ᱥᱟᱛᱟᱢ ᱫᱚᱦᱚ ᱟᱠᱟᱱ ᱫᱚ ᱟᱯᱮ ᱴᱷᱮᱱ ᱜᱮ ᱡᱟᱡᱽᱢᱮᱱᱴ ᱫᱚ ᱛᱟᱦᱮᱸᱭᱮᱱᱟ᱾ ᱚᱞᱪᱤᱠᱤ ᱥᱟᱱᱛᱟᱞᱤ ᱯᱟᱹᱨᱥᱤ ᱦᱟᱨᱟ ᱵᱩᱨᱩᱭ ᱨᱮ ᱡᱟᱡᱽᱢᱮᱱᱴ ᱫᱚ ᱟᱯᱮ ᱴᱷᱮᱱ ᱫᱚᱦᱚ ᱠᱮᱫᱟ᱾ ᱟᱨ ᱱᱤᱭᱟᱹ ᱢᱮᱱ ᱛᱮᱜᱮ ᱤᱧᱟᱹᱜ ᱠᱟᱛᱷᱟᱧ ᱢᱩᱪᱟᱹᱫᱮᱫ ᱠᱟᱱᱟ᱾ ᱟᱨ ᱥᱚᱵᱷᱟᱜᱮ ᱠᱟᱱᱟ, ᱛᱮᱦᱮᱧ ᱟᱹᱰᱤ ᱥᱩᱯᱩᱨ ᱢᱤᱱᱟᱹᱧᱟ, ᱛᱮᱡᱽ ᱱᱟᱨᱟᱭᱚᱱ ᱢᱩᱨᱢᱩ ᱛᱮᱦᱮᱧ ᱵᱟᱭ ᱦᱮᱡ ᱠᱟᱱᱟ, ᱱᱤᱛ ᱫᱚ ᱞᱚᱠᱷᱱᱚᱣ ᱨᱮ ᱛᱟᱦᱮᱱ ᱠᱟᱱᱟ᱾ ᱟᱡ ᱨᱮᱱ ᱞᱟᱹᱴᱩᱭᱤᱡ ᱠᱚᱲᱟ ᱜᱤᱫᱽᱨᱟᱹ ᱠᱚᱲᱟ ᱥᱟᱶ, ᱤᱧᱡᱤᱱᱤᱭᱟᱨ ᱠᱟᱱᱟᱭ, ᱥᱤᱱᱤᱭᱟᱨ ᱤᱧᱡᱤᱱᱤᱭᱟᱨ ᱠᱟᱱᱟᱭ᱾ ᱥᱤᱠᱟᱨ ᱠᱤᱥᱠᱩ ᱥᱤᱠᱟᱹᱨᱤᱭᱟᱹ, ᱩᱱᱤ ᱦᱚᱸ ᱢᱮᱱᱟᱭᱟ, ᱥᱟᱶᱦᱮᱫ ᱛᱮᱫ ᱫᱚ ᱢᱮᱱᱟᱜ ᱛᱟᱭ ᱜᱮᱭᱟ, ᱩᱱᱤ ᱦᱚᱸᱧ ᱦᱤᱨᱤ ᱵᱟᱲᱟᱭᱮᱭᱟ᱾ ᱟᱞᱮ ᱜᱚᱰᱰᱟ ᱡᱮᱞᱟ ᱨᱮᱱ ᱚᱱᱚᱞᱤᱭᱟᱹ ᱠᱟᱱ ᱜᱮᱭᱟᱭ᱾ ᱢᱟ ᱱᱩᱠᱩ ᱠᱚᱣᱟᱜ ᱚᱱᱚᱞᱤᱭᱟᱹ ᱟᱨ ᱚᱠᱚᱭ ᱠᱚ ᱵᱟᱹᱧ ᱧᱩᱢ ᱛᱤᱭᱳᱜ ᱞᱮᱫ ᱠᱚ, ᱡᱚᱛᱚ ᱜᱮ ᱱᱚᱰᱮ ᱠᱷᱚᱱ ᱢᱟᱱ ᱛᱷᱩᱢ ᱢᱟᱱ ᱜᱚᱱᱚᱱᱤᱧ ᱪᱟᱞᱮᱫ ᱠᱟᱱᱟ᱾ ᱡᱟᱭ ᱨᱟᱥ ᱵᱟᱵᱟ ᱛᱤᱞᱠᱟ ᱢᱟᱹᱡᱷᱤ᱾ ᱡᱚᱦᱟᱨ᱾ ᱟᱹᱰᱤ ᱥᱟᱨᱦᱟᱣ ᱢᱟᱱᱪᱟᱱ ᱦᱟᱸᱥᱫᱟ ᱢᱟᱯᱟᱡᱤ ᱜᱚᱢᱠᱮ᱾ ᱛᱤᱨᱭᱳ ᱫᱚ ᱵᱟᱢ ᱟᱹᱜᱩ ᱟᱠᱟᱫᱼᱟ? ᱢᱤᱫ ᱜᱷᱟᱹᱲᱤᱡ ᱮᱢ ᱚᱨᱚᱝ ᱠᱷᱟᱱ᱾ ᱟᱫᱚ ᱥᱤᱯᱟᱹᱦᱤ ᱫᱚᱞᱤᱧ ᱚᱨᱚᱝ, ᱚᱱᱟ ᱰᱤᱥᱠᱟᱣᱩᱱᱴ ᱞᱤᱧ ᱧᱟᱢ ᱠᱷᱟᱱ ᱞᱤᱧ ᱚᱨᱚᱝ, ᱵᱟᱠᱷᱟᱱ ᱵᱟᱹᱞᱤᱧ ᱚᱨᱚᱝᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱢᱟᱱᱪᱟᱱ ᱦᱟᱸᱥᱫᱟ ᱢᱟᱢᱯᱟᱡᱤ, ᱟᱹᱰᱤ ᱨᱩᱥᱤᱠᱟ, ᱟᱹᱰᱤ ᱨᱟᱹᱥᱠᱟᱹᱣᱟᱱ ᱦᱚᱲ᱾ ᱟᱨ ᱚᱱᱛᱮ ᱱᱚᱣᱟ ᱯᱟᱹᱨᱥᱤ ᱥᱟᱶᱦᱮᱫ ᱦᱟᱨᱟᱵᱩᱨᱩ ᱨᱮ ᱟᱹᱰᱤ ᱜᱮ ᱪᱷᱩᱴᱟᱹᱣ ᱢᱮᱱᱟᱜ ᱟᱠᱟᱫᱮ ᱛᱟᱵᱚᱱ᱾ ᱱᱚᱝᱠᱟ ᱜᱮ ᱠᱚ ᱪᱷᱩᱴᱟᱹᱣ ᱞᱮᱱᱠᱷᱟᱱ ᱵᱚᱱ ᱞᱟᱦᱟᱜ ᱜᱮᱭᱟᱵᱚᱱ ᱱᱟᱦᱟᱜ ᱢᱤᱫ ᱫᱤᱱ᱾ ᱱᱤᱛᱚᱜ ᱫᱚ ᱥᱟᱛᱟᱢ ᱯᱟᱦᱴᱟ ᱥᱮᱱ ᱵᱚᱱ ᱪᱟᱞᱟᱜ ᱠᱟᱱᱟ᱾ ᱛᱮᱦᱮᱧ ᱫᱚ ᱢᱟᱹᱡᱷᱤ ᱨᱟᱢᱫᱟᱥ ᱴᱩᱰᱩ ᱨᱟᱹᱥᱠᱟᱹ ᱡᱟᱱᱟᱢ ᱢᱟᱦᱟ ᱵᱚᱱ ᱢᱟᱱᱚᱛ ᱮᱫᱟ᱾ ᱟᱫᱚ ᱢᱟᱹᱡᱷᱤ ᱨᱟᱢᱫᱟᱥ ᱴᱩᱰᱩ ᱨᱟᱹᱥᱠᱟᱹᱣᱟᱜ ᱠᱟᱹᱢᱤ, ᱟᱡᱟᱜ ᱮᱱᱮᱢ, ᱚᱱᱟ ᱠᱚ ᱤᱫᱤ ᱠᱟᱛᱮ ᱜᱮ ᱴᱷᱤᱠ ᱟᱠᱚ ᱥᱩᱨ ᱨᱤᱱᱤᱡ ᱜᱮ ᱢᱤᱫ ᱥᱟᱶᱦᱮᱫ ᱫᱚᱨᱚᱫᱤᱭᱟᱹ, ᱥᱟᱦᱤᱛᱛᱚ ᱮᱠᱟᱰᱮᱢᱤ ᱥᱤᱨᱯᱟᱹ ᱧᱟᱢ ᱟᱠᱟᱫ ᱢᱟᱹᱱ ᱵᱷᱩᱡᱚᱝᱜᱚ ᱴᱩᱰᱩ, ᱨᱟᱢᱫᱟᱥ ᱴᱩᱰᱩᱣᱟᱜ ᱮᱱᱮᱢ ᱟᱨ ᱠᱟᱹᱢᱤ ᱠᱚ ᱤᱫᱤ ᱠᱟᱛᱮ ᱠᱷᱟᱴᱚ ᱛᱮᱜᱮ ᱟᱵᱚ ᱠᱟᱛᱷᱟ ᱠᱚᱢ ᱞᱟᱹᱭ ᱟᱸᱡᱚᱢ ᱟᱵᱚᱱᱟ᱾ ᱢᱟᱱᱚᱛᱟᱱ ᱵᱷᱩᱡᱚᱝᱜᱚ ᱴᱩᱰᱩ᱾ ᱥᱟᱱᱟᱢ ᱠᱷᱚᱱ ᱞᱟᱦᱟᱛᱮ ᱛᱮᱦᱮᱧ ᱡᱟᱦᱟᱸᱭ ᱠᱚ ᱟᱵᱚ ᱨᱤᱱ ᱜᱩᱨᱩ ᱵᱚᱸᱜᱟᱛᱩᱨ ᱡᱩᱜᱽ ᱯᱩᱨᱩᱫᱷᱩᱞ ᱠᱚ, ᱡᱟᱦᱟᱸᱭ ᱧᱩᱛᱩᱢ ᱛᱮ ᱛᱮᱦᱮᱧ ᱫᱤᱭᱟᱹᱲᱟ ᱵᱟᱹᱛᱤ ᱵᱚᱱ ᱡᱮᱨᱮᱫ ᱠᱮᱫᱟ, ᱟᱨ ᱩᱱᱠᱩᱣᱟᱜ ᱛᱷᱩᱢ ᱟᱥᱤᱥ ᱛᱮ ᱛᱮᱦᱮᱧ ᱱᱚᱣᱟ ᱫᱷᱟᱱᱵᱟᱫᱽ ᱴᱟᱣᱩᱱ ᱦᱚᱞ ᱨᱮᱵᱚ ᱡᱟᱣᱨᱟ ᱟᱠᱟᱱᱟ, ᱥᱟᱶᱦᱮᱫ ᱨᱮᱱᱟᱜ ᱵᱚᱱ ᱪᱟᱨᱪᱟᱭᱮᱫᱟ᱾ ᱩᱱᱠᱩ ᱜᱩᱨᱩ ᱠᱚ ᱡᱟᱸᱜᱟ ᱯᱚᱨᱟᱭᱱᱤ ᱨᱮ ᱤᱧᱟᱹᱜ ᱚᱛ ᱡᱟᱯᱟᱜ ᱜᱚᱰ᱾ ᱛᱮᱦᱮᱧ ᱟᱹᱰᱤ ᱨᱟᱹᱥᱠᱟᱹᱧ ᱵᱩᱡᱷᱟᱹᱣᱮᱫᱼᱟ, ᱫᱟᱲᱮᱧ ᱵᱩᱡᱷᱟᱹᱣᱮᱫᱼᱟ, ᱵᱷᱚᱨᱥᱟᱧ ᱵᱩᱡᱷᱟᱹᱣᱮᱫᱼᱟ᱾ ᱪᱮᱫᱟᱜ ᱛᱮᱦᱮᱧ ᱡᱟᱦᱟᱸ 15th All India Santali Writers Association State Branch ᱨᱮᱱᱟᱜ ᱡᱟᱦᱟᱸ ᱥᱮᱱᱮᱞᱮᱫ ᱛᱮᱦᱮᱧ ᱫᱷᱟᱱᱵᱟᱫᱽ ᱴᱟᱣᱩᱱ ᱦᱚᱞ ᱨᱮ ᱦᱩᱭᱩᱜ ᱠᱟᱱᱟ, ᱱᱚᱰᱮ ᱫᱷᱟᱹᱵᱤᱡ ᱥᱮᱴᱮᱨᱚᱜ ᱛᱮ, ᱟᱯᱮ ᱠᱚ ᱥᱟᱢᱟᱝ ᱨᱮ ᱥᱮᱴᱮᱨᱚᱜ ᱛᱮ ᱛᱮᱦᱮᱧ ᱤᱧ 38 ᱵᱚᱪᱷᱚᱨ ᱥᱮ 38 ᱤᱭᱟᱨᱥ ᱞᱟᱜᱟᱣ ᱠᱟᱣᱫᱤᱧᱟ᱾ ᱟᱨ 38 ᱤᱭᱟᱨᱥ ᱠᱚᱱᱴᱤᱱᱤᱭᱩᱣᱟᱥ ᱥᱟᱶᱦᱮᱫ ᱪᱟᱨᱪᱟ ᱨᱮ ᱫᱟᱬᱟ ᱫᱟᱬᱟ ᱠᱟᱛᱮ ᱛᱮᱦᱮᱧ ᱫᱷᱟᱱᱵᱟᱫᱽ ᱨᱮᱱᱟᱜ ᱴᱟᱣᱩᱱ ᱦᱚᱞ ᱨᱤᱧ ᱥᱮᱴᱮᱨ ᱟᱠᱟᱱᱟ᱾ ᱟᱨ ᱫᱷᱟᱱᱵᱟᱫᱽ ᱨᱮᱱ ᱡᱟᱦᱟᱸᱭ ᱠᱚ ᱛᱮᱦᱮᱧ ᱱᱚᱣᱟ ᱚᱨᱜᱟᱱᱟᱭᱡᱤᱝ ᱠᱚᱢᱤᱴᱤ ᱠᱚ ᱢᱮᱱᱟᱜ ᱠᱚᱣᱟ, ᱡᱟᱦᱟᱸᱭ ᱠᱚ ᱠᱚᱱᱵᱷᱮᱱᱟᱨ ᱠᱚ ᱢᱮᱱᱟᱜ ᱠᱚᱣᱟ, ᱡᱟᱦᱟᱸᱭ ᱜᱟᱶᱛᱟ ᱠᱚ ᱛᱮᱦᱮᱧ ᱱᱚᱣᱟ ᱫᱟᱣ ᱠᱚ ᱮᱢ ᱠᱟᱣᱫᱮᱭᱟ ᱚᱱᱚᱞᱤᱭᱟᱹ ᱜᱟᱶᱛᱟ, ᱱᱚᱣᱟ ᱫᱷᱟᱱᱵᱟᱫᱽ ᱫᱷᱟᱹᱨᱛᱤ ᱨᱮ, ᱱᱚᱣᱟ ᱴᱚᱴᱷᱟ ᱨᱮ, ᱱᱚᱣᱟ ᱫᱤᱥᱚᱢ ᱨᱮ ᱥᱟᱶᱦᱮᱫ ᱪᱟᱨᱪᱟ ᱨᱮᱱᱟᱜ ᱩᱱᱠᱩ ᱡᱟᱦᱟᱸᱭ ᱛᱩᱨᱩᱭ ᱜᱚᱴᱟᱝ ᱚᱨᱜᱟᱱᱟᱭᱡᱮᱥᱚᱱ ᱠᱚ ᱢᱮᱱᱟᱜ ᱠᱚᱣᱟ, ᱩᱱᱠᱩ ᱨᱤᱱ ᱥᱟᱱᱟᱢ ᱨᱟᱹᱥᱤᱭᱟᱹ ᱠᱚ ᱤᱧ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨᱤᱧ ᱪᱟᱞ ᱟᱠᱚ ᱠᱟᱱᱟ᱾ ᱪᱮᱫᱟᱜ ᱥᱮ ᱛᱮᱦᱮᱧ ᱡᱩᱫᱤ ᱱᱚᱣᱟ ᱫᱟᱣ ᱵᱟᱝ ᱠᱚ ᱮᱢᱟ ᱵᱚᱱᱟ ᱦᱩᱱᱟᱹᱝ, ᱛᱚ ᱚᱱᱚᱞᱤᱭᱟᱹ ᱜᱟᱶᱛᱟ ᱛᱮᱦᱮᱧ ᱫᱚ ᱟᱯᱮ ᱥᱟᱢᱟᱝ ᱨᱮ ᱱᱚᱣᱟ ᱥᱮᱱᱮᱞᱮᱫ ᱫᱚ ᱵᱟᱭ ᱥᱟᱹᱜᱩᱱ ᱫᱟᱲᱮᱭᱟᱜᱼᱟ, ᱵᱟᱭ ᱟᱯᱮ ᱥᱟᱝ ᱛᱮᱦᱮᱧ ᱧᱟᱯᱟᱢ ᱱᱚᱣᱟ ᱵᱟᱝ ᱦᱩᱭ ᱠᱚᱜᱼᱟ᱾ ᱡᱟᱭᱦᱳᱠ, ᱟᱫᱚ ᱥᱟᱱᱟᱢ ᱠᱚ, ᱚᱱᱟ ᱥᱟᱶᱛᱮ ᱡᱟᱦᱟᱸᱭ ᱠᱚ ᱩᱥᱩᱞ ᱯᱤᱸᱰᱟᱹ ᱨᱮ ᱢᱮᱱᱟᱜ ᱠᱚᱣᱟ, ᱟᱵᱚᱨᱤᱱ ᱵᱩᱫᱽᱫᱷᱤᱡᱤᱵᱤ ᱠᱚ, ᱡᱟᱦᱟᱸᱭ ᱠᱚ ᱟᱵᱚᱣᱟᱜ ᱯᱟᱹᱨᱥᱤ ᱥᱟᱶᱦᱮᱫ ᱡᱟᱹᱛᱤ ᱤᱫᱤ ᱠᱟᱛᱮ ᱫᱚᱨᱚᱫ ᱢᱮᱱᱟᱜ ᱛᱟᱠᱚᱣᱟ, ᱩᱱᱠᱩ ᱠᱚ ᱚᱱᱟ ᱨᱮᱱᱟᱜ ᱢᱚᱦᱚᱛ ᱠᱚ ᱵᱩᱡᱷᱟᱹᱣ ᱠᱟᱛᱮ ᱛᱮᱦᱮᱧ ᱡᱟᱦᱟᱸ ᱛᱤᱱᱟᱹᱜ ᱚᱰᱤᱭᱮᱱᱥ ᱠᱚ, ᱜᱚ ᱵᱟᱵᱟ ᱠᱚ, ᱟᱭᱳ ᱠᱚ, ᱢᱟᱹᱭ ᱠᱚ, ᱡᱟᱦᱟᱸᱭ ᱜᱮ ᱱᱚᱰᱮ ᱯᱮ ᱥᱮᱴᱮᱨ ᱟᱠᱟᱱ ᱛᱟᱵᱚᱱᱟ, ᱤᱧ ᱯᱟᱦᱴᱟ ᱠᱷᱚᱱ, ᱚᱱᱚᱞᱤᱭᱟᱹ ᱜᱟᱶᱛᱟ ᱯᱟᱦᱴᱟ ᱠᱷᱚᱱ ᱥᱟᱱᱟᱢ ᱠᱚ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨ ᱤᱧ ᱪᱟᱞ ᱟᱯᱮ ᱠᱟᱱ ᱛᱟᱵᱚᱱᱟ᱾ ᱛᱮᱦᱮᱧ ᱡᱟᱦᱟᱸᱭ ᱢᱟᱱᱚᱛᱟᱱ ᱤᱫᱤ ᱠᱟᱛᱮ ᱛᱮᱦᱮᱧ ᱤᱧᱟᱹᱜ ᱴᱚᱯᱤᱠᱥ ᱢᱮᱱᱟᱜᱼᱟ, ᱩᱱᱤᱭᱟᱜ ᱡᱤᱭᱚᱱ, ᱩᱱᱤᱭᱟᱜ ᱠᱟᱹᱨᱫᱷᱟᱹᱱᱤ ᱟᱨ ᱩᱱᱤᱭᱟᱜ ᱥᱟᱶᱛᱟ ᱨᱮ ᱡᱟᱦᱟᱸ ᱮᱱᱮᱢ, ᱱᱚᱣᱟ ᱫᱚ ᱟᱹᱰᱤ ᱦᱟᱢᱟᱞ, ᱟᱹᱰᱤ ᱞᱟᱹᱴᱩ ᱟᱨ ᱟᱹᱰᱤ ᱚᱠᱛᱚ ᱟᱱᱟᱜ ᱜᱟᱞᱢᱟᱨᱟᱣ ᱨᱮᱱᱟᱜ ᱞᱟᱹᱦᱩᱫᱚᱜᱼᱟ᱾ ᱮᱱᱦᱚᱸ ᱤᱧ ᱪᱮᱥᱴᱟᱭᱟᱹᱧ ᱱᱚᱣᱟ ᱠᱷᱟᱴᱚ ᱢᱟᱪᱷᱟᱛᱮ ᱟᱯᱮ ᱠᱚ ᱛᱤᱱᱟᱹᱜ ᱤᱧ ᱵᱟᱰᱟᱭ ᱦᱚᱪᱚ ᱫᱟᱲᱮᱭᱟᱯᱮᱭᱟ, ᱚᱱᱟᱜᱤᱧ ᱠᱩᱨᱩᱢᱩᱴᱩᱭᱟ᱾ ᱟᱫᱚ ᱠᱟᱛᱷᱟ ᱵᱟᱝ ᱡᱮᱞᱮᱧ ᱠᱟᱛᱮ ᱢᱩᱞ ᱠᱟᱛᱷᱟ ᱥᱮᱫ ᱤᱧ ᱦᱤᱡᱩᱜ ᱠᱟᱱᱟ᱾ ᱟᱫᱚ ᱱᱚᱰᱮ ᱨᱟᱢᱫᱟᱥ ᱴᱩᱰᱩ ᱨᱟᱹᱥᱠᱟᱹ, ᱟᱨ ᱱᱩᱭ ᱫᱚ ᱡᱩᱜᱽ ᱯᱩᱨᱩᱫᱷᱩᱞ ᱦᱚᱸ ᱵᱚ ᱢᱮᱛᱟᱭ ᱠᱟᱱᱟ᱾ ᱟᱫᱚ ᱨᱟᱢᱫᱟᱥ ᱴᱩᱰᱩ ᱨᱟᱹᱥᱠᱟᱹ ᱡᱩᱜᱽ ᱯᱩᱨᱩᱫᱷᱩᱞ, ᱱᱩᱭ ᱫᱚ ᱚᱠᱚᱭ ᱠᱟᱱᱟᱭ, ᱚᱠᱟ ᱨᱤᱱᱤᱡ ᱠᱟᱱᱟᱭ, ᱟᱨ ᱪᱮᱫ ᱪᱤᱠᱟᱹ ᱛᱮᱦᱮᱧ ᱫᱚ ᱩᱱᱤ ᱟᱵᱚ ᱵᱚᱱ ᱩᱭᱦᱟᱹᱨᱮ ᱠᱟᱱᱟ, ᱚᱱᱟ ᱚᱬᱮ ᱚᱲᱯᱟᱛ ᱵᱚᱱ ᱵᱟᱰᱟᱭᱟ᱾ ᱟᱨ ᱚᱱᱟ ᱠᱚ ᱥᱟᱱᱟᱢ ᱠᱚᱵᱚᱱ ᱟᱸᱡᱚᱢ ᱞᱮᱱᱟ, ᱩᱱᱤᱭᱟᱜ ᱢᱚᱦᱚᱛ, ᱩᱱᱤᱭᱟᱜ ᱮᱱᱮᱢ, ᱥᱟᱶᱛᱟ ᱞᱟᱹᱜᱤᱫ ᱩᱱᱤᱭᱟᱜ ᱪᱮᱫ ᱠᱟᱹᱨᱫᱷᱟᱹᱱᱤ ᱛᱟᱦᱮᱸ ᱞᱮᱱᱟ, ᱚᱱᱟ ᱠᱚᱵᱚᱱ ᱵᱟᱰᱟᱭ ᱫᱟᱲᱮᱭᱟᱜᱼᱟ᱾ ᱟᱫᱚ ᱱᱟᱥᱮᱱᱟᱜ ᱦᱤᱥᱴᱳᱨᱤᱠᱮᱞ ᱵᱮᱠᱜᱨᱟᱣᱩᱱᱰ ᱥᱮᱫ ᱤᱧ ᱪᱟᱞᱟᱜ ᱠᱟᱱᱟ ᱱᱟᱥᱮᱱᱟᱜ, ᱚᱱᱟ ᱱᱟᱦᱟᱜ ᱛᱟᱭᱚᱢ ᱛᱮ ᱥᱟᱱᱟᱢ ᱠᱚᱣᱟᱜ ᱵᱩᱡᱷᱟᱹᱣ ᱨᱮ ᱥᱩᱵᱤᱫᱷᱟ ᱦᱩᱭᱩᱜᱼᱟ᱾ ᱡᱚᱠᱷᱚᱱ ᱨᱟᱢᱫᱟᱥ ᱴᱩᱰᱩ ᱱᱚᱣᱟ ᱫᱷᱩᱲᱤ ᱫᱷᱟᱹᱨᱛᱤ ᱨᱮ ᱡᱟᱱᱟᱢ ᱞᱮᱱᱟ, ᱚᱱᱟ ᱞᱟᱦᱟᱨᱮ ᱵᱷᱟᱨᱚᱛ ᱨᱮᱱᱟᱜ ᱥᱮ ᱟᱵᱚ ᱥᱤᱧᱚᱛ ᱫᱤᱥᱚᱢ ᱨᱮᱱᱟᱜ ᱪᱮᱫ ᱦᱟᱞ ᱛᱟᱦᱮᱸ ᱠᱟᱱᱟ, ᱚᱱᱟ ᱱᱟᱥᱮᱱᱟᱜ ᱞᱟᱹᱭ ᱧᱚᱜ ᱟᱯᱮ ᱠᱟᱱᱟ, ᱪᱮᱫᱟᱜ ᱯᱚᱨᱮ ᱛᱮᱱᱟᱜ ᱡᱟᱦᱟᱸ ᱠᱟᱛᱷᱟ ᱠᱚᱧ ᱞᱟᱹᱭᱟ ᱚᱱᱟ ᱵᱩᱡᱽ ᱨᱮᱯᱮ ᱥᱩᱵᱤᱫᱷᱟ᱾ ᱢᱮᱱᱫᱚ ᱟᱵᱚ ᱵᱷᱟᱨᱚᱛ ᱫᱤᱥᱚᱢ ᱨᱮᱱᱟᱜ ᱪᱷᱳᱴᱳᱱᱟᱜᱽᱯᱩᱨ ᱴᱚᱴᱷᱟ ᱨᱮ ᱩᱱ ᱡᱚᱠᱷᱮᱡ ᱫᱚ ᱵᱟᱵᱟ ᱛᱤᱞᱠᱟᱹ ᱢᱟᱹᱡᱷᱤᱭᱟᱜ ᱦᱩᱞ ᱯᱟᱨᱚᱢ ᱟᱠᱟᱱᱟ᱾ 1750 ᱴᱩ 1785, ᱟᱹᱰᱤ ᱢᱟᱨᱟᱝ ᱦᱩᱞ᱾ ᱚᱱᱟ ᱠᱟᱹᱦᱱᱤ ᱥᱟᱱᱟᱢ ᱯᱮ ᱵᱟᱲᱟᱭ ᱛᱟᱵᱚᱱᱟ᱾ ᱚᱱᱟ ᱨᱮᱱᱟᱜ ᱞᱟᱹᱭ ᱠᱟᱛᱮ ᱫᱚ ᱟᱨ ᱫᱚᱦᱲᱟ ᱚᱠᱛᱚ ᱵᱟᱹᱧ ᱠᱷᱟᱸᱰᱟᱭᱟ᱾ ᱚᱱᱟ ᱛᱟᱭᱚᱢ ᱦᱤᱡᱩᱜ ᱟᱵᱚᱱ ᱟᱵᱚᱨᱮᱱ ᱵᱤᱨ ᱵᱟᱱᱴᱟ ᱥᱤᱫᱩ ᱠᱟᱹᱱᱩ, ᱩᱱᱠᱩ ᱟᱵᱚ ᱥᱟᱱᱛᱟᱞ ᱦᱩᱞ, ᱡᱟᱦᱟᱸ ᱥᱟᱱᱛᱟᱞ ᱵᱤᱫᱽᱨᱳᱦᱚ ᱠᱚ ᱠᱚᱨᱟᱣ ᱞᱮᱜᱼᱟ, ᱚᱱᱟ ᱦᱚᱸ ᱦᱩᱭ ᱟᱠᱟᱱᱟ᱾ ᱱᱚᱛᱮ ᱤᱝᱨᱮᱡᱽ